ᱯᱳᱭᱞᱳ ᱜᱮᱴ ᱨᱮ ᱱᱤᱛᱚᱝ ᱫᱚᱵᱚᱱ ᱫᱤᱥᱟᱹᱭᱮᱫᱟ, ᱱᱤᱭᱟᱹ ᱫᱚ ᱢᱟᱹᱱ ᱢᱟᱱᱚᱛᱟᱱ ᱜᱩᱨᱩ ᱵᱟᱵᱟ ᱥᱚᱢᱟᱭ ᱠᱤᱥᱠᱩᱣᱟᱜ ᱚᱲᱟᱜ ᱠᱟᱱᱟ᱾ ᱱᱚᱰᱮ ᱫᱚ ᱜᱩᱨᱩ ᱵᱟᱵᱟ ᱥᱚᱢᱟᱭ ᱠᱤᱥᱠᱩᱣᱟᱜ, ᱦᱟᱱᱛᱮ ᱢᱟᱹᱱ ᱢᱟᱱᱚᱛᱟᱱ ᱨᱩᱪᱟᱸᱫᱽ ᱠᱤᱥᱠᱩᱣᱟᱜ ᱚᱲᱟᱜ ᱠᱟᱱᱟ᱾ ᱪᱚᱞᱚ ᱱᱤᱛ ᱫᱚ, ᱱᱤᱭᱟᱹ ᱫᱚ ᱵᱚᱸᱜᱟ ᱚᱲᱟᱜ ᱜᱮ ᱞᱟᱹᱭ ᱜᱟᱱᱚᱜᱼᱟ᱾ ᱡᱟᱦᱟᱸ ᱵᱚᱸᱜᱟᱜ ᱠᱟᱛᱷᱟ ᱫᱤᱥᱚᱢ ᱥᱛᱚᱨ ᱨᱮ ᱟᱹᱪᱩᱨᱚᱜᱼᱟ ᱥᱮ ᱞᱟᱹᱭᱚᱜᱼᱟ, ᱚᱱᱟ ᱫᱚ ᱵᱚᱸᱜᱟ ᱚᱲᱟᱜ ᱜᱮᱵᱚᱱ ᱞᱟᱹᱭᱟ ᱠᱷᱟᱡ᱾ ᱫᱮᱥ ᱫᱤᱥᱚᱢ ᱦᱚᱲᱟᱜ ᱠᱚᱨᱟ ᱢᱚᱱᱮᱨ ᱠᱟᱛᱷᱟ, ᱜᱟᱹᱦᱤᱨ ᱩᱭᱦᱟᱹᱨ ᱵᱷᱟᱵᱽᱱᱟ, ᱫᱩᱠ ᱥᱩᱠ ᱨᱮᱱᱟᱜ ᱠᱟᱛᱷᱟ ᱩᱭᱦᱟᱹᱨ ᱠᱟᱛᱮ ᱱᱚᱰᱮ ᱜᱟᱜ ᱜᱟᱵᱟᱱ ᱠᱟᱜᱼᱟᱭ᱾ ᱮᱵᱚᱝ ᱟᱵᱚᱣᱟᱜ ᱡᱟᱹᱛᱤ ᱥᱚᱛ ᱱᱤᱛᱚᱝ ᱢᱤᱫ ᱞᱮᱠᱟ ᱫᱚ ᱟᱞᱚ ᱰᱟᱦᱟᱨ ᱥᱮᱫ ᱜᱮ ᱥᱮᱱᱚᱜ ᱠᱟᱱᱟ᱾ ᱪᱮᱫᱟᱜ ᱥᱮ ᱱᱩᱱᱟᱹᱜ ᱜᱟᱱ ᱯᱩᱛᱷᱤ, ᱱᱩᱱᱟᱹᱜ ᱜᱟᱱ ᱚᱞ ᱯᱩᱛᱷᱤ ᱛᱟᱞᱟ ᱛᱮᱜᱮ ᱟᱵᱚ ᱦᱚᱲ ᱦᱚᱯᱚᱱ ᱠᱚ ᱟᱭᱢᱟ ᱮᱴᱟᱜ ᱰᱟᱦᱟᱨ ᱛᱮᱠᱚ ᱰᱟᱦᱟᱨᱟᱜ ᱵᱚᱱ ᱛᱟᱦᱮᱸᱫ ᱠᱚ, ᱰᱟᱦᱟᱨᱟᱜ ᱵᱚᱱᱟ ᱠᱚ᱾ ᱱᱤᱛ ᱦᱚᱸ ᱱᱤᱭᱟᱹ ᱠᱚ ᱧᱮᱞ ᱠᱟᱛᱮ ᱟᱭᱢᱟ ᱦᱚᱲ ᱠᱚ ᱦᱤᱡᱩᱜ ᱠᱟᱱᱟ ᱠᱚ, ᱨᱩᱣᱟᱹᱲ ᱦᱤᱡᱩᱜ ᱠᱟᱱᱟ ᱠᱚ᱾ ᱜᱩᱨᱩ ᱵᱟᱵᱟ ᱥᱚᱢᱟᱭ ᱠᱤᱥᱠᱩ ᱢᱚᱦᱟᱥᱚᱭᱠᱮ ᱡᱮᱜᱮᱛ ᱡᱟᱠᱟᱛ ᱥᱟᱹᱨᱤ ᱫᱷᱚᱨᱚᱢ ᱜᱩᱨᱩ ᱥᱚᱱᱢᱟᱱᱮ ᱵᱷᱩᱥᱤᱛᱚ ᱠᱚᱨᱤᱞᱟᱢ᱾ ᱱᱚᱰᱮ ᱟᱹᱰᱤ ᱢᱟᱨᱟᱝ ᱦᱟᱹᱯᱤᱫ ᱞᱟᱹᱜᱤᱫ ᱥᱮ ᱦᱟᱢᱮᱴ ᱞᱟᱹᱜᱤᱫ ᱠᱚ ᱠᱟᱹᱢᱤ ᱜᱮᱭᱟ ᱠᱚ᱾ ᱱᱚᱝᱠᱟ ᱫᱚ ᱵᱟᱝ, ᱱᱚᱝᱠᱟᱱ ᱚᱲᱟᱜ ᱫᱩᱣᱟᱹᱨ ᱛᱟᱦᱮᱱ ᱨᱮ ᱦᱚᱲ ᱠᱚ ᱢᱟᱱᱮ ᱥᱚᱢᱟᱡᱽ ᱞᱟᱹᱜᱤᱫ ᱟᱸᱥ ᱛᱮᱛᱟᱝ ᱵᱟᱝ ᱛᱟᱦᱮᱸ ᱞᱮᱱᱠᱷᱟᱱ, ᱱᱚᱝᱠᱟᱱᱟᱜ ᱠᱟᱹᱢᱤ ᱥᱮ ᱵᱚᱸᱜᱟ ᱫᱟᱲᱮ ᱵᱟᱝ ᱛᱟᱦᱮᱸ ᱞᱮᱱᱠᱷᱟᱱ ᱱᱚᱝᱠᱟᱱᱟᱜ ᱠᱟᱹᱢᱤ ᱫᱚ ᱠᱚᱴᱷᱤᱱᱟ ᱠᱷᱟᱡ᱾ ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱭ᱾ ᱛᱮᱦᱮᱧ ᱫᱚᱧ ᱦᱮᱡ ᱠᱟᱱᱟ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱚᱲᱟᱜ ᱨᱮ, ᱡᱟᱦᱟᱸ ᱫᱚ ᱢᱤᱫᱴᱮᱱ ᱦᱩᱰᱤᱧ ᱢᱤᱫᱴᱮᱱ ᱯᱨᱳᱜᱨᱟᱢ ᱢᱮᱱᱟᱜᱼᱟ, ᱡᱟᱦᱟᱸ ᱫᱚ ᱯᱚᱨᱮᱧ ᱢᱮᱱ ᱫᱟ ᱠᱷᱟᱡ, ᱜᱮᱴ ᱴᱷᱮᱱ ᱢᱤᱱᱟᱹᱧᱟ ᱠᱷᱟᱡ᱾ ᱟᱹᱰᱤ ᱵᱷᱤᱰᱤᱭᱳ, ᱟᱭᱢᱟ ᱠᱟᱛᱷᱟ, ᱟᱭᱢᱟ ᱛᱷᱩᱛᱤ, ᱟᱭᱢᱟ ᱵᱤᱱᱛᱤ, ᱟᱭᱢᱟ ᱯᱩᱛᱷᱤ ᱠᱚ ᱤᱫᱤ ᱠᱟᱛᱮ, ᱟᱭᱢᱟ ᱴᱚᱴᱷᱟ ᱨᱮᱱᱟᱜ ᱠᱟᱛᱷᱟ ᱠᱚ ᱤᱫᱤ ᱠᱟᱛᱮ ᱜᱚᱞᱯᱷᱚ ᱵᱷᱤᱰᱤᱭᱳ ᱠᱚᱨᱟᱣ ᱠᱟᱱ ᱨᱮᱦᱚᱸ, ᱜᱩᱨᱩ ᱵᱟᱵᱟᱣᱟᱜ ᱡᱟᱦᱟᱸ ᱚᱲᱟᱜ, ᱚᱸᱰᱮᱱᱟᱜ ᱫᱚ ᱴᱷᱤᱠ ᱵᱷᱤᱰᱤᱭᱳ ᱫᱚ ᱴᱷᱤᱠ ᱢᱚᱛᱚᱱ ᱵᱟᱵᱚ ᱮᱢ ᱫᱟᱲᱮ ᱠᱟᱣᱫᱟ᱾ ᱛᱮᱦᱮᱧ ᱫᱚ ᱩᱫᱩᱜ ᱟᱯᱮᱭᱟ ᱠᱷᱟᱡ ᱟᱵᱚ ᱵᱷᱟᱨᱚᱛ ᱡᱟᱠᱟᱛ ᱥᱟᱹᱨᱤ ᱫᱷᱚᱨᱚᱢ 22 ᱨᱮᱱ ᱜᱩᱨᱩ ᱵᱟᱵᱟ ᱥᱚᱢᱟᱭ ᱠᱤᱥᱠᱩ, ᱡᱟᱦᱟᱸ ᱫᱚ ᱢᱟᱹᱱ ᱢᱟᱱᱚᱛᱟᱱ ᱜᱩᱨᱩ ᱵᱟᱵᱟ ᱥᱚᱢᱟᱭ ᱠᱤᱥᱠᱩ ᱚᱲᱟᱜ ᱫᱚ ᱵᱟᱵᱚ ᱧᱮᱞ ᱠᱟᱫ ᱛᱟᱭᱟ, ᱚᱱᱟ ᱰᱟᱦᱟᱨ ᱨᱮᱜᱮ ᱢᱤᱱᱟᱹᱧᱟ, ᱟᱭᱟᱝ ᱪᱷᱟᱴᱠᱟ ᱨᱮᱜᱮ᱾ ᱛᱮᱦᱮᱧ ᱫᱚ ᱚᱱᱟᱧ ᱩᱫᱩᱜ ᱟᱯᱮᱭᱟ ᱠᱷᱟᱡ᱾ ᱪᱚᱞᱚ, ᱱᱤᱛ ᱫᱚᱧ ᱦᱮᱡ ᱠᱟᱱᱟ, ᱡᱟᱦᱟᱸ ᱫᱚ ᱞᱟᱹᱭ ᱫᱟᱠᱚ ᱱᱤᱛ ᱫᱚ ᱦᱩᱜᱽᱞᱤ ᱡᱮᱞᱟ ᱯᱟᱱᱰᱩᱣᱟ ᱢᱩᱞᱩᱠ ᱨᱮᱱᱟᱝ ᱜᱨᱟᱢ ᱵᱚᱧᱪᱤ᱾ ᱴᱮᱥᱚᱱ ᱫᱚ ᱱᱚᱰᱮ ᱠᱷᱚᱱ ᱥᱩᱨᱟ, 5 ᱢᱤᱱᱤᱴ 6 ᱢᱤᱱᱤᱴ ᱞᱟᱜᱟᱜᱼᱟ᱾ ᱛᱚ ᱚᱸᱰᱮᱧ ᱦᱮᱡ ᱠᱟᱱᱟ, ᱱᱤᱛᱚᱝ ᱫᱚ ᱩᱱᱠᱩ ᱚᱲᱟᱜ ᱵᱚᱱ ᱥᱮᱱᱚᱜᱼᱟ, ᱚᱲᱟᱜ ᱧᱮᱞ ᱟᱵᱚᱱ ᱠᱷᱟᱡ᱾ ᱟᱭᱢᱟ ᱠᱟᱛᱷᱟ ᱛᱚ ᱧᱮᱞ ᱠᱟᱫᱟ ᱵᱚᱱ, ᱛᱮᱦᱮᱧ ᱫᱚ ᱜᱩᱨᱩ ᱵᱟᱵᱟ ᱥᱚᱢᱟᱭ ᱠᱤᱥᱠᱩ ᱚᱲᱟᱜ ᱨᱮᱱ ᱥᱮ ᱟᱡ ᱵᱚᱠᱚᱛ ᱛᱮᱭᱟᱜ ᱡᱟᱦᱟᱸ ᱫᱚ ᱨᱩᱪᱟᱸᱫᱽ ᱠᱤᱥᱠᱩᱣᱟᱜ ᱚᱲᱟᱜ ᱨᱮ ᱢᱤᱫᱴᱮᱱ ᱪᱷᱳᱴᱴᱚ ᱚᱱᱩᱥᱴᱷᱟᱱ, ᱚᱱᱟ ᱫᱚ ᱯᱚᱨᱮᱧ ᱢᱮᱱ ᱫᱟ ᱠᱷᱟᱡ᱾ ᱟᱫᱚ ᱚᱱᱟ ᱴᱷᱟᱶ ᱨᱮ ᱦᱮᱡ ᱠᱟᱛᱮ ᱪᱚᱞᱚ ᱱᱤᱛ ᱫᱚ ᱢᱤᱫ ᱵᱟᱨ ᱠᱟᱛᱷᱟ ᱟᱨ ᱚᱲᱟᱜ ᱵᱚᱱ ᱧᱮᱞ ᱟᱵᱚᱱ ᱠᱷᱟᱡ᱾ ᱢᱟ ᱛᱟᱦᱞᱮ ᱱᱤᱛᱚᱝ ᱫᱚ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩᱣᱟᱜ ᱚᱲᱟᱜ ᱵᱚᱱ ᱧᱮᱞ ᱛᱟᱭᱟ, ᱟᱡ ᱵᱚᱠᱚᱛ ᱛᱮᱭᱟᱜ ᱚᱲᱟᱜ ᱵᱚᱱ ᱧᱮᱞᱟ ᱠᱷᱟᱡ᱾ ᱱᱤᱭᱟᱹ ᱡᱟᱦᱟᱸ ᱯᱮ ᱫᱤᱥᱟᱹᱭᱮᱫ ᱛᱟᱵᱚᱱᱟ ᱯᱮ, ᱱᱤᱭᱟᱹ ᱫᱚ ᱜᱮᱴ ᱠᱟᱱ ᱛᱟᱠᱚᱣᱟ, ᱯᱳᱭᱞᱳ ᱜᱮᱴ᱾ ᱟᱨ ᱦᱟᱱᱮ ᱯᱳᱭᱞᱳ ᱨᱮᱜᱮ ᱵᱟᱨ ᱛᱟᱞᱟ ᱫᱤᱥᱟᱹᱜ ᱠᱟᱱ ᱛᱟᱵᱚᱱᱟ᱾ ᱟᱨ ᱱᱚᱰᱮ ᱠᱟᱱᱴᱷᱟᱲ ᱫᱟᱨᱮ ᱢᱮᱱᱟᱜᱼᱟ, ᱱᱚᱛᱮ ᱜᱚᱞᱤ ᱱᱚᱛᱮ ᱥᱮᱱ ᱠᱟᱱᱟ, ᱦᱟᱱᱛᱮ ᱵᱟᱭᱨᱮ ᱡᱟᱦᱟᱸ ᱫᱚ BL ᱵᱤᱫᱽᱫᱟᱯᱤᱴᱷ ᱥᱠᱩᱞ ᱢᱮᱱᱟᱜᱼᱟ, ᱱᱤᱭᱟᱹ ᱨᱟᱥᱛᱟ᱾ ᱟᱨ ᱱᱤᱭᱟᱹ ᱫᱚ ᱡᱟᱦᱟᱸ ᱦᱟᱱᱛᱮ ᱪᱟᱞᱟᱜ ᱠᱟᱱᱟ, ᱱᱤᱭᱟᱹ ᱫᱚ ᱴᱮᱥᱚᱱ, ᱴᱨᱮᱱ ᱨᱮᱱᱟᱜ ᱟᱣᱟᱡᱽ ᱥᱟᱰᱮ ᱠᱟᱱ ᱞᱮᱠᱟ ᱵᱩᱡᱷᱟᱹᱜ ᱠᱟᱱᱟ ᱛᱚ᱾ ᱦᱮᱸ, ᱱᱚᱛᱮ ᱫᱚ ᱴᱮᱥᱚᱱ ᱪᱟᱞᱟᱜ ᱫᱚ ᱜᱨᱟᱢ ᱵᱚᱭᱪᱤ ᱴᱮᱥᱚᱱ ᱠᱚ ᱢᱮᱛᱟᱜᱼᱟ᱾ 5 ᱢᱤᱱᱤᱴ ᱛᱷᱮᱠᱮ 7 ᱢᱤᱱᱤᱴ ᱞᱟᱜᱟᱜᱼᱟ ᱠᱷᱟᱡ᱾ ᱚᱱᱟ ᱴᱚᱴᱷᱟ ᱨᱮ ᱜᱮᱴ ᱨᱤᱧ ᱵᱚᱞᱚᱱᱟ᱾ ᱪᱚᱞᱚ ᱚᱱᱛᱮ ᱫᱚ᱾ ᱯᱳᱭᱞᱳ ᱜᱮᱴ ᱨᱮ ᱱᱤᱛᱚᱝ ᱫᱚᱵᱚᱱ ᱫᱤᱥᱟᱹᱭᱮᱫᱟ, ᱱᱤᱭᱟᱹ ᱫᱚ ᱢᱟᱹᱱ ᱢᱟᱱᱚᱛᱟᱱ ᱜᱩᱨᱩ ᱵᱟᱵᱟ ᱥᱚᱢᱟᱭ ᱠᱤᱥᱠᱩ ᱚᱲᱟᱜ ᱠᱟᱱᱟ ᱱᱚᱰᱮ ᱫᱚ᱾ ᱢᱟᱨᱮ ᱚᱲᱟᱜ ᱢᱮᱱᱟᱜ ᱛᱟᱠᱚᱣᱟ ᱵᱚᱥᱚᱱᱛᱚᱯᱩᱨ, ᱵᱚᱨᱫᱷᱚᱢᱟᱱ ᱡᱮᱞᱟ ᱨᱮᱱᱟᱜ ᱵᱚᱥᱚᱱᱛᱚᱯᱩᱨ ᱨᱮ᱾ ᱱᱤᱭᱟᱹ ᱫᱚ ᱠᱤᱱᱛᱩ ᱢᱟᱨᱮ ᱥᱮ ᱱᱤᱭᱟᱹ ᱫᱚ ᱜᱨᱟᱢ ᱵᱚᱧᱪᱤ ᱨᱮᱱᱟᱜ ᱚᱲᱟᱜ ᱠᱟᱱ ᱛᱟᱠᱚᱣᱟ᱾ ᱱᱚᱜᱼᱚᱭ ᱡᱮ ᱱᱤᱭᱟᱹᱴᱟᱜ ᱜᱟᱹᱰᱤ ᱫᱚ ᱱᱟᱣᱟ ᱠᱚ ᱦᱟᱛᱟᱣ ᱠᱟᱫᱟ ᱠᱚ ᱠᱷᱟᱡ, ᱱᱤᱭᱟᱹ ᱫᱚ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱵᱚᱠᱚᱛ ᱛᱮᱭᱟᱜ ᱜᱟᱹᱰᱤ ᱠᱟᱱᱟ᱾ ᱱᱟᱣᱟ ᱜᱮ ᱦᱟᱛᱟᱣ ᱠᱟᱫᱟ ᱠᱚ ᱠᱷᱟᱡ, ᱟᱨ ᱨᱩᱪᱟᱸᱫᱽ ᱠᱤᱥᱠᱩᱣᱟᱜ᱾ ᱟᱨ ᱱᱤᱭᱟᱹ ᱦᱩᱭᱩᱜ ᱠᱟᱱᱟ ᱵᱟᱨᱛᱟᱞᱟ ᱚᱲᱟᱜ, ᱫᱤᱥᱟᱹᱭ ᱫᱟᱵᱚᱱ ᱜᱩᱨᱩ ᱵᱟᱵᱟ᱾ ᱟᱨ ᱦᱟᱱᱮ ᱫᱤᱥᱟᱹᱜ ᱠᱟᱱ ᱛᱟᱵᱚᱱᱟ ᱚᱱᱮ ᱵᱚᱠᱚᱛ ᱛᱮᱭᱟᱜ ᱨᱩᱪᱟᱸᱫᱽ ᱠᱤᱥᱠᱩ ᱚᱲᱟᱜ ᱱᱚᱰᱮ᱾ ᱟᱨ ᱦᱟᱱᱟ ᱫᱷᱟᱨᱮ ᱥᱩᱨ ᱵᱷᱤᱛᱤᱨ ᱨᱮᱫᱚ ᱢᱮᱱᱟᱜᱼᱟ ᱜᱩᱨᱩ ᱵᱟᱵᱟ ᱜᱟᱹᱰᱤ, ᱧᱮᱞ ᱟᱠᱟᱫ ᱛᱟᱭ ᱜᱮ, ᱟᱭᱢᱟ ᱵᱷᱤᱰᱤᱭᱳ ᱠᱚᱨᱮ ᱟᱲᱟᱜ ᱦᱩᱭ ᱠᱟᱱᱟ᱾ ᱟᱫᱚ ᱚᱲᱟᱜ ᱨᱮ ᱦᱮᱡ ᱦᱩᱭ ᱠᱟᱱᱟ, ᱠᱟᱹᱴᱤᱡ ᱚᱲᱟᱜ ᱨᱮᱱᱟᱜ ᱪᱤᱛᱟᱹᱨᱤᱧ ᱥᱟᱵ ᱨᱟᱠᱟᱵ ᱨᱮᱱᱟᱜ ᱪᱮᱥᱴᱟᱭᱮᱫᱟ᱾ ᱱᱮᱣᱛᱟ ᱨᱮ ᱦᱮᱡ ᱦᱩᱭ ᱠᱟᱱᱟ, ᱠᱟᱹᱴᱤᱡ ᱢᱤᱫᱴᱮᱱ ᱚᱱᱩᱥᱴᱷᱟᱱ ᱦᱩᱭᱩᱜ ᱠᱟᱱ ᱛᱟᱦᱮᱸ᱾ ᱱᱤᱭᱟᱹ ᱱᱚᱱᱛᱮ ᱵᱟᱨᱛᱟᱞᱟ ᱜᱩᱨᱩ ᱵᱟᱵᱟ ᱥᱚᱢᱟᱭ ᱠᱤᱥᱠᱩᱣᱟᱜ, ᱦᱟᱱᱛᱮ ᱢᱟᱹᱱ ᱢᱟᱱᱚᱛᱟᱱ ᱨᱩᱪᱟᱸᱫᱽ ᱠᱤᱥᱠᱩᱣᱟᱜ ᱚᱲᱟᱜ ᱠᱟᱱᱟ᱾ ᱪᱚᱞᱚ ᱱᱤᱛ ᱫᱚ ᱥᱮᱱᱚᱜ ᱠᱟᱱᱟ ᱵᱚᱱ ᱠᱷᱟᱡ ᱨᱩᱪᱟᱸᱫᱽ ᱠᱤᱥᱠᱩᱣᱟᱜ ᱚᱲᱟᱜ ᱛᱮ, ᱜᱩᱨᱩ ᱵᱟᱵᱟ ᱵᱚᱠᱚᱛ ᱛᱮᱭᱟᱜ ᱚᱲᱟᱜ᱾ ᱫᱤᱥᱩ ᱥᱟᱢᱟᱝ ᱨᱮᱜᱮ ᱛᱤᱸᱜᱩ ᱢᱮᱱᱟᱭᱟ ᱠᱷᱟᱡ, ᱟᱨ ᱨᱩᱪᱟᱸᱫᱽ ᱠᱤᱥᱠᱩ ᱛᱤᱸᱜᱩ ᱢᱮᱱᱟᱭ ᱛᱟᱵᱚᱱᱟᱭ ᱠᱷᱟᱡ, ᱡᱟᱦᱟᱸᱭ ᱵᱚᱱ ᱧᱮᱞᱮ ᱠᱟᱱᱟ ᱠᱷᱟᱡ ᱵᱚᱠᱚᱛ ᱛᱮ᱾ ᱜᱩᱨᱩ ᱵᱟᱵᱟᱣᱟᱜ ᱠᱟᱛᱷᱟ, ᱟᱭᱢᱟ ᱠᱟᱛᱷᱟ ᱵᱚᱱ ᱧᱮᱞ ᱠᱟᱫᱟ ᱵᱚᱱ, ᱟᱸᱡᱚᱢ ᱠᱟᱫᱟ ᱵᱚᱱ ᱥᱟᱱᱛᱟᱞᱤ ᱴᱩᱰᱮ ᱨᱮ᱾ ᱟᱨᱦᱚᱸ ᱛᱮᱦᱮᱧ ᱫᱚ ᱨᱩᱪᱟᱸᱫᱽ ᱠᱤᱥᱠᱩ ᱚᱲᱟᱜ, ᱚᱱᱟ ᱫᱚ ᱢᱤᱫᱴᱮᱱ ᱪᱤᱛᱟᱹᱨ ᱵᱚᱱ ᱧᱮᱞ ᱮᱫᱟ᱾ ᱚᱱᱟ ᱡᱟᱦᱟᱸ ᱯᱮ ᱫᱤᱥᱟᱹᱭᱮᱫᱟ ᱪᱤᱛᱟᱹᱨ, ᱱᱚᱰᱮ ᱪᱷᱚᱵᱤ ᱧᱮᱞ ᱠᱟᱛᱮ ᱩᱨᱩᱢ ᱫᱟᱯᱮ ᱠᱷᱟᱡ, ᱥᱟᱢᱟᱝ ᱜᱮᱴ ᱨᱮᱜᱮ ᱢᱤᱫᱴᱮᱱ ᱪᱤᱛᱟᱹᱨ ᱮᱢ ᱢᱮᱱᱟᱜᱼᱟ ᱠᱷᱟᱡ᱾ ᱪᱮᱫ ᱪᱤᱛᱟᱹᱨ ᱠᱟᱱᱟ? ᱟᱯᱮ ᱯᱳᱭᱞᱳ ᱨᱮ ᱧᱮᱞ ᱛᱚᱨᱟ ᱜᱮ ᱞᱟᱹᱭ ᱛᱚᱨᱟ ᱯᱮ, ᱤᱧ ᱫᱚ ᱵᱟᱹᱧ ᱞᱟᱹᱭᱟ ᱡᱮ ᱪᱮᱫ ᱠᱟᱱᱟ, ᱚᱠᱚᱭᱟᱜ ᱪᱤᱛᱟᱹᱨ ᱠᱟᱱᱟ᱾ ᱩᱱᱤ ᱠᱟᱱᱟᱭ ᱜᱩᱨᱩ ᱵᱟᱵᱟ ᱵᱚᱠᱚᱛ ᱛᱮ ᱨᱩᱪᱟᱸᱫᱽ ᱠᱤᱥᱠᱩ, ᱨᱩᱪᱟᱸᱫᱽ ᱠᱤᱥᱠᱩ ᱜᱚᱢᱠᱮ ᱠᱟᱱᱟᱭ᱾ ᱟᱨ ᱡᱟᱦᱟᱸ ᱠᱟᱛᱷᱟᱧ ᱞᱟᱹᱭᱮᱫ ᱛᱟᱦᱮᱸᱫ, ᱚᱱᱟ ᱫᱚ ᱦᱩᱭᱩᱜ ᱠᱟᱱᱟ, ᱱᱩᱭ ᱫᱚ ᱱᱚᱠᱨᱤ ᱠᱷᱚᱱ ᱡᱤᱨᱟᱹᱣ ᱮ ᱧᱟᱢ ᱟᱠᱟᱫ ᱛᱟᱵᱚᱱᱟᱭ᱾ ᱟᱫᱚ ᱚᱱᱟ ᱨᱮ ᱢᱤᱫᱴᱮᱱ ᱠᱷᱟᱴᱚ ᱢᱤᱫᱴᱮᱱ ᱚᱲᱟᱜ ᱨᱮ ᱢᱤᱫᱴᱮᱱ ᱯᱨᱳᱜᱨᱟᱢ ᱫᱚᱦᱚ ᱞᱮᱫᱟᱭ, ᱚᱱᱟ ᱵᱟᱠᱷᱨᱟ ᱛᱮᱜᱮ ᱦᱮᱡ ᱦᱩᱭ ᱠᱟᱱᱟ ᱛᱮᱦᱮᱧ ᱫᱚ ᱱᱮᱣᱛᱟ ᱛᱮ᱾ ᱟᱨ ᱦᱚᱸᱜᱼᱚ ᱱᱤᱭᱟᱹ ᱠᱟᱱᱟ ᱟᱵᱚ ᱵᱟᱰᱟᱭᱟᱵᱚᱱ, ᱢᱟᱱᱮ ᱢᱚᱦᱟᱠᱚᱵᱤ, ᱠᱚᱵᱤ ᱥᱟᱹᱫᱷᱩ ᱨᱟᱢᱪᱟᱸᱫᱽ ᱢᱩᱨᱢᱩᱣᱟᱜ ᱱᱚᱰᱮ ᱢᱤᱫᱴᱮᱱ ᱥᱛᱚᱢᱵᱷᱚ ᱞᱮᱠᱟ ᱠᱚ ᱵᱮᱱᱟᱣ ᱠᱟᱫᱟ᱾ ᱠᱷᱩᱵ ᱢᱤᱫᱴᱮᱱ ᱧᱮᱞ ᱠᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨᱚ ᱛᱤᱨᱮ ᱢᱤᱫᱴᱮᱱ ᱯᱩᱛᱷᱤ ᱢᱮᱱᱟᱜᱼᱟ ᱠᱷᱟᱡ, ᱟᱫᱚ ᱚᱱᱟ ᱯᱩᱛᱷᱤ ᱵᱚᱱ ᱧᱮᱞᱟ ᱠᱷᱟᱡ ᱪᱮᱫ ᱚᱞ ᱢᱮᱱᱟᱜ ᱠᱷᱟᱡ᱾ ᱫᱮᱠᱷᱤ ᱧᱮᱞ ᱫᱟᱵᱚᱱ ᱱᱚᱰᱮ ᱞᱤᱴᱟᱹ ᱜᱚᱰᱮᱛᱟᱜ ᱚᱞ ᱯᱩᱛᱷᱤ ᱱᱚᱰᱮ ᱢᱮᱱᱟᱜᱼᱟ᱾ ᱟᱹᱰᱤ ᱢᱤᱫᱴᱮᱱ ᱢᱟᱱᱮ ᱪᱮᱫ ᱵᱚᱱ ᱞᱟᱹᱭᱟ, ᱱᱚᱝᱠᱟᱱ ᱪᱤᱛᱟᱹᱨ ᱠᱷᱩᱵ ᱠᱚᱢ ᱜᱮ ᱫᱤᱥᱟᱹᱜ ᱜᱮᱭᱟ ᱠᱷᱟᱡ᱾ ᱦᱮᱸ, ᱱᱤᱭᱟᱹ ᱚᱲᱟᱜ ᱦᱚᱸᱵᱚᱱ ᱧᱮᱞ ᱟᱠᱟᱫ ᱛᱟᱭᱟ ᱠᱷᱟᱡ, ᱚᱲᱟᱜ ᱵᱚᱱ ᱧᱮᱞᱟᱵᱚᱱ, ᱚᱲᱟᱜ ᱥᱟᱢᱟᱝ ᱨᱮᱜᱮ ᱠᱷᱟᱡ ᱚᱱᱮ ᱛᱚ ᱚᱲᱟᱜ᱾ ᱜᱩᱨᱩ ᱵᱚᱠᱚᱛ ᱛᱮᱭᱟᱜ ᱢᱟᱹᱱ ᱢᱟᱱᱚᱛᱟᱱ ᱨᱩᱯᱪᱟᱸᱫᱽ ᱠᱤᱥᱠᱩ ᱚᱲᱟᱜ ᱚᱸᱰᱮ᱾ ᱟᱨ ᱱᱤᱭᱟᱹ ᱫᱷᱟᱨᱮ ᱯᱟᱱᱛᱮ ᱨᱮᱜᱮ ᱢᱮᱱᱟᱜᱼᱟ᱾ ᱟᱨ ᱱᱤᱭᱟᱹ ᱫᱷᱟᱨᱮ ᱫᱚ ᱦᱩᱭᱩᱜ ᱠᱟᱱ ᱛᱟᱠᱚ ᱱᱚᱜᱼᱚᱭ ᱜᱩᱨᱩ ᱵᱟᱵᱟ ᱢᱟᱹᱱ ᱢᱟᱱᱚᱛᱟᱱ ᱜᱩᱨᱩ ᱵᱟᱵᱟ ᱥᱚᱢᱟᱭ ᱠᱤᱥᱠᱩ ᱚᱲᱟᱜ ᱠᱟᱱᱟ ᱠᱷᱟᱡ᱾ ᱵᱷᱤᱛᱨᱤ ᱵᱚᱱ ᱵᱚᱞᱚᱱᱟ ᱢᱤᱫ ᱫᱷᱟᱣ, ᱡᱟᱦᱟᱸ ᱴᱚᱴᱷᱟ ᱨᱮ ᱫᱩᱲᱩᱵ ᱠᱟᱛᱮ ᱜᱩᱨᱩ ᱵᱟᱵᱟᱭ ᱯᱩᱛᱷᱤ ᱠᱚᱭ ᱚᱞ ᱛᱟᱵᱚᱱᱟᱭ, ᱟᱨᱚ ᱦᱚᱲ ᱠᱚ ᱦᱮᱡ ᱞᱮᱱᱠᱷᱟᱱ ᱫᱮᱥ ᱫᱤᱥᱚᱢ ᱠᱷᱚᱱ ᱚᱱᱟ ᱠᱟᱛᱷᱟ ᱠᱚ ᱟᱸᱡᱚᱢ ᱞᱟᱹᱜᱤᱫ, ᱛᱷᱩᱛᱤ ᱞᱟᱹᱜᱤᱫ, ᱜᱚᱞᱯᱷᱚ ᱞᱟᱹᱜᱤᱫ ᱚᱸᱰᱮ ᱠᱚ ᱫᱩᱲᱩᱵᱼᱟ᱾ ᱚᱱᱟ ᱴᱷᱟᱶ ᱵᱚᱱ ᱥᱮᱱᱚᱜᱼᱟ ᱠᱷᱟᱡ᱾ ᱱᱤᱛ ᱫᱚ ᱠᱟᱹᱴᱤᱡ ᱵᱚᱱ ᱧᱮᱞ ᱠᱚ ᱞᱮᱜᱮ ᱚᱠᱚᱭ ᱯᱮᱲᱟ ᱠᱚ ᱦᱮᱡ ᱠᱟᱱ ᱛᱟᱵᱚᱱᱟ᱾ ᱱᱚᱰᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱡᱟᱦᱟᱸᱭ ᱡᱟᱦᱟᱸᱭ ᱠᱟᱹᱢᱤᱭᱟᱹ ᱠᱚ ᱢᱮᱱᱟᱜ ᱠᱚᱣᱟ, ᱡᱚᱛᱚ ᱜᱮ ᱱᱮᱣᱛᱟ ᱞᱮᱠᱟᱛᱮ ᱠᱚ ᱦᱮᱡ ᱠᱟᱱ ᱛᱟᱵᱚᱱᱟ ᱠᱚ᱾ ᱪᱚᱞᱚ ᱱᱤᱛ ᱫᱚ ᱢᱤᱫ ᱢᱤᱫᱴᱮᱱ ᱵᱚᱱ ᱧᱮᱞ ᱠᱚ ᱠᱷᱟᱡ᱾ ᱱᱚᱜᱼᱚᱭ ᱱᱩᱭ ᱦᱩᱭᱩᱜ ᱠᱟᱱᱟᱭ ᱜᱩᱨᱩ ᱵᱟᱵᱟ ᱵᱚᱠᱚᱛ ᱛᱮ ᱨᱩᱯᱪᱟᱸᱫᱽ ᱠᱤᱥᱠᱩ᱾ ᱱᱩᱭ ᱱᱚᱠᱨᱤ ᱠᱷᱚᱱ ᱡᱤᱨᱟᱹᱣ ᱠᱟᱱ ᱛᱟᱵᱚᱱᱟᱭ, ᱚᱱᱟ ᱢᱤᱫᱴᱮᱱ ᱵᱟᱠᱷᱨᱟ ᱛᱮ ᱢᱤᱫ ᱦᱩᱰᱤᱧ ᱯᱨᱳᱜᱨᱟᱢ ᱮ ᱫᱚᱦᱚ ᱟᱠᱟᱫ ᱛᱟᱵᱚᱱᱟᱭ ᱠᱷᱟᱡ᱾ ᱥᱟᱱᱟᱢ ᱦᱚᱲ ᱵᱚᱱ ᱩᱨᱩᱢᱮ ᱜᱮᱭᱟ ᱜᱩᱨᱩ ᱵᱟᱵᱟ ᱵᱚᱱ ᱪᱤᱱᱦᱟᱹᱣ, ᱜᱩᱨᱩ ᱵᱟᱵᱟ ᱵᱚᱠᱚᱛ ᱫᱚ ᱠᱷᱩᱵ ᱠᱚᱢ ᱜᱮᱵᱚᱱ ᱥᱳᱥᱟᱞ ᱟᱵᱚᱱᱟᱜ ᱱᱤᱭᱟᱹ ᱥᱟᱱᱛᱟᱲᱤ ᱨᱮ ᱦᱮᱡ ᱠᱟᱱᱟᱭ ᱠᱷᱟᱡ, ᱛᱮᱦᱮᱧ ᱫᱚ ᱵᱤᱥᱚᱭ ᱠᱟᱱᱟ ᱠᱷᱟᱡ᱾ সবাইকে কর, তো সত্যি বেশি করতো। ᱧᱟᱯᱟᱢ ᱦᱩᱭᱱᱟ ᱢᱤᱫᱴᱷᱮᱱ, ᱮᱭ ᱡᱮ, ᱮᱭᱴᱟই আর কি আমাদের। খায়? কেন, আর ইয়ে, মাছ? মাছ হবে? কি বাবা? একদম তো তাহলে একদম পুরো ইয়ে তো। মাছ মাংস। তাহলে না। ᱛᱮᱦᱮᱧ ᱫᱚ ᱱᱚᱰᱮ ᱯᱮ ᱫᱤᱥᱟᱹᱭᱮᱫ ᱛᱟᱵᱚᱱᱟ ᱪᱤᱛᱟᱹᱨ, ᱱᱚᱰᱮ ᱜᱩᱨᱩ ᱵᱟᱵᱟ ᱢᱮᱱᱟᱭ ᱛᱟᱵᱚᱱᱟᱭ, ᱟᱨ ᱜᱳᱯᱟᱞ ᱫᱟ GS, ᱟᱨ ᱱᱚᱱᱛᱮ ᱥᱚᱱᱟᱛᱚᱱ ᱢᱮᱱᱟᱭ ᱛᱟᱵᱚᱱᱟᱭ ᱠᱷᱟᱡ ᱥᱟᱹᱨᱤᱫᱷᱚᱨᱚᱢ 22 ᱨᱮᱱ, ᱯᱩᱨᱵᱚ ᱵᱚᱨᱫᱷᱚᱢᱟᱱ, ᱟᱨᱚ ᱱᱚᱰᱮ ᱥᱟᱯᱟᱵ ᱛᱤ ᱠᱚ ᱢᱮᱱᱟᱜ ᱠᱚᱣᱟ, ᱟᱨᱚ ᱦᱟᱱᱛᱮ ᱢᱮᱱᱟᱜ ᱠᱚ ᱛᱟᱢᱟ᱾ ᱯᱳᱭᱞᱳ ᱪᱤᱛᱟᱹᱨ ᱱᱤᱭᱟᱹ ᱨᱟᱠᱟᱵᱟ ᱠᱷᱟᱡ, ᱟᱫᱚ ᱠᱷᱟᱡ ᱱᱚᱰᱮ ᱡᱟᱦᱟᱸᱧ ᱞᱟᱹᱭᱫᱟ, ᱱᱚᱰᱮ ᱫᱚ ᱡᱟᱦᱟᱸ ᱜᱩᱨᱩ ᱵᱟᱵᱟ ᱵᱚᱠᱚᱛ ᱛᱮ, ᱨᱩᱯᱪᱟᱸᱫᱽ ᱠᱤᱥᱠᱩᱣᱟᱜ ᱢᱟᱱᱮ ᱥᱚᱨᱠᱟᱨᱤ ᱱᱚᱠᱨᱤ ᱨᱮ ᱡᱤᱨᱟᱹᱣ ᱠᱟᱱ ᱛᱟᱵᱚᱱᱟᱭ᱾ ᱟᱫᱚ ᱚᱱᱟ ᱵᱟᱠᱷᱨᱟ ᱛᱮ ᱢᱤᱫᱴᱮᱱ ᱦᱩᱰᱤᱧ ᱢᱤᱫᱴᱮᱱ ᱯᱨᱳᱜᱨᱟᱢ ᱮ ᱥᱟᱯᱲᱟᱣ ᱠᱟᱫᱟ ᱚᱲᱟᱜ ᱨᱮ᱾ ᱟᱨ ᱱᱚᱰᱮ ᱥᱮᱴᱮᱨ ᱠᱚ ᱢᱮᱱᱟᱜ ᱠᱚ ᱛᱟᱵᱚᱱᱟ ᱜᱩᱨᱩ ᱵᱟᱵᱟ ᱥᱟᱶᱛᱮ ᱜᱳᱯᱟᱞ, ᱟᱨᱦᱚᱸ ᱱᱚᱰᱮ ᱥᱟᱯᱟᱵ ᱛᱮ ᱠᱚ ᱢᱮᱱᱟᱜ ᱠᱚᱣᱟ᱾ ᱥᱟᱹᱨᱤ ᱫᱷᱚᱨᱚᱢ ᱨᱮᱱ ᱥᱟᱱᱟᱢ ᱠᱟᱹᱢᱤᱭᱟᱹ ᱠᱚ ᱱᱚᱰᱮ ᱠᱚ ᱥᱮᱴᱮᱨ ᱢᱮᱱᱟᱜ ᱠᱚᱣᱟ᱾ ᱯᱚᱨᱮ ᱨᱮ ᱱᱚᱣᱟᱧ ᱩᱫᱩᱜ ᱵᱚᱱᱟ ᱠᱷᱟᱡ ᱥᱟᱱᱟᱢ ᱠᱚᱜᱮ ᱠᱷᱟᱡ᱾ ᱦᱮᱸ ᱠᱷᱟᱡ ᱜᱩᱨᱩ ᱵᱟᱵᱟᱣᱟᱜ ᱠᱟᱛᱷᱟ ᱟᱭᱢᱟ ᱵᱚᱱ ᱟᱸᱡᱚᱢ ᱠᱟᱫᱟ ᱡᱮ ᱜᱩᱨᱩ ᱵᱟᱵᱟ ᱵᱚᱠᱚᱛ ᱛᱮ ᱡᱟᱦᱟᱸ ᱨᱩᱯᱪᱟᱸᱫᱽ ᱠᱤᱥᱠᱩ ᱛᱟᱦᱮᱱ ᱛᱟᱵᱚᱱ ᱜᱮᱭᱟᱭ ᱠᱟᱹᱢᱤ ᱨᱮ ᱵᱷᱟᱨᱚᱛ ᱡᱟᱠᱟᱛ ᱥᱟᱹᱨᱤ ᱫᱷᱚᱨᱚᱢ 22 ᱨᱮ᱾ ᱩᱱᱤ ᱦᱟᱱᱛᱮ ᱨᱮ ᱢᱮᱱᱟᱭ ᱛᱟᱵᱚᱱᱟ, ᱩᱱᱤᱭᱟᱜ ᱪᱤᱛᱟᱹᱨᱤᱧ ᱨᱟᱠᱟᱵ ᱛᱟᱵᱚᱱᱟ ᱠᱷᱟᱡ᱾ ᱱᱩᱭᱴᱟᱜ ᱫᱤᱥᱟᱹᱭ ᱠᱟᱱᱟ ᱯᱮ, ᱱᱩᱭᱴᱟᱜ ᱠᱟᱱ ᱛᱟᱵᱚᱱᱟᱭ ᱜᱩᱨᱩ ᱵᱟᱵᱟ ᱵᱚᱠᱚᱛ ᱛᱮ, ᱨᱩᱯᱪᱟᱸᱫᱽ ᱠᱤᱥᱠᱩ ᱠᱷᱟᱡ᱾ ᱱᱩᱭ ᱵᱚ ᱫᱤᱥᱟᱹᱭ ᱠᱟᱱᱟ, ᱱᱩᱭ ᱱᱟᱨᱟᱭᱚᱱ ᱥᱚᱨᱮᱱ, ᱡᱟᱦᱟᱸᱭ ᱫᱚ ᱥᱟᱹᱫᱷᱩ ᱨᱟᱢ ᱵᱟᱭᱥᱤ ᱜᱩᱨᱩ ᱵᱟᱵᱟ ᱚᱱᱚᱞ ᱛᱤᱨᱭᱳ ᱚᱨᱚᱝ ᱛᱟᱵᱚᱱᱟᱭ᱾ ᱩᱱᱤ ᱫᱚ, ᱟᱞᱮ ᱫᱚ ᱞᱟᱦᱟ ᱵᱮᱪ ᱨᱮᱞᱮ ᱫᱩᱲᱩᱵ ᱠᱟᱱᱟ, ᱱᱤᱛ ᱫᱚᱠᱚ ᱫᱩᱲᱩᱵ ᱠᱟᱱ ᱛᱟᱵᱚᱱᱟ ᱠᱷᱟᱡ᱾ ᱪᱚᱞᱚ ᱱᱤᱛ ᱫᱚ ᱠᱷᱟᱡ, ᱟᱨ ᱱᱚᱱᱛᱮ ᱠᱚ ᱫᱩᱲᱩᱵ ᱠᱟᱱᱟ ᱜᱩᱨᱩ ᱵᱟᱵᱟ ᱨᱮᱱ ᱥᱟᱯᱟᱵ ᱛᱤ ᱠᱚ, ᱱᱚᱰᱮ ᱠᱚ ᱦᱮᱡ ᱠᱟᱱᱟ ᱡᱷᱚᱛᱚ ᱜᱮ ᱢᱚᱴᱟᱢᱩᱴᱤ ᱱᱮᱣᱛᱟ ᱞᱮᱠᱟᱛᱮ ᱡᱟᱦᱟᱸᱭ ᱠᱚ ᱯᱷᱟᱸᱠᱟ ᱠᱚ ᱧᱟᱢ ᱠᱚ ᱦᱮᱡ ᱠᱟᱱᱟ ᱠᱚ ᱠᱷᱟᱡ, ᱱᱚᱰᱮ ᱠᱚ ᱫᱩᱲᱩᱵ ᱠᱟᱱ ᱛᱟᱵᱚᱱᱟ᱾ ᱟᱨᱦᱚᱸ ᱱᱚᱰᱮ ᱫᱚ ᱩᱱᱤ ᱠᱟᱥᱤᱯᱩᱨ ᱨᱤᱱ ᱱᱟᱭᱠᱮ ᱵᱟᱵᱟ ᱛᱟᱵᱚᱱ, ᱟᱨᱦᱚᱸ ᱚᱸᱰᱮᱱ ᱠᱚ ᱢᱮᱱᱟᱜ ᱠᱚ ᱛᱟᱵᱚᱱᱟ ᱡᱚᱛᱚ ᱜᱮ ᱠᱷᱟᱡ᱾ ᱱᱚᱰᱮ ᱟᱵᱚᱨᱮᱱ ᱜᱟᱹᱠᱷᱩᱲᱟᱱ ᱜᱚᱢᱠᱮ ᱠᱚ, GS ᱦᱚᱸᱭ ᱫᱩᱲᱩᱵ ᱠᱟᱱ ᱛᱟᱵᱚᱱᱟ ᱮᱠᱷᱟᱱ ᱱᱚᱰᱮ ᱠᱷᱟᱡ᱾ ᱱᱚᱰᱮ ᱟᱨ ᱱᱚᱰᱮ ᱢᱮᱱᱟᱭ ᱛᱟᱵᱚᱱᱟ ᱢᱟᱨᱮ ᱜᱚᱢᱠᱮ ᱢᱤᱫ ᱥᱚᱛᱤᱥ ᱪᱚᱱᱫᱨᱚ ᱥᱚᱨᱮᱱ, ᱢᱟᱨᱮ ᱜᱚᱢᱠᱮ᱾ ᱱᱩᱭ ᱟᱹᱰᱤ ᱫᱤᱱ ᱫᱷᱚᱨᱮ ᱜᱮ ᱛᱟᱦᱮᱱ ᱜᱮ, ᱠᱷᱩᱵ ᱠᱚᱢ ᱪᱟᱞᱟᱜ ᱦᱤᱡᱩᱜ ᱠᱟᱱ ᱛᱟᱵᱚᱱᱟ, ᱞᱟᱦᱟᱛᱮ ᱫᱚᱢᱮ ᱪᱟᱞᱟᱜ ᱠᱟᱱ ᱛᱟᱦᱮᱸ, ᱠᱟᱹᱴᱤᱡ ᱱᱤᱛᱚᱝ ᱫᱚ ᱠᱟᱹᱴᱤᱡ ᱵᱚᱭᱮᱥ ᱥᱮᱫ ᱛᱮ ᱦᱟᱢᱟᱞ ᱟᱠᱟᱱᱟ ᱡᱟᱹᱱᱤᱡ ᱪᱚᱝ, ᱠᱟᱹᱴᱤᱡ ᱵᱟᱭ ᱥᱮᱬᱟ ᱫᱟ᱾ ᱱᱚᱰᱮ ᱫᱚ ᱟᱵᱚ ᱫᱚᱵᱚᱱ ᱵᱟᱰᱟᱭᱟ ᱛᱮ ᱥᱟᱯᱟᱵ ᱛᱤ ᱠᱚ ᱢᱚᱱ ᱢᱚᱱᱚᱛᱚᱱ ᱜᱩᱨᱩ ᱵᱟᱵᱟ ᱥᱟᱭᱫᱚ ᱥᱚᱢᱟᱭ ᱠᱤᱥᱠᱩ᱾ ᱟᱨ ᱵᱚᱱ ᱧᱮᱞ ᱠᱮᱫᱟ ᱯᱳᱭᱞᱳ ᱜᱮᱴ ᱨᱮᱜᱮ ᱡᱚᱡᱚᱢ ᱯᱟᱦᱴᱟ ᱥᱮᱫ ᱵᱚᱞᱚ ᱜᱚᱫᱚᱜ ᱨᱮᱜᱮ ᱜᱩᱨᱩ ᱵᱟᱵᱟ ᱚᱲᱟᱜ ᱯᱟᱥ ᱨᱮᱜᱮ ᱟᱡ ᱵᱚᱠᱚᱛ ᱛᱮᱭᱟᱜ ᱨᱩᱪᱪᱟᱸᱫᱽ ᱠᱤᱥᱠᱩ ᱚᱲᱟᱜ ᱨᱮ ᱛᱮᱦᱮᱧ ᱪᱷᱳᱴᱳ ᱢᱤᱫᱴᱮᱱ ᱚᱱᱩᱥᱴᱷᱟᱱ ᱦᱩᱭᱩᱜ ᱠᱟᱱᱟ᱾ ᱛᱚ ᱡᱚᱛᱚ ᱜᱮᱵᱚᱱ ᱧᱮᱞ ᱠᱮᱫᱟ ᱵᱚᱱ ᱠᱷᱟᱡ, ᱟᱫᱚ ᱜᱩᱨᱩ ᱵᱟᱵᱟ ᱡᱟᱦᱟᱸ ᱚᱲᱟᱜ ᱨᱮ ᱚᱞᱟᱭ, ᱚᱱᱟ ᱠᱚᱵᱚᱱ ᱧᱮᱞᱟ ᱠᱷᱟᱡ ᱠᱟᱹᱴᱤᱡ ᱠᱤᱪᱷᱩ ᱠᱷᱚᱱ ᱵᱟᱫᱽ ᱨᱮ ᱠᱷᱟᱡ, ᱡᱟᱦᱟᱸ ᱨᱮ ᱫᱩᱲᱩᱵ ᱠᱟᱛᱮ ᱟᱵᱚ ᱱᱤᱭᱟᱹ ᱫᱤᱥᱚᱢ ᱞᱟᱹᱜᱤᱫ ᱯᱩᱛᱷᱤ ᱚᱞ ᱥᱚᱫᱚᱨ ᱟᱠᱟᱫ ᱛᱟᱵᱚᱱᱟᱭ, ᱥᱟᱹᱨᱤ ᱫᱷᱚᱨᱚᱢ ᱜᱨᱚᱱᱛᱷᱚ, ᱡᱚᱢᱥᱤᱢ ᱵᱤᱱᱛᱤ, ᱟᱨᱦᱚᱸ ᱟᱭᱢᱟ ᱯᱩᱛᱷᱤ ᱠᱚ᱾ ᱚᱱᱟ ᱯᱩᱛᱷᱤ ᱠᱚ ᱚᱱᱟ ᱚᱲᱟᱜ ᱨᱮᱵᱚᱱ ᱥᱮᱱᱚᱜᱼᱟ ᱠᱷᱟᱡ, ᱱᱤᱛᱚᱜ ᱵᱚᱱ ᱧᱮᱞᱟ᱾ ᱡᱮᱦᱮᱛᱩ ᱟᱭᱢᱟ ᱵᱷᱤᱰᱤᱭᱳ ᱮᱢ ᱦᱩᱭ ᱠᱟᱱ ᱜᱮ, ᱚᱲᱟᱜ ᱤᱫᱤ ᱠᱟᱛᱮ ᱫᱚ ᱵᱷᱤᱰᱤᱭᱳ ᱵᱟᱝ ᱮᱢ ᱦᱩᱭ ᱠᱟᱱᱟ᱾ ᱟᱨ ᱛᱮᱦᱮᱧ ᱫᱚ ᱚᱱᱟᱜᱤᱧ ᱥᱟᱵ ᱨᱟᱠᱟᱵ ᱨᱮᱱᱟᱜ ᱪᱮᱥᱴᱟᱭᱮᱫᱟ ᱠᱷᱟᱡ᱾ ᱱᱚᱜᱼᱚ ᱱᱚᱛᱮ ᱫᱚ ᱯᱩᱠᱷᱨᱤ ᱢᱮᱱᱟᱜ ᱛᱟᱠᱚᱣᱟ ᱠᱷᱟᱡ, ᱯᱩᱵ ᱱᱟᱠᱷᱟ ᱥᱮᱫ ᱨᱮ᱾ ᱟᱨ ᱱᱤᱭᱟᱹ ᱫᱚ ᱩᱛᱛᱚᱨ, ᱱᱤᱭᱟᱹ ᱫᱚ ᱵᱟᱝ, ᱱᱚᱛᱮ ᱫᱚ ᱩᱛᱛᱚᱨ, ᱟᱨ ᱫᱚᱠᱠᱷᱤᱱ ᱱᱟᱠᱷᱟ ᱚᱲᱟᱜ ᱛᱟᱠᱚ᱾ ᱟᱨ ᱡᱚᱡᱚᱢ ᱱᱟᱠᱷᱟ ᱨᱮ ᱜᱩᱨᱩ ᱵᱟᱵᱟ ᱚᱲᱟᱜ, ᱞᱮᱸᱜᱟ ᱯᱟᱱᱛᱮ ᱨᱮ ᱠᱷᱟᱡ᱾ ᱱᱩᱭ ᱫᱚ ᱫᱤᱥᱟᱹᱭᱮ ᱠᱟᱱᱟ ᱵᱚᱱ ᱠᱷᱟᱡ, ᱢᱚᱫᱚᱱ ᱵᱟᱹᱵᱩ, ᱡᱟᱦᱟᱸᱭ ᱫᱚ ᱵᱟᱡᱟᱣ ᱛᱟᱵᱚᱱᱟᱭ ᱵᱟᱱᱟᱢ ᱵᱟᱰᱚᱦᱤ᱾ ᱴᱷᱤᱠ, ᱴᱷᱤᱠ᱾ ᱱᱚᱰᱮ ᱥᱚᱱᱟᱛᱚᱱ ᱢᱮᱱᱟᱭ ᱛᱟᱵᱚᱱᱟᱭ, ᱟᱨ ᱩᱱᱤ ᱢᱮᱱᱟᱭ ᱛᱟᱵᱚᱱᱟᱭ ᱵᱟᱵᱩᱨᱟ᱾ ᱱᱤᱛᱚᱜ ᱵᱤᱱ ᱞᱟᱹᱭ ᱠᱮᱫ ᱠᱷᱟᱱ ᱱᱚᱰᱮ ᱦᱚᱸ ᱢᱟᱹᱡᱷᱤ ᱵᱟᱵᱟ, ᱟᱹᱰᱤ ᱠᱟᱥᱤᱯᱩᱨ ᱨᱤᱱ ᱢᱟᱹᱡᱷᱤ ᱵᱟᱵᱟ ᱥᱮᱴᱮᱨ ᱠᱟᱱ ᱛᱟᱵᱚᱱᱟ ᱱᱚᱰᱮ ᱠᱷᱟᱡ᱾ ᱟᱨ ᱱᱚᱰᱮ ᱢᱮᱱᱟᱭ ᱛᱟᱵᱚᱱᱟᱭ ᱢᱟᱨᱮ ᱜᱚᱢᱠᱮ, ᱠᱷᱩᱵ ᱱᱤᱛᱚᱜ ᱫᱚ ᱠᱟᱹᱴᱤᱡ ᱯᱚᱧᱪᱩ ᱵᱟᱹᱵᱩ, ᱛᱤᱨᱭᱳ ᱚᱨᱚᱝ ᱛᱟᱵᱚᱱᱟᱭ ᱜᱩᱨᱩᱣᱟᱜ ᱯᱟᱥ ᱨᱮ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱠᱷᱟᱡ᱾ ᱟᱨ ᱜᱚᱢᱠᱮ ᱢᱮᱱᱟᱭ ᱛᱟᱵᱚᱱᱟᱭ ᱠᱷᱟᱡ᱾ ᱴᱷᱤᱠ, ᱴᱷᱤᱠ, ᱚᱱᱛᱮ ᱠᱚ ᱧᱮᱞᱮᱫ ᱠᱚ ᱛᱟᱵᱚᱱᱟ ᱠᱚ᱾ ᱱᱤᱛᱚᱜ ᱫᱚ ᱪᱟ ᱜᱩᱨᱩ ᱵᱟᱵᱟ ᱡᱟᱦᱟᱸ ᱨᱮ ᱚᱞᱟᱭ ᱯᱩᱛᱷᱤ ᱠᱚ, ᱚᱱᱟ ᱴᱷᱮᱱ ᱴᱷᱟᱶ ᱵᱚᱱ ᱥᱮᱱᱚᱜᱼᱟ ᱠᱷᱟᱡ᱾ ᱚᱱᱟ ᱴᱷᱮᱱ ᱪᱟᱞᱟᱣ ᱠᱟᱛᱮ ᱧᱮᱞᱟᱵᱚᱱ ᱪᱮᱫ ᱪᱮᱫ ᱯᱩᱛᱷᱤ ᱠᱚ ᱚᱞ ᱟᱠᱟᱫᱟᱭ, ᱟᱨᱦᱚᱸ ᱚᱠᱟ ᱯᱩᱛᱷᱤ ᱠᱚ ᱢᱮᱱᱟᱜ ᱛᱟᱭᱟ, ᱠᱟᱹᱴᱤᱡ ᱵᱚᱱ ᱥᱟᱵ ᱨᱟᱠᱟᱵᱟ᱾ ᱟᱭᱢᱟ ᱵᱷᱤᱰᱤᱭᱳ ᱠᱚᱨᱟᱣ ᱠᱟᱱ ᱨᱮᱦᱚᱸ ᱱᱚᱰᱮᱱᱟᱜ ᱠᱤᱥᱠᱩ ᱵᱟᱠᱷᱳᱞ ᱥᱮ ᱞᱟᱹᱭ ᱜᱟᱱᱚᱜᱼᱟ ᱜᱩᱨᱩ ᱵᱟᱵᱟᱣᱟᱜ ᱵᱟᱠᱷᱳᱞ ᱨᱮ ᱪᱤᱛᱟᱹᱨ ᱫᱚ ᱵᱟᱝ ᱨᱟᱠᱟᱵ ᱤᱫᱤ ᱦᱩᱭ ᱠᱟᱱᱟ᱾ ᱚᱸᱰᱮ ᱫᱚ ᱢᱮᱱ ᱚᱲᱟᱜ ᱠᱟᱱᱟ, ᱜᱩᱨᱩᱪᱟᱸᱫᱽ ᱠᱤᱥᱠᱩᱣᱟᱜ ᱚᱲᱟᱜ ᱠᱟᱱᱟ ᱠᱷᱟᱡ᱾ ᱦᱟᱱᱛᱮ ᱵᱟᱨ ᱛᱟᱞᱟ ᱢᱮᱱᱟᱜᱼᱟ ᱱᱚᱰᱮ ᱪᱮᱛᱟᱱ ᱥᱮᱫ᱾ ᱪᱚᱞᱚ ᱱᱤᱛ ᱫᱚ ᱜᱩᱨᱩ ᱵᱟᱵᱟᱣᱟᱜ ᱚᱲᱟᱜ ᱛᱮᱵᱚᱱ ᱥᱮᱱᱚᱜᱼᱟ ᱠᱷᱟᱡ᱾ ᱦᱚᱸ ᱱᱚᱰᱮ ᱫᱩᱲᱩᱵ ᱠᱟᱱ ᱛᱟᱵᱚᱱᱟ ᱠᱷᱟᱡ ᱜᱩᱨᱩᱪᱟᱸᱫᱽ ᱠᱤᱥᱠᱩ, ᱟᱵᱚ ᱜᱩᱨᱩ ᱵᱟᱵᱟ ᱵᱚᱠᱚᱛ ᱛᱮ ᱡᱟᱦᱟᱸᱭ ᱫᱚ ᱱᱚᱰᱮ᱾ ᱟᱨ ᱟᱵᱟᱨ ᱥᱟᱢᱟᱝ ᱪᱤᱛᱟᱹᱨ ᱨᱮᱜᱮᱧ ᱦᱮᱡ ᱟᱠᱟᱱᱟ ᱠᱷᱟᱡ, ᱱᱚᱰᱮ ᱞᱤᱴᱟᱹ ᱜᱚᱰᱮᱛ ᱯᱩᱛᱷᱤ ᱥᱟᱵ ᱠᱟᱜ ᱛᱟᱵᱚᱱᱟ᱾ ᱠᱷᱩᱵ ᱠᱚᱢ ᱪᱤᱛᱟᱹᱨ ᱫᱤᱥᱟᱹᱜᱼᱟ ᱥᱟᱱᱛᱟᱲ ᱠᱚᱣᱟᱜ ᱢᱩᱱᱤ ᱨᱤᱥᱤᱭᱟᱜ ᱪᱷᱚᱵᱤ ᱫᱚ᱾ ᱱᱚᱰᱮ ᱠᱷᱩᱫᱟᱣ ᱞᱮᱠᱟ ᱢᱤᱫᱴᱮᱱ ᱤᱭᱟᱹ ᱠᱚ ᱮᱢ ᱠᱟᱜ ᱛᱟᱠᱚᱣᱟ, ᱢᱟᱱᱮ ᱟᱹᱰᱤ ᱱᱟᱯᱟᱭ᱾ ᱱᱤᱛᱚᱝ ᱛᱤᱨᱯᱚᱞ ᱢᱮᱱᱟᱜ ᱛᱮ ᱵᱷᱟᱹᱜᱤ ᱵᱟᱝ ᱵᱩᱡᱷᱟᱹᱜ ᱠᱟᱱᱟ, ᱥᱟᱺᱜᱤᱧ ᱠᱷᱚᱱ ᱩᱫᱩᱜ ᱠᱮᱫ ᱯᱮ ᱟᱨᱦᱚᱸ ᱵᱷᱟᱹᱜᱤ ᱴᱷᱤᱠ᱾ ᱮᱱᱛᱮ ᱨᱮᱦᱚᱸ ᱟᱹᱰᱤ ᱱᱟᱯᱟᱭ ᱵᱩᱡᱷᱟᱹᱜ ᱠᱟᱱᱟ᱾ ᱱᱚᱰᱮ ᱡᱟᱦᱟᱸᱧ ᱞᱟᱹᱭᱮᱫ ᱛᱟᱦᱮᱸᱫ, ᱢᱟᱹᱱ ᱢᱟᱱᱚᱛᱟᱱ ᱜᱩᱨᱩ ᱵᱟᱵᱟ ᱥᱚᱢᱟᱭ ᱠᱤᱥᱠᱩ, ᱚᱱᱮ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱵᱚᱠᱚᱛ ᱛᱮ ᱱᱩᱭ ᱫᱚ ᱦᱩᱭᱩᱜ ᱠᱟᱱᱟ ᱨᱩᱯᱪᱟᱸᱫᱽ ᱠᱤᱥᱠᱩ᱾ RBI ᱨᱮ, ᱢᱟᱱᱮ ᱵᱮᱝᱠ ᱨᱮ ᱠᱟᱹᱢᱤ ᱠᱟᱱ ᱛᱟᱦᱮᱸᱫ, ᱠᱟᱹᱢᱤ ᱠᱟᱱ, ᱱᱤᱛᱚᱜ ᱡᱤᱨᱟᱹᱣ ᱟᱠᱟᱱ ᱛᱟᱵᱚᱱᱟᱭ ᱠᱷᱟᱡ᱾ ᱟᱨ ᱦᱟᱱᱮ ᱫᱚ ᱦᱩᱰᱤᱧ ᱵᱚᱠᱚᱛ ᱠᱟᱱᱟᱭ, ᱟᱹᱰᱤ ᱫᱷᱚᱛᱚ ᱵᱚᱱ ᱩᱫᱩᱜᱟ, ᱱᱩᱠᱩ ᱠᱷᱩᱵ ᱠᱚᱢ ᱜᱮ᱾ ᱱᱤᱭᱟᱹ ᱫᱚ ᱨᱚᱵᱤᱱᱫᱨᱚᱱᱟᱛᱷ ᱠᱤᱥᱠᱩ᱾ ᱦᱳᱭ, ᱦᱳᱭ, 5 ᱱᱟᱢᱵᱟᱨ ᱤᱧ ᱫᱚ᱾ 5 ᱱᱟᱢᱵᱟᱨ᱾ ᱟᱫᱚ ᱱᱩᱠᱩ ᱚᱲᱟᱜ ᱨᱮ ᱛᱤᱱᱟᱹᱜ ᱪᱤᱛᱟᱹᱨ ᱫᱚ ᱛᱮᱦᱮᱧ ᱯᱳᱭᱞᱳ ᱨᱟᱠᱟᱵ ᱦᱩᱭᱩᱜ ᱠᱟᱱᱟ ᱠᱷᱟᱡ᱾ ᱟᱫᱚ ᱱᱩᱠᱩ, ᱦᱮᱸ? ᱵᱟᱞᱟ ᱠᱚᱲᱟ, ᱨᱩᱯᱪᱟᱸᱫᱽ ᱫᱚ ᱵᱟᱞᱟ ᱠᱚᱲᱟ, ᱩᱱᱤ ᱵᱟᱞᱟ ᱤᱧ ᱛᱤᱧ᱾ ᱚ, ᱵᱟᱞᱟ ᱠᱚᱲᱟ, ᱱᱩᱭ ᱫᱚ ᱵᱟᱞᱟ ᱠᱚᱲᱟ ᱠᱟᱱ ᱛᱟᱭᱟ, ᱟᱵᱚ ᱨᱩᱯᱪᱟᱸᱫᱽ ᱠᱤᱥᱠᱩ ᱟᱢᱨᱮᱱ, ᱛᱟᱭ ᱛᱚ? ᱵᱟᱞᱟ ᱠᱚᱲᱟ ᱠᱟᱱᱟ ᱱᱚᱰᱮ᱾ ᱚᱠᱟ ᱚᱲᱟᱜ ᱫᱚ? ᱚᱲᱟᱜ ᱫᱚ ᱪᱟᱸᱫᱽᱯᱩᱨ᱾ ᱪᱟᱸᱫᱽᱯᱩᱨ, ᱦᱚᱨᱤᱯᱟᱞ, ᱪᱟᱸᱫᱽᱯᱩᱨ᱾ ᱦᱚᱨᱤᱯᱩᱨ, ᱪᱟᱸᱫᱽᱯᱩᱨ᱾ ᱟᱨ ᱪᱮᱫ ᱧᱩᱛᱩᱢ? ᱞᱮᱯᱟ ᱥᱚᱨᱮᱱ᱾ ᱞᱮᱯᱟ ᱥᱚᱨᱮᱱ᱾ ᱞᱮᱯᱟ ᱥᱚᱨᱮᱱ, ᱞᱮᱯᱟ ᱥᱚᱨᱮᱱ ᱜᱚᱢᱠᱮ, ᱦᱮᱸ᱾ ᱰᱤᱥᱴᱨᱤᱠ ᱡᱟᱡᱽ ᱠᱳᱨᱴ ᱨᱤᱧ ᱠᱟᱹᱢᱤ ᱠᱟᱱ ᱛᱟᱦᱮᱸᱫ ᱤᱧ ᱦᱚᱸ᱾ ᱩᱱᱟᱹᱜ ᱡᱤᱨᱟᱹᱣ ᱠᱟᱱᱟ ᱟᱹᱰᱤ ᱫᱤᱱ ᱨᱮ᱾ ᱟᱫᱚ ᱡᱚᱛᱚ ᱡᱤᱨᱟᱹᱣ ᱠᱟᱱᱟ ᱯᱮ ᱛᱚ, ᱵᱟᱝ? ᱤᱧ ᱫᱚ ᱵᱟᱹᱧ ᱡᱤᱨᱟᱹᱣ ᱠᱟᱱᱟ᱾ ᱩᱱᱤ ᱥᱟᱡᱮ ᱵᱟᱹᱵᱩ ᱩᱱᱤ ᱫᱚ᱾ ᱩᱱᱤ ᱟᱞᱮ ᱨᱮᱱ ᱥᱟᱡᱮ ᱮᱨᱟ᱾ ᱟᱪᱪᱷᱟ, ᱠᱤᱥᱠᱩ ᱢᱟᱱᱮ ᱜᱩᱨᱩ ᱵᱟᱵᱟ ᱵᱚᱱ ᱩᱨᱩᱢᱮ ᱜᱮᱭᱟ, ᱟᱫᱚ ᱜᱩᱨᱩ ᱵᱟᱵᱟ ᱨᱮᱱ ᱚᱲᱟᱜ ᱨᱮᱱ ᱦᱚᱲ ᱠᱚᱫᱚ ᱠᱷᱩᱵ ᱠᱚᱢ ᱜᱮᱵᱚᱱ ᱩᱨᱩᱢ ᱠᱚᱜᱮᱭᱟ᱾ ᱟᱫᱚ ᱱᱩᱭ ᱫᱚ ᱪᱮᱫ ᱞᱟᱹᱜᱤᱫ ᱡᱮᱱᱚ? ᱥᱚᱱᱟᱛᱚᱱ, ᱱᱩᱭ ᱫᱚ ᱵᱟᱹᱱᱩᱜ ᱠᱟᱫᱮᱭᱟ᱾ ᱚ, ᱟᱪᱪᱷᱟ, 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 ᱡᱟᱦᱟᱸᱭ ᱜᱩᱨᱩ ᱵᱟᱵᱟ ᱵᱚᱠᱚᱛ ᱛᱮᱫ ᱨᱮ ᱜᱮ ᱱᱚᱝᱠᱟ ᱚᱲᱟᱜ ᱮᱨᱟ ᱠᱟᱱᱟᱭ, ᱥᱟᱡᱩᱭᱤᱡ ᱠᱟᱱ ᱛᱟᱠᱚᱣᱟᱭ᱾ ᱟᱫᱚ ᱨᱟᱺᱰᱤ, ᱟᱪᱪᱷᱟ, ᱡᱟᱭᱦᱳᱠ, ᱟᱫᱚ ᱱᱚᱰᱮ ᱟᱭᱢᱟ ᱦᱚᱲ ᱜᱮ ᱢᱮᱱᱟᱜ ᱠᱚᱣᱟ ᱱᱚᱰᱮ ᱚᱲᱟᱜ ᱨᱮ, ᱟᱨᱦᱚᱸ ᱢᱟᱱᱮ ᱦᱚᱯᱚᱱ ᱠᱚ ᱢᱮᱱᱟᱜ ᱠᱚᱛᱟ ᱠᱚᱣᱟ, ᱟᱠᱚᱨᱮᱱ ᱠᱤᱢᱤᱱ ᱠᱚ ᱢᱮᱱᱟᱜ, ᱱᱩᱠᱩᱣᱟᱜ ᱩᱯᱨᱩᱢ ᱫᱚ ᱴᱷᱤᱠ ᱵᱟᱝ ᱧᱟᱢ ᱦᱩᱭ ᱞᱮᱱᱟ, ᱯᱚᱨᱮ ᱨᱮᱧ ᱪᱮᱥᱴᱟᱭᱟ ᱠᱷᱟᱡ᱾ ᱮᱱᱛᱮ ᱨᱮᱦᱚᱸ ᱱᱤᱛᱚᱜ ᱜᱩᱨᱩ ᱵᱟᱵᱟ ᱚᱲᱟᱜ ᱥᱮᱫ ᱤᱧ ᱥᱮᱱᱚᱜ ᱠᱷᱟᱡ, ᱱᱚᱰᱮ ᱢᱮᱱᱟᱜ ᱠᱚ ᱛᱟᱵᱚᱱᱟ, ᱟᱨᱦᱚᱸ ᱩᱯᱨᱩᱢ ᱫᱚ ᱵᱟᱹᱠᱤ ᱢᱮᱱᱟᱜᱼᱟ᱾ ᱜᱩᱨᱩ ᱵᱟᱵᱟ ᱱᱩᱱ ᱢᱟᱨᱟᱝ ᱠᱟᱹᱢᱤ ᱠᱟᱱ ᱛᱟᱵᱚᱱᱟᱭ ᱫᱤᱥᱚᱢ ᱡᱟᱠᱟᱛ ᱨᱮ, ᱛᱮᱦᱮᱧ ᱫᱚ ᱚᱱᱟ ᱴᱷᱟᱶ ᱨᱮ ᱦᱮᱡ ᱠᱟᱛᱮ ᱩᱱᱠᱩᱣᱟᱜ ᱚᱲᱟᱜ ᱨᱮᱱᱟᱜ ᱤᱧ ᱪᱤᱛᱟᱹᱨ ᱥᱟᱵ ᱨᱟᱠᱟᱵ ᱪᱮᱥᱴᱟᱭᱮᱫᱟ ᱠᱷᱟᱡ᱾ ᱪᱚᱞᱚ ᱱᱤᱛ ᱫᱚ ᱠᱷᱟᱡ, ᱪᱚᱞᱚ ᱱᱤᱛ ᱫᱚ ᱜᱩᱨᱩ ᱵᱟᱵᱟ ᱚᱲᱟᱜ ᱵᱚᱱ ᱥᱮᱱᱚᱜ ᱠᱟᱱᱟ ᱵᱚᱱ ᱠᱷᱟᱡ᱾ ᱱᱤᱛᱚᱝ ᱫᱚ ᱢᱟᱱᱮ ᱠᱷᱟᱱᱴᱟᱲ ᱫᱟᱨᱮ, ᱠᱷᱟᱱᱴᱟᱲ ᱫᱟᱨᱮ ᱨᱮᱱᱟᱜ ᱜᱚᱞᱯᱚ ᱠᱟᱹᱴᱤᱡ ᱞᱟᱹᱭ ᱞᱮᱜᱮ᱾ ᱱᱮᱥ ᱫᱚ ᱠᱷᱟᱱᱴᱟᱲ ᱵᱟᱝ ᱦᱮᱡ ᱠᱟᱱᱟ ᱠᱷᱟᱡ, ᱱᱚᱰᱮ ᱟᱜᱮ ᱤᱫᱤ ᱦᱩᱭ ᱠᱟᱱᱟ᱾ ᱚᱲᱟᱜ ᱨᱮ ᱡᱚᱠᱷᱚᱱᱤᱧ ᱦᱤᱡᱩᱜ ᱠᱟᱱ ᱛᱮ ᱢᱮᱛᱟᱣ ᱠᱟᱱ ᱛᱮ ᱡᱮ, "ᱜᱩᱨᱩ, ᱟᱵᱚᱣᱟᱜ ᱚᱲᱟᱜ ᱨᱮ ᱢᱤᱫᱴᱮᱱ ᱯᱨᱳᱜᱨᱟᱢ ᱢᱮᱱᱟᱜᱼᱟ ᱠᱷᱟᱡ, ᱪᱟᱞᱟᱜ ᱨᱮᱱᱟᱜ ᱠᱟᱛᱷᱟ ᱦᱩᱭ ᱠᱟᱱᱟ ᱠᱷᱟᱡ᱾" ᱟᱫᱚ ᱚᱲᱟᱜ ᱨᱮ ᱠᱚ ᱢᱤᱛᱟᱹᱧ ᱠᱟᱱ ᱛᱟᱦᱮᱸᱫ ᱠᱚ, "ᱠᱷᱟᱱᱴᱟᱲ ᱡᱩᱫᱤ ᱦᱩᱭᱩᱜ, ᱟᱹᱜᱩ ᱛᱚᱨᱟᱭ ᱢᱮ ᱠᱷᱟᱡ", ᱤᱪᱚᱲ ᱡᱟᱦᱟᱸ ᱠᱚ ᱢᱮᱛᱟᱜ ᱠᱟᱱᱟ ᱠᱚ᱾ ᱛᱮᱦᱮᱧ ᱫᱚ ᱠᱷᱟᱡ ᱱᱤᱭᱩᱡᱽ ᱫᱚ ᱵᱟᱝ, ᱠᱷᱚᱵᱚᱨ ᱫᱚ ᱵᱟᱝ, ᱢᱤᱫᱴᱮᱱ ᱵᱟᱥᱛᱚᱵ ᱠᱟᱛᱷᱟᱧ ᱨᱟᱠᱟᱵ ᱨᱮᱱᱟᱜ ᱪᱮᱥᱴᱟᱭᱮᱫᱟ᱾ ᱩᱱᱤ ᱫᱚ ᱱᱚᱜᱼᱚᱭ ᱜᱮᱴ ᱠᱟᱱᱟ, ᱜᱩᱨᱩ ᱵᱟᱵᱟ ᱚᱲᱟᱜ ᱠᱟᱱᱟ, ᱦᱮᱸ ᱥᱮ, ᱚᱱᱟ ᱫᱚ ᱢᱮᱱ ᱜᱮᱴ᱾ ᱟᱨ ᱱᱚᱛᱮ ᱦᱚᱸ ᱱᱚᱰᱮ ᱱᱤᱭᱟᱹ ᱵᱟᱨᱛᱟᱞᱟ ᱚᱲᱟᱜ ᱠᱟᱱ ᱠᱷᱟᱡ᱾ ᱱᱤᱛᱚᱜ ᱫᱚ ᱪᱟᱞᱟᱜᱼᱟ, ᱜᱩᱨᱩ ᱵᱟᱵᱟ ᱫᱩᱲᱩᱵ ᱠᱟᱱᱟᱭ ᱠᱷᱟᱡ, ᱪᱚᱞᱚ ᱢᱮᱱᱟᱭᱟ, ᱚᱠᱟᱨᱮ ᱢᱮᱱᱟᱭᱟ, ᱚᱱᱛᱮ ᱫᱚ ᱦᱚᱲ ᱠᱚ ᱦᱤᱡᱩᱜ ᱠᱟᱱᱟ ᱠᱚ᱾ ᱪᱚᱞᱚ ᱱᱤᱛᱚᱜ ᱜᱩᱨᱩ ᱵᱟᱵᱟ ᱴᱷᱮᱱ ᱵᱚᱱ ᱥᱮᱱᱚᱜᱼᱟ ᱠᱷᱟᱡ᱾ ᱱᱤᱛᱚᱜ ᱜᱩᱨᱩ ᱵᱟᱵᱟ ᱴᱷᱟᱶ ᱨᱮ ᱱᱤᱛᱚᱝ ᱫᱚ ᱠᱷᱟᱡ ᱚᱸᱰᱮ ᱫᱩᱲᱩᱵ ᱠᱟᱱᱟᱭ ᱜᱩᱨᱩ ᱵᱟᱵᱟ ᱠᱷᱟᱡ᱾ ᱟᱫᱚ ᱱᱚᱰᱮ ᱠᱚ ᱫᱩᱲᱩᱵ ᱠᱟᱱ ᱫᱚ ᱟᱵᱚᱨᱮᱱ ᱩᱯᱨᱩᱢ ᱦᱚᱲ ᱜᱮ, ᱢᱚᱱ ᱢᱚᱱᱚᱛᱟᱱ ᱜᱩᱨᱩ ᱵᱟᱵᱟ ᱢᱮᱱᱟᱭ᱾ ᱟᱫᱚ ᱯᱳᱭᱞᱳ ᱨᱮ ᱡᱚᱦᱟᱨ ᱤᱧ ᱪᱟᱞᱟᱭᱟ ᱠᱷᱟᱡ᱾ ᱜᱩᱨᱩ ᱵᱟᱵᱟ ᱡᱚᱦᱟᱨ ᱜᱮ ᱠᱷᱟᱡ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ, ᱡᱚᱦᱟᱨ ᱜᱮ, ᱥᱟᱱᱟᱢ ᱠᱚ ᱡᱚᱦᱟᱨ ᱜᱮ ᱠᱷᱟᱡ᱾ ᱟᱫᱚ ᱱᱚᱱᱛᱮ ᱢᱮᱱᱟᱜ ᱠᱚ ᱛᱟᱵᱚᱱᱟ, ᱱᱚᱰᱮ ᱵᱚᱱ ᱧᱮᱞᱟ ᱪᱤᱛᱟᱹᱨ ᱜᱩᱨᱩ ᱵᱟᱵᱟ ᱡᱟᱦᱟᱸ ᱫᱩᱲᱩᱵ ᱠᱟᱛᱮ ᱟᱵᱚᱣᱟᱜ ᱯᱩᱛᱷᱤ ᱠᱚ, ᱡᱟᱦᱟᱸ ᱯᱩᱛᱷᱤ ᱠᱚ ᱚᱞ ᱟᱠᱟᱫ ᱛᱟᱵᱚᱱᱟ ᱫᱤᱥᱚᱢ ᱞᱟᱹᱜᱤᱫ, ᱯᱩᱛᱷᱤ ᱫᱚ ᱡᱟᱦᱟᱸᱭ ᱚᱱᱚᱞᱤᱭᱟᱹ ᱠᱟᱱ ᱛᱟᱵᱚᱱᱟ ᱠᱚ ᱥᱮ ᱥᱟᱦᱤᱛᱛᱤᱠ ᱠᱟᱱ ᱛᱟᱵᱚᱱᱟ, ᱱᱤᱡᱮᱨ ᱡᱚᱱᱱᱚ ᱫᱚ ᱵᱟᱠᱚ ᱚᱞᱟ ᱠᱚ, ᱚᱞᱟ ᱠᱚ ᱫᱤᱥᱚᱢ ᱞᱟᱹᱜᱤᱫ, ᱫᱤᱥᱚᱢ ᱨᱮᱱ ᱦᱚᱲ ᱞᱟᱹᱜᱤᱫ, ᱡᱟᱦᱟᱸ ᱟᱠᱚᱣᱟᱜ ᱥᱮ ᱟᱭᱟᱝ ᱩᱭᱦᱟᱹᱨ ᱛᱮ ᱢᱚᱱᱮᱨᱮ ᱛᱚᱞ ᱟᱠᱟᱱᱟ ᱥᱮ ᱜᱟᱵᱟᱣ ᱟᱠᱟᱱᱟ, ᱚᱱᱟ ᱠᱟᱛᱷᱟ ᱜᱮ ᱟᱠᱚ ᱯᱩᱛᱷᱤ ᱛᱟᱞᱟ ᱠᱚ ᱥᱚᱫᱚᱨ ᱞᱮᱱᱠᱷᱟᱱ ᱜᱮ, ᱟᱨᱦᱚᱸ ᱱᱚᱰᱮ ᱵᱚᱸᱜᱟ ᱟᱠᱟᱱ ᱜᱩᱨᱩ ᱨᱮᱱ ᱟᱭᱳ, ᱱᱚᱰᱮ ᱵᱚᱱ ᱧᱮᱞᱮ ᱠᱟᱱᱟ, ᱱᱤᱭᱟᱹ ᱦᱟᱞᱮ ᱜᱮ ᱟᱵᱚ ᱵᱚᱱ ᱧᱮᱞ ᱞᱮᱫᱟ ᱱᱤᱭᱟᱹ ᱥᱟᱱᱛᱟᱲᱤ ᱴᱩᱰᱩ ᱛᱟᱞᱟᱛᱮ ᱛᱚᱣᱟ ᱫᱟᱨᱮ ᱡᱟᱦᱟᱸ ᱵᱚᱱ, ᱛᱚᱣᱟ ᱫᱟᱨᱮ ᱡᱟᱦᱟᱸ ᱵᱚᱱ, ᱪᱮᱫ ᱤᱧ ᱫᱚ ᱜᱩᱨᱩ ᱵᱟᱵᱟ ᱧᱩᱛᱩᱢ ᱫᱚ ᱠᱟᱱᱟᱭ? ᱯᱷᱩᱞᱢᱩᱱᱤ ᱠᱤᱥᱠᱩ᱾ ᱯᱷᱩᱞᱢᱩᱱᱤ ᱠᱤᱥᱠᱩᱣᱟᱜ ᱪᱤᱛᱟᱹᱨ ᱱᱚᱰᱮ ᱛᱚᱞ ᱢᱮᱱᱟᱜᱼᱟ᱾ ᱛᱟ ᱟᱨᱦᱚᱸ ᱚᱱᱟ ᱥᱟᱶᱛᱮ ᱱᱚᱰᱮ ᱫᱚ ᱡᱟᱦᱟᱸ ᱟᱵᱚ ᱵᱚᱱ ᱥᱟᱹᱫᱷᱩ ᱨᱟᱢᱪᱟᱸᱫᱽ ᱢᱩᱨᱢᱩ, ᱚᱱᱟ ᱯᱟᱥ ᱨᱮ ᱢᱮᱱᱟᱭᱟ᱾ ᱟᱨ ᱦᱟᱱᱮ ᱥᱚᱢᱟᱭ ᱠᱤᱥᱠᱩ, ᱯᱚᱥᱪᱤᱢ ᱵᱚᱝᱜᱚ ᱛᱚᱛᱛᱷᱚ ᱥᱚᱝᱥᱠᱨᱤᱛᱤ ᱵᱤᱵᱷᱟᱜᱽ, ᱛᱟᱭ ᱛᱚ? ᱯᱚᱱᱰᱤᱛ ᱨᱚᱜᱷᱩᱱᱟᱛᱷ ᱮᱣᱟᱨᱰ ᱠᱟᱱᱟ ᱠᱷᱟᱡ, ᱚᱸᱰᱮ ᱢᱮᱱᱟᱜᱼᱟ ᱠᱷᱟᱡ᱾ ᱦᱟᱱᱛᱮ ᱟᱵᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱟᱨᱚ ᱥᱟᱹᱫᱷᱩ ᱨᱟᱢᱪᱟᱸᱫᱽ ᱢᱩᱨᱢᱩ᱾ ᱦᱮᱸ? ᱦᱮᱸ, ᱢᱚᱦᱟᱠᱚᱵᱤ, ᱚᱸᱰᱮᱱᱟᱜ ᱪᱤᱛᱟᱹᱨ ᱢᱤᱫᱴᱮᱡ᱾ ᱟᱨ ᱱᱚᱰᱮ ᱫᱚ ᱥᱤᱫᱩ ᱠᱟᱹᱱᱦᱩ ᱢᱮᱱᱟᱭ ᱛᱟᱹᱠᱤᱱᱟ ᱪᱤᱛᱟᱹᱨ᱾ ᱟᱨ ᱦᱟᱱᱟ ᱫᱚ ᱡᱟᱹᱱᱤᱡ ᱠᱷᱟᱡ ᱚᱱᱟ ᱫᱚ ᱴᱤᱜᱚᱨ ᱮᱣᱟᱨᱰ ᱠᱟᱱᱟ ᱜᱩᱨᱩ ᱵᱟᱵᱟ, ᱵᱟᱝ? ᱚᱱᱟ ᱫᱚ? ᱟᱪᱪᱷᱟ, ᱫᱤᱭᱮ ᱠᱟᱹᱴᱤᱡ ᱪᱩᱞᱩᱝ ᱠᱷᱟᱡ ᱱᱚᱰᱮ ᱠᱟᱹᱴᱤᱡ ᱪᱤᱛᱟᱹᱨ ᱥᱟᱵ ᱨᱟᱠᱟᱵ ᱫᱟ, ᱠᱟᱹᱴᱤᱡ ᱪᱩᱞᱩᱝ ᱩᱫᱩᱜ ᱨᱮᱱᱟᱜ ᱪᱮᱥᱴᱟ ᱫᱤᱭᱮ᱾ ᱟᱭᱢᱟ ᱪᱤᱛᱟᱹᱨᱤᱧ ᱮᱢ ᱠᱟᱜ ᱯᱮᱭᱟ, ᱵᱷᱤᱰᱤᱭᱳᱧ ᱮᱢ ᱠᱟᱫᱟ, ᱮᱱᱛᱮ ᱨᱮᱦᱚᱸ ᱜᱩᱨᱩ ᱵᱟᱵᱟ ᱚᱲᱟᱜ ᱨᱮᱱᱟᱜ ᱠᱷᱩᱵ ᱠᱚᱢ ᱜᱮ, ᱢᱤᱫ ᱵᱟᱝ ᱮᱢ ᱦᱩᱭ ᱠᱟᱱᱟ ᱱᱚᱝᱠᱟ ᱜᱮ᱾ ᱦᱟᱱᱟ ᱠᱚᱬ ᱫᱚ ᱪᱮᱫ ᱠᱟᱱᱟ ᱠᱷᱟᱡ ᱜᱩᱨᱩ ᱵᱟᱵᱟ ᱩᱱᱤ ᱠᱟᱱᱟ? ᱥᱤᱨᱯᱟᱹ ᱮᱣᱟᱨᱰ ᱤᱭᱟᱹ ᱠᱟᱱ ᱜᱮᱭᱟ᱾ ᱟᱪᱪᱷᱟ, ᱟᱪᱪᱷᱟ᱾ ᱢᱟᱱᱯᱚᱛᱨᱚ ᱠᱟᱱᱟ᱾ ᱟᱪᱪᱷᱟ, ᱟᱪᱪᱷᱟ, ᱟᱪᱪᱷᱟ᱾ ᱟᱨ ᱱᱚᱰᱮ ᱪᱤᱛᱟᱹᱨ ᱠᱚ ᱱᱚᱰᱮ ᱥᱟᱵ ᱨᱟᱠᱟᱵ ᱢᱮᱱᱟᱜ ᱛᱮ ᱱᱚᱰᱮ ᱴᱷᱮᱱ, ᱱᱚᱰᱮ ᱜᱩᱨᱩ ᱵᱟᱵᱟᱣᱟᱜ ᱪᱤᱛᱟᱹᱨ ᱢᱮᱱᱟᱜᱼᱟ, ᱯᱟᱥ ᱨᱮᱜᱮ ᱢᱤᱫᱴᱮᱱ ᱢᱟᱱᱯᱚᱛᱨᱚ ᱚᱱᱠᱟ ᱜᱮ ᱢᱮᱱᱟᱜ ᱟᱠᱟᱫ᱾ ᱱᱚᱰᱮ ᱢᱮᱱᱟᱜ ᱛᱟᱵᱚᱱᱟ West Bengal Santali Teacher Association᱾ ᱚᱱᱟ ᱫᱚ ᱪᱮᱫ ᱠᱟᱱᱟ? ᱯᱩᱨᱵᱚ ᱢᱮᱫᱤᱱᱤᱯᱩᱨ ᱠᱷᱮᱨᱣᱟᱞ ᱜᱟᱶᱛᱟ᱾ ᱟᱪᱪᱷᱟ, ᱮᱣᱟᱨᱰ ᱦᱚᱸ ᱥᱟᱨᱦᱟᱣ ᱥᱟᱠᱟᱢ ᱱᱚᱝᱠᱟ ᱜᱮ ᱢᱮᱱᱟᱜ ᱟᱠᱟᱫ᱾ ᱱᱚᱰᱮ ᱴᱷᱮᱱ ᱢᱮᱱᱟᱜ ᱛᱟᱵᱚᱱᱟ ᱥᱟᱨᱦᱟᱣ ᱥᱟᱠᱟᱢ, ᱠᱟᱹᱴᱤᱡ ᱫᱤᱥᱟᱹᱜ ᱠᱟᱱᱟ, ᱴᱷᱤᱠ ᱜᱮ ᱠᱷᱟᱡ᱾ ᱟᱨ ᱱᱚᱰᱮ ᱟᱨ ᱢᱤᱫᱴᱮᱱ ᱪᱤᱛᱟᱹᱨ ᱢᱮᱱᱟᱜᱼᱟ ᱚᱱᱟ ᱴᱷᱮᱱ ᱠᱷᱟᱡ᱾ ᱱᱩᱭ ᱫᱚ ᱠᱟᱱᱟ ᱥᱤᱫᱩ ᱠᱟᱹᱱᱩ, ᱡᱟᱦᱟᱸ ᱨᱮ ᱠᱚ ᱯᱷᱟᱸᱥᱤ ᱞᱮᱫ ᱠᱤᱱᱟ, ᱚᱸᱰᱮᱱᱟᱜ ᱪᱤᱛᱟᱹᱨ ᱚᱸᱰᱮ ᱢᱮᱱᱟᱭᱟ ᱜᱩᱨᱩ ᱵᱟᱵᱟ, ᱥᱟᱭᱫᱚᱢ ᱜᱩᱨᱩ ᱵᱟᱵᱟ ᱥᱚᱢᱟᱭ ᱠᱤᱥᱠᱩ ᱟᱨ ᱡᱤ ᱮᱥ ᱜᱳᱯᱟᱞ ᱦᱟᱸᱥᱫᱟ ᱢᱮᱱᱟᱭᱟ ᱠᱷᱟᱡ ᱱᱚᱰᱮ ᱴᱷᱮᱱ᱾ ᱚᱱᱟ ᱪᱤᱛᱟᱹᱨ ᱱᱚᱰᱮ ᱛᱚᱞ ᱢᱮᱱᱟᱜ ᱟᱠᱟᱫ᱾ ᱱᱚᱰᱮ ᱟᱭᱢᱟ ᱢᱟᱱᱮ ᱥᱟᱨᱦᱟᱣ ᱥᱟᱠᱟᱢ ᱢᱮᱱᱟᱜᱼᱟ᱾ ᱱᱚᱰᱮ ᱚᱱᱟ ᱛᱚᱛᱛᱷᱚ ᱥᱚᱝᱥᱠᱟᱨ ᱵᱤᱵᱷᱟᱜᱽ, ᱯᱚᱱᱰᱤᱛ ᱨᱚᱜᱷᱩᱱᱟᱛᱷ ᱥᱤᱨᱯᱟᱹ ᱨᱮᱱᱟᱜ ᱪᱤᱛᱟᱹᱨ ᱠᱟᱱᱟ ᱚᱱᱟ ᱫᱚ ᱠᱷᱟᱡ᱾ ᱟᱨ ᱱᱚᱰᱮ ᱢᱤᱫᱴᱮᱱ ᱪᱤᱛᱟᱹᱨ ᱢᱮᱱᱟᱜᱼᱟ᱾ ᱟᱨ ᱱᱚᱰᱮ ᱫᱚ ᱦᱟᱱᱮ ᱛᱚ ᱫᱤᱥᱚᱢ ᱜᱩᱨᱩ ᱡᱟᱦᱟᱸ ᱫᱚ ᱥᱤᱵᱩ ᱥᱚᱨᱮᱱ, ᱱᱚᱰᱮ ᱟᱭᱢᱟ᱾ ᱟᱨ ᱦᱟᱱᱛᱮ ᱫᱚ ᱢᱮᱱᱟᱜ ᱛᱟᱵᱚᱱᱟ ᱠᱷᱟᱡ ᱱᱤᱭᱟᱹ ᱪᱤᱛᱟᱹᱨ ᱠᱚᱵᱚᱱ ᱧᱮᱞ ᱠᱮᱫᱟ᱾ ᱟᱨᱦᱚᱸ ᱱᱤᱛᱚᱝ ᱛᱤᱱᱟᱹᱜ ᱯᱩᱛᱷᱤ ᱚᱞ ᱟᱠᱟᱱᱟ, ᱛᱤᱱᱟᱹᱜ ᱯᱩᱛᱷᱤ ᱚᱞ ᱟᱠᱟᱱᱟ, ᱚᱱᱟ ᱯᱩᱛᱷᱤ ᱛᱤᱱᱟᱹᱜ ᱪᱷᱟᱯᱟ ᱟᱠᱟᱫ, ᱚᱱᱟ ᱵᱚᱱ ᱧᱮᱞᱟ ᱠᱟᱹᱴᱤᱡ᱾ ᱪᱮᱫᱟᱜ ᱥᱮ ᱯᱩᱛᱷᱤ ᱫᱚ ᱱᱤᱛᱚᱝ ᱫᱚ ᱫᱤᱥᱚᱢ ᱦᱚᱲ ᱞᱟᱹᱜᱤᱫ ᱠᱷᱟᱡ, ᱚᱱᱟ ᱯᱩᱛᱷᱤ ᱠᱚᱧ ᱩᱫᱩᱜ ᱟᱯᱮ ᱠᱟᱱᱟ᱾ ᱜᱩᱨᱩ ᱵᱟᱵᱟ ᱥᱟᱶ ᱨᱚᱯᱚᱲᱤᱧ ᱠᱟᱹᱴᱤᱡ ᱠᱷᱟᱡ, ᱟᱭᱢᱟ ᱠᱟᱜᱚᱡᱽ ᱥᱮ ᱟᱭᱢᱟ ᱛᱚᱛᱛᱷᱚ ᱤᱫᱤ ᱠᱟᱛᱮ ᱢᱤᱫᱴᱮᱱ ᱜᱚᱯᱚᱲᱚ᱾ ᱱᱚᱜᱼᱚᱭ ᱡᱮ ᱯᱩᱛᱷᱤ ᱱᱤᱛᱚᱝ ᱫᱤᱥᱚᱜ ᱠᱟᱱᱟ, ᱱᱤᱭᱟᱹ ᱯᱩᱛᱷᱤ ᱫᱚ ᱟᱭᱢᱟ ᱯᱩᱛᱷᱤ ᱚᱞ ᱟᱠᱟᱱᱟ, ᱱᱚᱰᱮ ᱫᱚ ᱯᱨᱤᱱᱴ ᱠᱟᱛᱮ ᱫᱚᱦᱚ ᱦᱩᱭ ᱠᱟᱱᱟ ᱠᱷᱟᱡ ᱫᱤᱥᱚᱢ ᱦᱚᱲ ᱞᱟᱹᱜᱤᱫ᱾ ᱧᱮᱞ ᱫᱟᱯᱮ ᱱᱚᱰᱮ ᱛᱤᱱ ᱢᱟᱨᱟᱝ ᱛᱤᱱᱟᱹᱜ ᱢᱟᱱᱮ ᱩᱥᱩᱞ ᱢᱟᱱᱮ ᱯᱮᱠᱮᱡᱽ ᱢᱮᱱᱟᱜᱼᱟ᱾ ᱫᱚᱛᱚ ᱱᱚᱰᱮ ᱫᱚ ᱢᱟᱱᱮ ᱰᱟᱸᱰᱟ ᱥᱮ ᱠᱚᱲᱟᱢ ᱞᱮᱵᱮᱞ ᱞᱟᱹᱭ ᱜᱟᱱᱚᱜᱼᱟ, ᱢᱟᱱᱮ ᱥᱴᱮᱱᱰ ᱠᱟᱛᱮ ᱡᱚᱢᱟ ᱥᱟᱡᱟᱣ ᱠᱟᱛᱮ ᱠᱚ ᱫᱚᱦᱚ ᱠᱟᱫᱟ ᱠᱚ, ᱫᱚᱦᱚ ᱠᱟᱜᱼᱟᱭ ᱱᱚᱰᱮ ᱦᱚᱸᱛᱚ ᱫᱤᱥᱚᱢ ᱦᱚᱲ ᱞᱟᱹᱜᱤᱫ ᱱᱤᱭᱟᱹ ᱯᱩᱛᱷᱤ ᱫᱚ᱾ ᱱᱚᱰᱮ ᱫᱤᱥᱚᱜ ᱠᱟᱱᱟ ᱱᱤᱛ ᱨᱮ᱾ ᱟᱵᱟᱨ ᱦᱟᱱᱟᱴᱟᱜ ᱜᱳᱰᱟᱣᱩᱱ ᱨᱮᱦᱚᱸ ᱢᱮᱱᱟᱜ ᱠᱷᱟᱡ, ᱱᱚᱰᱮ ᱫᱤᱥᱟᱹᱭ ᱛᱟᱵᱚᱱ ᱱᱚᱜᱼᱚᱭ ᱱᱤᱭᱟᱹᱴᱟᱜ ᱨᱮᱫᱚ ᱢᱮᱱᱟᱜ ᱠᱷᱟᱡ, ᱠᱷᱩᱞᱟᱹᱣ ᱢᱮᱱᱟᱜᱼᱟ, ᱡᱮᱦᱮᱛᱩ ᱠᱟᱹᱴᱤᱡ ᱤᱧ ᱥᱟᱵ ᱨᱟᱠᱟᱵ ᱠᱟᱹᱱᱟᱹᱧ᱾ ᱪᱮᱫ ᱠᱟᱱᱟ? ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱭᱟᱜ ᱥᱟᱨ ᱠᱟᱛᱷᱟ, ᱴᱷᱟᱹᱠᱩᱨ ᱜᱮ ᱥᱟᱹᱨᱤ ᱥᱟᱨᱡᱚᱢ᱾ ᱟᱫᱚ ᱱᱚᱰᱮ ᱦᱤᱱᱫᱤ ᱛᱮ ᱚᱞ ᱢᱮᱱᱟᱜᱼᱟ, ᱢᱟᱱᱮ ᱥᱩᱫᱷᱩ ᱵᱟᱝᱞᱟ ᱯᱚᱱᱚᱛ ᱨᱤᱱᱤᱡ ᱠᱟᱱᱟᱭ ᱵᱚᱞᱮ ᱵᱟᱝᱞᱟ ᱛᱮ ᱚᱞ ᱠᱟᱜᱼᱟᱭ, ᱱᱚᱝᱠᱟ ᱦᱚᱸ ᱵᱟᱝ᱾ ᱱᱤᱭᱟᱹ ᱫᱚ ᱯᱩᱨᱟᱹ ᱢᱟᱱᱮ ᱡᱷᱟᱲᱠᱷᱚᱸᱰ ᱥᱮ ᱵᱤᱦᱟᱨ ᱦᱤᱱᱫᱤ ᱵᱷᱟᱥᱟᱵᱷᱟᱥᱤ ᱦᱚᱲ ᱠᱚ ᱞᱟᱹᱜᱤᱫ ᱦᱚᱸ ᱩᱱᱤ ᱥᱟᱵ ᱨᱟᱠᱟᱵ ᱠᱟᱫᱟ᱾ ᱱᱚᱰᱮ ᱫᱚ ᱦᱤᱱᱫᱤ ᱛᱮ ᱚᱞ ᱢᱮᱱᱟᱜᱼᱟ ᱠᱷᱟᱡ, ᱱᱚᱰᱮ ᱦᱤᱱᱫᱤ ᱛᱮ ᱚᱞ ᱢᱮᱱᱟᱜᱼᱟ᱾ ᱟᱨᱦᱚᱸ ᱱᱚᱝᱠᱟ ᱯᱩᱛᱷᱤ ᱟᱭᱢᱟ ᱫᱤᱥᱚᱢ ᱦᱚᱲ ᱞᱟᱹᱜᱤᱫ ᱥᱮ ᱥᱚᱢᱟᱡᱽ ᱦᱚᱸ ᱵᱟᱠᱚ ᱞᱟᱹᱭᱟ, ᱢᱤᱫᱴᱮᱱ ᱥᱚᱢᱟᱡᱽ ᱞᱟᱦᱟᱜᱼᱟ ᱛᱚᱠᱷᱚᱱ ᱡᱟᱦᱟᱸᱭ ᱵᱚᱸᱜᱟ ᱫᱟᱲᱮ ᱛᱟᱦᱮᱱᱟ ᱥᱮ ᱵᱚᱸᱜᱟ ᱜᱚᱲᱚ ᱛᱟᱦᱮᱱᱟ, ᱜᱚᱴᱟ ᱥᱮᱫ ᱛᱮ ᱢᱤᱫᱴᱮᱱ ᱟᱨᱛᱷᱤᱠ ᱫᱤᱠ ᱫᱤᱭᱮ ᱞᱟᱹᱭ ᱜᱟᱱᱚᱜᱼᱟ, ᱜᱮᱭᱟᱱ ᱛᱚ ᱜᱮᱭᱟᱱ ᱢᱟ ᱢᱮᱱᱟᱜ ᱜᱮ, ᱚᱱᱟ ᱫᱚ ᱱᱤᱛᱚᱝ ᱥᱩᱫᱷᱩ ᱜᱮᱭᱟᱱ ᱛᱟᱦᱮᱸ ᱞᱮᱠᱷᱟᱱ ᱫᱚ ᱵᱟᱝ ᱜᱟᱱᱚᱜᱼᱟ, ᱟᱨᱛᱷᱤᱠ ᱫᱚᱨᱠᱟᱨ ᱛᱟᱦᱮᱸ ᱠᱟᱱᱟ᱾ ᱱᱤᱛᱚᱝ ᱟᱨᱛᱷᱤᱠ ᱛᱮ ᱚᱱᱟ ᱫᱚ ᱞᱟᱦᱟ ᱜᱮᱛᱟᱵᱚᱱ ᱛᱮ ᱱᱚᱝᱠᱟ ᱚᱞ ᱞᱟᱦᱟ ᱟᱠᱟᱫ ᱛᱟᱵᱚᱱᱟ ᱛᱤᱱᱟᱹᱜ ᱜᱟᱱ ᱯᱩᱛᱷᱤ᱾ ᱱᱚᱰᱮ ᱱᱤᱭᱟᱹ ᱯᱩᱛᱷᱤ ᱯᱨᱤᱱᱴ ᱢᱮᱱᱟᱜ ᱟᱠᱟᱫ᱾ ᱟᱫᱚ ᱦᱚᱸᱜᱼᱚᱭ ᱡᱮ ᱯᱩᱛᱷᱤ ᱚᱞ ᱠᱟᱫᱟ, ᱱᱤᱭᱟᱹ ᱫᱚ ᱫᱤᱥᱚᱢ ᱦᱚᱲ ᱞᱟᱹᱜᱤᱫ, ᱠᱤᱱᱛᱩ ᱱᱤᱭᱟᱹ ᱫᱚ ᱚᱠᱚᱭ ᱵᱮᱠᱛᱤ ᱟᱡ ᱞᱟᱹᱜᱤᱫ ᱫᱚ ᱵᱟᱝ ᱠᱟᱱᱟ, ᱱᱤᱭᱟᱹ ᱫᱚ ᱡᱟᱛᱮ ᱫᱤᱥᱚᱢ ᱟᱞᱚ ᱫᱚ, ᱫᱤᱥᱚᱢ ᱨᱮ ᱥᱟᱱᱛᱟᱲ ᱥᱚᱢᱟᱡᱽ ᱟᱞᱳᱠᱤᱛᱚᱜ ᱢᱟ ᱠᱷᱟᱡ᱾ ᱱᱤᱭᱟᱹ ᱟᱭᱢᱟ ᱦᱟᱱᱟ ᱫᱷᱟᱨᱮ ᱨᱮᱦᱚᱸ ᱢᱮᱱᱟᱜ ᱠᱷᱟᱡ, ᱦᱟᱱᱟ ᱫᱷᱟᱨᱮ ᱜᱳᱰᱟᱣᱩᱱ ᱤᱧ ᱪᱟᱞᱟᱜᱼᱟ, ᱯᱩᱛᱷᱤ ᱠᱚᱧ ᱩᱫᱩᱜ ᱟᱯᱮᱭᱟ᱾ ᱟᱫᱚ ᱱᱚᱰᱮ ᱱᱩᱭ ᱫᱚ ᱜᱩᱨᱩ ᱵᱟᱵᱟᱭᱤᱡ ᱜᱚᱲᱚᱢ ᱠᱩᱲᱤ ᱠᱟᱱᱟᱭ᱾ ᱱᱤᱛᱚᱝ ᱫᱚ ᱦᱟᱱᱟᱴᱟᱜ ᱨᱩᱢ ᱵᱚᱱ ᱥᱮᱱᱚᱜᱼᱟ, ᱜᱩᱨᱩ ᱵᱟᱵᱟᱣᱟᱜ ᱯᱟᱱᱛᱮ ᱨᱮᱜᱮ ᱟᱨ ᱢᱤᱫᱴᱮᱱ ᱨᱩᱢ ᱢᱮᱱᱟᱜ ᱠᱷᱟᱡ, ᱚᱸᱰᱮ ᱟᱨᱦᱚᱸ ᱯᱩᱛᱷᱤ ᱢᱮᱱᱟᱜᱼᱟ, ᱡᱟᱦᱟᱸ ᱯᱩᱛᱷᱤ ᱠᱚ ᱫᱮᱥ ᱫᱤᱥᱚᱢ ᱵᱟᱝᱞᱟᱫᱮᱥ ᱦᱚᱸ ᱥᱮᱱᱚᱜ ᱠᱟᱱᱟ, ᱜᱚᱴᱟ ᱨᱮ ᱯᱩᱛᱷᱤ ᱛᱮᱜᱮ ᱱᱤᱛ ᱫᱚ ᱫᱤᱥᱚᱢ ᱥᱮ ᱥᱚᱢᱟᱡᱽ ᱨᱮ ᱟᱞᱚᱭ ᱜᱤᱰᱤ ᱠᱟᱜ ᱛᱟᱵᱚᱱᱟ᱾ ᱱᱤᱛᱚᱝ ᱡᱟᱦᱟᱸ ᱠᱟᱛᱷᱟᱧ ᱞᱟᱹᱭᱮᱫ ᱛᱟᱦᱮᱸᱫ, ᱱᱚᱜᱼᱚᱭ ᱱᱤᱭᱟᱹ ᱫᱷᱟᱨᱮ ᱢᱮᱱᱟᱜ ᱠᱷᱟᱡ ᱯᱩᱛᱷᱤ ᱟᱨᱦᱚᱸ ᱟᱭᱢᱟ ᱱᱚᱝᱠᱟ ᱵᱚᱥᱛᱟ ᱨᱮ ᱛᱚᱞ ᱢᱮᱱᱟᱜ ᱟᱠᱟᱫᱟ, ᱛᱚ ᱯᱨᱤᱱᱴ ᱠᱟᱛᱮ ᱢᱮᱱᱟᱜᱼᱟ᱾ ᱢᱤᱢᱤᱫᱴᱮᱱ ᱵᱳᱭ ᱟᱭᱢᱟ ᱫᱟᱢ, ᱢᱟᱱᱮ ᱯᱨᱤᱱᱴ, ᱵᱟᱠᱚ ᱞᱟᱹᱭᱟ, ᱢᱟᱱᱮ ᱱᱚᱞᱮᱡᱽ ᱛᱟᱦᱮᱸ ᱞᱮᱱᱠᱷᱟᱱ ᱜᱮ ᱵᱟᱝ ᱜᱟᱱᱚᱜᱼᱟ᱾ ᱱᱤᱭᱟᱹ ᱦᱚᱸ, ᱚ, ᱦᱟᱱᱛᱮ ᱦᱟᱱᱟ ᱚᱲᱟᱜ ᱦᱚᱸ ᱢᱮᱱᱟᱜᱼᱟ᱾ ᱟᱪᱪᱷᱟ, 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 ᱟᱪᱪᱷᱟ᱾ ᱠᱟᱹᱴᱤᱡ ᱤᱧ ᱩᱫᱩᱜ ᱟᱯᱮ ᱠᱟᱱᱟ ᱠᱷᱟᱡ᱾ ᱱᱚᱰᱮ ᱟᱭᱢᱟ ᱯᱩᱛᱷᱤ ᱢᱮᱱᱟᱜ ᱛᱟᱵᱚᱱᱟ᱾ ᱱᱚᱜᱼᱚᱭ ᱱᱚᱰᱮ ᱧᱮᱞ ᱧᱟᱢ ᱛᱟᱵᱚᱱ ᱠᱷᱟᱡ ᱱᱚᱰᱮ ᱯᱨᱤᱱᱴ ᱠᱟᱛᱮ ᱢᱮᱱᱟᱜᱼᱟ, ᱢᱟᱱᱮ ᱪᱮᱫ ᱞᱟᱹᱭᱟᱹᱧ, ᱱᱚᱰᱮ ᱱᱤᱭᱟᱹ ᱯᱩᱛᱷᱤ ᱚᱸᱰᱮ ᱚᱞ ᱢᱮᱱᱟᱜᱼᱟ᱾ ᱳ, ᱱᱚᱰᱮ ᱚᱱᱚᱞᱤᱭᱟᱹ ᱡᱟᱦᱟᱸ ᱯᱩᱛᱷᱤ ᱫᱚ ᱱᱤᱭᱟᱹ ᱫᱚ ᱦᱩᱭᱩᱜ ᱠᱟᱱ ᱛᱟᱵᱚᱱᱟ ᱱᱚᱲᱮᱱ ᱜᱟᱢ ᱠᱟᱹᱦᱱᱤ, ᱟᱭᱢᱟ ᱯᱩᱛᱷᱤ, ᱡᱟᱦᱟᱸ ᱯᱩᱛᱷᱤ ᱫᱚ ᱟᱨᱦᱚᱸ ᱱᱚᱰᱮ ᱱᱟᱢᱟᱞᱤᱭᱟᱹ ᱢᱮᱱᱟᱜ ᱛᱟᱵᱚᱱᱟ, ᱡᱟᱦᱟᱸ ᱫᱚ ᱟᱭᱢᱟ ᱵᱤᱥᱥᱚ ᱤᱭᱩᱱᱤᱵᱷᱟᱨᱥᱤᱴᱤ ᱨᱮ ᱡᱟᱦᱟᱸ ᱫᱚ ᱚᱱᱟ ᱥᱤᱞᱮᱵᱟᱥ ᱨᱮ ᱢᱮᱱᱟᱜ ᱛᱟᱵᱚᱱᱟ, ᱯᱮᱭᱟ ᱯᱩᱛᱷᱤ ᱢᱮᱱᱟᱜᱼᱟ ᱱᱚᱰᱮ ᱴᱷᱮᱱ᱾ ᱦᱟᱸᱰᱮ ᱵᱚᱱ ᱧᱮᱞᱟ ᱠᱷᱟᱡ ᱟᱭᱢᱟ, ᱦᱚᱸᱜᱼᱚᱭ ᱱᱤᱭᱟᱹ ᱯᱩᱛᱷᱤ ᱠᱚ ᱫᱚᱦᱚ ᱦᱩᱭ ᱠᱟᱱᱟ᱾ ᱛᱚ ᱩᱫᱩᱜ ᱦᱩᱭᱩᱜ ᱠᱟᱱᱟ ᱮᱭ ᱠᱟᱨᱚᱱ ᱛᱮ, ᱛᱮᱦᱮᱧ ᱫᱚ ᱥᱚᱢᱟᱡᱽ ᱫᱚ ᱵᱟᱝ ᱞᱟᱦᱟᱜᱼᱟ ᱮᱢᱱᱤ ᱛᱮ, ᱢᱚᱪᱟ ᱠᱟᱛᱷᱟ ᱛᱮ ᱥᱚᱢᱟᱡᱽ ᱵᱟᱝ ᱞᱟᱦᱟᱜᱼᱟ᱾ ᱱᱚᱣᱟ ᱫᱚ ᱜᱤᱛᱤᱡ ᱚᱲᱟᱜ ᱠᱟᱱᱟ᱾ ᱟᱪᱪᱷᱟ, ᱱᱤᱛᱚᱜ ᱠᱷᱟᱱ ᱜᱩᱨᱩ ᱵᱟᱵᱟᱣᱟᱜ ᱵᱮᱰᱨᱩᱢ ᱠᱟᱱᱟ ᱥᱮ ᱚᱲᱟᱜ ᱨᱮ ᱛᱟᱦᱮᱱᱟᱭ ᱠᱷᱟᱡ, ᱯᱩᱛᱷᱤ ᱟᱭᱢᱟ ᱪᱮᱛᱟᱱ ᱛᱷᱚᱠ ᱨᱮ ᱢᱮᱱᱟᱜᱼᱟ᱾ ᱱᱤᱛ ᱫᱚ ᱞᱟᱹᱭ ᱜᱟᱱᱚᱜᱼᱟ, ᱫᱚ ᱵᱷᱟᱜᱽᱜᱚ ᱜᱮ ᱞᱟᱹᱭ ᱜᱟᱱᱚᱜᱼᱟ, ᱱᱚᱝᱠᱟᱱ ᱢᱚᱱ ᱢᱟᱱᱚᱛᱟᱱᱟᱜ ᱚᱲᱟᱜ ᱨᱮ, ᱡᱟᱦᱟᱸ ᱫᱚ ᱫᱤᱥᱚᱢ ᱥᱛᱚᱨ ᱨᱮ ᱱᱚᱝᱠᱟᱱᱟᱜ ᱠᱟᱹᱢᱤ ᱠᱟᱱ ᱛᱟᱵᱚᱱᱟ, ᱱᱚᱝᱠᱟᱱ ᱱᱤᱛ ᱫᱚ ᱢᱤᱫᱴᱮᱱ ᱱᱟᱜᱟᱢᱤᱭᱟᱹ ᱴᱷᱟᱶ ᱦᱟᱢᱮᱴ ᱟᱠᱟᱫ ᱛᱟᱵᱚᱱᱟᱭ, ᱚᱱᱟ ᱵᱮᱰᱨᱩᱢ ᱨᱮᱜᱤᱧ ᱦᱮᱡ ᱟᱠᱟᱱᱟ ᱠᱷᱟᱡ᱾ ᱛᱚ ᱩᱫᱩᱜ ᱦᱩᱭᱩᱜ ᱠᱟᱱᱟ, ᱛᱮᱦᱮᱧ ᱫᱚ ᱱᱚᱝᱠᱟᱱᱟᱜ ᱚᱱᱩᱥᱴᱷᱟᱱ ᱨᱮ ᱦᱮᱡ ᱠᱟᱱᱛᱮ, ᱛᱮᱦᱮᱧ ᱫᱚ ᱟᱭᱢᱟ ᱵᱷᱤᱰᱤᱭᱳ ᱵᱚᱱ ᱩᱫᱩᱜ ᱠᱟᱫᱟ, ᱟᱭᱢᱟ ᱵᱤᱱᱛᱤ, ᱟᱭᱢᱟ ᱵᱟᱠᱷᱮᱲ, ᱟᱭᱢᱟ ᱵᱚᱸᱜᱟ ᱵᱩᱨᱩ᱾ ᱛᱮᱦᱮᱧ ᱫᱚ ᱚᱱᱟ ᱡᱟᱦᱟᱸ ᱵᱮᱰᱨᱩᱢ ᱨᱮ ᱛᱟᱦᱮᱱ ᱛᱟᱵᱚᱱᱟ ᱜᱩᱨᱩ ᱵᱟᱵᱟ ᱠᱷᱟᱡ, ᱱᱤᱭᱟᱹ ᱫᱚ ᱵᱚᱸᱜᱟ ᱚᱲᱟᱜ ᱜᱮ ᱞᱟᱹᱭ ᱜᱟᱱᱚᱜᱼᱟ᱾ ᱡᱟᱦᱟᱸ ᱵᱚᱸᱜᱟᱜ ᱠᱟᱛᱷᱟ ᱫᱤᱥᱚᱢ ᱥᱛᱚᱨ ᱨᱮ ᱟᱹᱪᱩᱨᱚᱜᱼᱟ ᱥᱮ ᱞᱟᱹᱭᱚᱜᱼᱟ, ᱚᱱᱟ ᱫᱚ ᱵᱚᱸᱜᱟ ᱨᱟᱜ ᱜᱮᱵᱚᱱ ᱞᱟᱹᱭᱟ ᱠᱷᱟᱡ᱾ ᱪᱚᱞᱚ ᱱᱤᱛ ᱫᱚ ᱦᱟᱸᱰᱮ ᱵᱚᱱ, ᱡᱟᱦᱟᱸ ᱜᱩᱨᱩ ᱵᱟᱵᱟ ᱫᱩᱲᱩᱵ ᱠᱟᱛᱮ ᱚᱞ ᱛᱟᱵᱚᱱᱟᱭ ᱯᱩᱛᱷᱤ ᱠᱚ, ᱚᱱᱟ ᱯᱩᱛᱷᱤ ᱴᱷᱟᱶ ᱨᱮᱵᱚᱱ ᱧᱟᱢᱮᱭᱟ ᱠᱷᱟᱡ᱾ ᱱᱤᱛᱚᱝ ᱫᱚ ᱱᱚᱰᱮ ᱜᱩᱨᱩ ᱜᱳᱯᱟᱞ ᱫᱟ ᱫᱤᱥᱟᱹᱭ ᱠᱟᱱᱟ ᱵᱚᱱ, GS ᱠᱟᱱ ᱛᱟᱵᱚᱱᱟᱭ, ᱱᱚᱰᱮ ᱠᱚ ᱦᱮᱡ ᱠᱟᱱ ᱛᱟᱵᱚᱱᱟ᱾ ᱛᱮᱦᱮᱧ ᱫᱚ ᱚᱱᱟ ᱵᱟᱠᱷᱨᱟ ᱛᱮᱜᱮ ᱱᱤᱛᱚᱝ ᱫᱚ ᱡᱟᱦᱟᱸ ᱨᱤᱧ ᱦᱤᱡᱩᱜ ᱠᱟᱱᱟ ᱠᱷᱟᱡ, ᱜᱩᱨᱩ ᱵᱟᱵᱟ ᱚᱞ ᱠᱟᱛᱮ ᱱᱤᱛᱚᱝ ᱫᱚ ᱜᱩᱨᱩ ᱵᱟᱵᱟ ᱴᱷᱮᱱ ᱵᱚᱱ ᱦᱤᱡᱩᱜ ᱠᱟᱱᱟ, ᱡᱟᱦᱟᱸ ᱨᱮ ᱫᱩᱲᱩᱵ ᱠᱚᱜᱼᱟᱭ, ᱱᱚᱰᱮ ᱯᱩᱛᱷᱤ ᱚᱞᱟᱭ᱾ ᱱᱤᱛᱚᱝ ᱱᱟᱣᱟ ᱢᱤᱫᱴᱮᱱ ᱴᱮᱵᱤᱞ ᱠᱚ ᱮᱢ ᱠᱟᱫᱟ, ᱞᱟᱦᱟᱛᱮ ᱦᱮᱡ ᱦᱩᱭ ᱠᱟᱱᱟ, ᱩᱱᱟᱹᱜ ᱫᱚ ᱵᱟᱝ ᱛᱟᱦᱮᱸ ᱠᱟᱱᱟ, ᱢᱤᱫᱴᱮᱱ ᱢᱟᱨᱮᱭᱟᱜ ᱛᱟᱦᱮᱸ ᱠᱟᱱᱟ᱾ ᱱᱚᱰᱮ ᱫᱩᱲᱩᱵ ᱠᱟᱛᱮ ᱫᱮᱥ ᱫᱤᱥᱚᱢ ᱦᱚᱲᱟᱜ ᱚᱠᱟᱴᱟᱜ ᱢᱚᱱᱮᱨ ᱠᱟᱛᱷᱟ, ᱜᱟᱹᱦᱤᱨ ᱩᱭᱦᱟᱹᱨ ᱵᱷᱟᱵᱽᱱᱟ, ᱫᱩᱠ ᱥᱩᱠ ᱨᱮᱱᱟᱜ ᱠᱟᱛᱷᱟ ᱩᱭᱦᱟᱹᱨ ᱠᱟᱛᱮ ᱱᱚᱰᱮ ᱜᱟᱜ ᱜᱟᱵᱟᱱ ᱠᱟᱜᱼᱟᱭ᱾ ᱮᱵᱚᱝ ᱟᱵᱚᱣᱟᱜ ᱡᱟᱹᱛᱤ ᱥᱚᱛᱛᱟ ᱱᱤᱛᱚᱝ ᱢᱤᱫ ᱞᱮᱠᱟ ᱫᱚ ᱟᱞᱚ ᱰᱟᱦᱟᱨ ᱥᱮᱫ ᱜᱮ ᱥᱮᱱᱚᱜ ᱠᱟᱱᱟ᱾ ᱪᱮᱫᱟᱜ ᱥᱮ ᱱᱩᱱᱟᱹᱜ ᱜᱟᱱ ᱯᱩᱛᱷᱤ, ᱱᱩᱱᱟᱹᱜ ᱜᱟᱱ ᱚᱞ ᱯᱩᱛᱷᱤ ᱛᱟᱞᱟ ᱛᱮᱜᱮ ᱟᱵᱚ ᱦᱚᱲ ᱦᱚᱯᱚᱱ ᱠᱚ ᱟᱭᱢᱟ ᱮᱴᱟᱜ ᱰᱟᱦᱟᱨ ᱛᱮᱠᱚ ᱰᱟᱦᱟᱨᱟᱜ ᱵᱚᱱ ᱛᱟᱦᱮᱸᱫ ᱠᱚ, ᱰᱟᱦᱟᱨᱟᱜ ᱵᱚᱱᱟ ᱠᱚ᱾ ᱱᱤᱛ ᱦᱚᱸ ᱱᱤᱭᱟᱹ ᱠᱚ ᱧᱮᱞ ᱠᱟᱛᱮ ᱟᱭᱢᱟ ᱦᱚᱲ ᱜᱮᱠᱚ ᱦᱤᱡᱩᱜ ᱠᱟᱱᱟ ᱠᱚ, ᱨᱩᱣᱟᱹᱲ ᱦᱤᱡᱩᱜ ᱠᱟᱱᱟ ᱠᱚ᱾ ᱱᱤᱛᱚᱝ ᱯᱩᱛᱷᱤ ᱠᱚᱧ ᱩᱫᱩᱜ ᱟᱯᱮ ᱠᱟᱱᱟ, ᱡᱟᱦᱟᱸ ᱫᱚ ᱢᱤᱫᱴᱮᱱ ᱱᱚᱜᱼᱚᱭ ᱜᱩᱨᱩ ᱵᱟᱵᱟ ᱫᱩᱲᱩᱵ ᱠᱟᱱ ᱛᱟᱵᱚᱱᱟᱭ ᱠᱷᱟᱡ᱾ ᱟᱪᱪᱷᱟ, ᱟᱨ ᱢᱤᱫᱴᱮᱱ ᱮᱱᱟᱝ ᱡᱟᱦᱟᱸ ᱚᱱᱟ ᱢᱟᱱᱯᱚᱛᱨᱚ ᱠᱚ, ᱡᱟᱦᱟᱸ ᱠᱚ ᱴᱷᱟᱶ ᱢᱟᱱᱯᱚᱛᱨᱚ ᱵᱟᱠᱚ ᱞᱟᱹᱭᱟ, ᱠᱟᱜᱚᱡᱽ, ᱠᱟᱜᱚᱡᱽ ᱜᱮ ᱠᱟᱛᱷᱟᱭ ᱨᱚᱲᱟᱭ ᱠᱷᱟᱡ᱾ ᱱᱤᱛᱚᱝ ᱱᱤᱭᱟᱹ ᱠᱟᱛᱷᱟ ᱫᱚ, ᱱᱤᱭᱟᱹ ᱫᱚ ᱮᱭ ᱠᱟᱨᱚᱱ ᱛᱮ ᱚᱸᱰᱮ ᱫᱚ ᱟᱹᱣᱨᱤ ᱛᱚᱞ ᱦᱚᱪᱚᱜᱼᱟ ᱠᱷᱟᱡ, ᱱᱤᱭᱟᱹ ᱫᱚ ᱦᱩᱭᱩᱜ ᱠᱟᱱ ᱛᱟᱵᱚᱱᱟ, ᱟᱪᱪᱷᱟ, ᱫᱮᱠᱷᱤ ᱠᱷᱟᱡ ᱪᱮᱫ ᱞᱮᱠᱟ ᱠᱚ, ᱵᱟᱝᱞᱟᱫᱮᱥ ᱥᱟᱹᱨᱤ ᱫᱷᱚᱨᱚᱢ ᱜᱟᱶᱛᱟ᱾ ᱟᱫᱚ ᱤᱧ ᱦᱚᱸ ᱪᱚᱥᱢᱟᱧ ᱦᱚᱨᱚᱜ ᱠᱟᱫᱟ ᱠᱷᱟᱡ, ᱦᱮᱸᱫᱮ ᱜᱤᱧ ᱫᱤᱥᱟᱹᱭᱮᱫᱟ ᱜᱚᱴᱟ ᱡᱚᱛᱚ ᱜᱮ ᱠᱷᱟᱡ᱾ ᱵᱟᱝᱞᱟᱫᱮᱥ ᱥᱟᱹᱨᱤ ᱫᱷᱚᱨᱚᱢ ᱜᱟᱶᱛᱟ ᱢᱟᱱᱯᱚᱛᱨᱚ, ᱡᱟᱭᱦᱳᱠ, ᱱᱚᱰᱮ ᱪᱮᱫ ᱪᱮᱫ ᱢᱮᱱᱟᱜᱼᱟ, ᱠᱟᱹᱴᱤᱡ ᱵᱚᱱ ᱧᱮᱞ ᱞᱮᱜᱮ ᱵᱚᱱ ᱠᱷᱟᱡ, ᱡᱮᱦᱮᱛᱩ ᱱᱚᱰᱮ ᱰᱚᱠᱩᱢᱮᱱᱴ ᱦᱤᱥᱟᱹᱵ ᱵᱮᱱᱟᱜ ᱠᱟᱱᱟ ᱠᱷᱟᱡ᱾ ᱚᱱᱟ ᱯᱨᱚᱫᱷᱟᱱ ᱠᱟᱨᱡᱟᱞᱚᱭ, ᱵᱟᱥᱩᱫᱮᱵᱽᱯᱩᱨ, ᱯᱷᱩᱞᱵᱟᱲᱤ, ᱫᱤᱱᱟᱡᱽᱯᱩᱨ, ᱢᱳᱵᱟᱭᱤᱞ ᱱᱟᱢᱵᱟᱨ 01725676829᱾ ᱡᱟᱭᱦᱳᱠ, ᱤᱢᱮᱞ ᱫᱚ ᱦᱩᱭᱩᱜ ᱠᱟᱱ ᱛᱟᱵᱚᱱᱟ, ᱠᱟᱹᱴᱤᱡ ᱧᱮᱞᱚᱜ ᱠᱟᱱᱟ ᱠᱷᱟᱡ ᱱᱚᱰᱮ ᱛᱟᱹᱨᱤᱠᱷ ᱵᱚᱱ ᱧᱮᱞᱟ ᱠᱷᱟᱡ, ᱛᱤᱥ ᱨᱮᱱᱟᱜ ᱠᱟᱱᱟ, ᱛᱟᱹᱨᱤᱠᱷ ᱫᱚ ᱦᱩᱭᱩᱜ ᱠᱟᱱᱟ 14/5/2024᱾ ᱢᱟᱱᱯᱚᱛᱨᱚ ᱪᱮᱫ ᱠᱚ ᱚᱞ ᱦᱚᱪᱚᱭᱮᱫᱟ ᱫᱮᱠᱷᱤ ᱠᱷᱟᱡ᱾ ᱢᱟᱱᱯᱚᱛᱨᱚ, ᱮᱛ ᱫᱟᱨᱟ ᱟᱢᱨᱟ ᱵᱟᱝᱞᱟᱫᱮᱥ ᱥᱟᱹᱨᱤ ᱫᱷᱚᱨᱚᱢ ᱜᱟᱶᱛᱟ ᱚᱫᱽᱫᱚ 14/5/2024 ᱛᱟᱹᱨᱤᱠᱷᱮ ᱵᱟᱝᱞᱟᱫᱮᱥ ᱥᱟᱱᱛᱟᱞ ᱥᱚᱢᱢᱮᱞᱚᱱ 2024 হইতে ঘোষণা করিতেছে যে ভারত থেকে নিমন্ত্রিত হয়ে আগত ভারত ᱡᱟᱠᱟᱛ ᱥᱟᱹᱨᱤ ᱫᱷᱚᱨᱚᱢ ᱵᱟᱭᱥᱤ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱢᱚᱦᱟᱥᱚᱭকে ᱡᱮᱜᱮᱛ ᱡᱟᱠᱟᱛ ᱥᱟᱹᱨᱤ ᱫᱷᱚᱨᱚᱢ ᱜᱩᱨᱩ ᱥᱚᱱᱢᱟᱱᱮ ᱵᱷᱩᱥᱤᱛ ᱠᱚᱨᱤᱞᱟᱢ᱾ ᱱᱚᱰᱮ ᱟᱹᱰᱤ ᱢᱟᱨᱟᱝ ᱢᱤᱫᱴᱮᱱ ᱵᱟᱠᱚ ᱞᱟᱹᱭᱟ, ᱟᱢᱟᱜ ᱠᱟᱹᱢᱤ ᱜᱮ ᱟᱢᱜᱮᱭ ᱩᱯᱨᱩᱢᱮ ᱛᱮᱭᱟᱨ ᱛᱟᱢᱟᱭ᱾ ᱱᱚᱰᱮ ᱫᱚ ᱟᱨᱦᱚᱸ ᱢᱤᱫᱴᱮᱱ ᱢᱟᱹᱱ ᱠᱚ ᱪᱟᱞ ᱠᱟᱣᱫᱟ᱾ ᱥᱟᱹᱨᱤᱜᱮ ᱱᱤᱭᱟᱹ ᱢᱟᱹᱱ ᱠᱚᱫᱚ ᱴᱟᱠᱟ ᱛᱟᱦᱮᱸ ᱞᱮᱱᱠᱷᱟᱱ, ᱯᱚᱭᱥᱟ ᱛᱟᱦᱮᱸ ᱞᱮᱱᱠᱷᱟᱱ ᱜᱮ ᱵᱟᱝ ᱧᱟᱢᱚᱜᱼᱟ᱾ ᱱᱤᱭᱟᱹ ᱫᱚ ᱟᱢᱟᱜ ᱢᱟᱹᱱ ᱫᱚ ᱫᱤᱥᱚᱢ ᱦᱚᱲ ᱡᱚᱠᱷᱚᱱ ᱠᱚ ᱪᱷᱟᱹᱴᱭᱟᱹᱨ ᱢᱮᱭᱟ, ᱛᱚᱠᱷᱚᱱ ᱜᱮ ᱚᱱᱟ ᱢᱟᱹᱱ ᱫᱚ, ᱥᱚᱱᱢᱟᱱ ᱫᱚ ᱛᱤᱸᱜᱩᱱᱟᱭ ᱠᱷᱟᱡ᱾ ᱡᱮᱜᱮᱛ ᱡᱟᱠᱟᱛ ᱥᱟᱹᱨᱤ ᱫᱷᱚᱨᱚᱢ ᱜᱩᱨᱩ ᱵᱟᱵᱟ ᱥᱚᱱᱢᱟᱱᱮ ᱵᱷᱩᱥᱤᱛᱚ ᱠᱚᱨᱤᱞᱟᱢ᱾ ᱥᱟᱹᱨᱤ ᱫᱷᱚᱨᱚᱢ ᱜᱩᱨᱩ ᱵᱟᱵᱟ ᱵᱤᱥᱥᱚᱵᱮᱯᱤ ᱥᱟᱱᱛᱟᱞ ᱡᱟᱹᱛᱤᱨ ᱥᱟᱹᱨᱤ ᱫᱷᱚᱨᱚᱢ ᱡᱚᱭ ᱡᱟᱛᱨᱟ ᱥᱩᱵᱷᱚ ᱦᱳᱠ᱾ ᱱᱚᱰᱮ ᱠᱚ ᱡᱟᱦᱟᱸᱭ ᱠᱚ ᱥᱳᱭ ᱠᱟᱫᱟ, ᱱᱚᱰᱮ ᱦᱮᱢᱵᱨᱚᱢ, ᱥᱟᱫᱷᱟᱨᱚᱱ ᱥᱚᱢᱯᱟᱫᱚᱠ, ᱵᱟᱝᱞᱟᱫᱮᱥ ᱥᱟᱹᱨᱤ ᱫᱷᱚᱨᱚᱢ ᱜᱟᱶᱛᱟ, ᱵᱟᱥᱩᱫᱮᱵᱽᱯᱩᱨ, ᱯᱷᱩᱞᱵᱟᱲᱤ, ᱫᱤᱱᱟᱡᱽᱯᱩᱨ᱾ ᱟᱨᱚ ᱱᱚᱰᱮ ᱢᱤᱫᱴᱮᱱ ᱥᱚᱨᱴ ᱥᱤᱜᱽᱱᱮᱪᱟᱨ ᱢᱮᱱᱟᱜᱼᱟ ᱠᱷᱟᱡ, ᱥᱳᱭ ᱜᱮ ᱢᱮᱱᱟᱜᱼᱟ᱾ ᱪᱤᱞᱤ ᱴᱩᱰᱩ ᱠᱟᱱᱟ ᱠᱷᱟᱡ ᱩᱱᱤ ᱫᱚ? ᱪᱩᱱᱩ ᱴᱩᱰᱩ, ᱥᱚᱵᱷᱟᱯᱚᱛᱤ, ᱵᱟᱝᱞᱟᱫᱮᱥ ᱥᱟᱹᱨᱤ ᱫᱷᱚᱨᱚᱢ ᱜᱟᱶᱛᱟ, ᱵᱟᱥᱩᱫᱮᱵᱽᱯᱩᱨ, ᱯᱷᱩᱞᱵᱟᱲᱤ᱾ ᱱᱤᱛᱚᱜ ᱡᱟᱦᱟᱸ ᱵᱚᱱ ᱧᱮᱞ ᱠᱮᱫᱟ, ᱱᱤᱛᱚᱜ ᱫᱩᱲᱩᱵ ᱠᱟᱱᱟ ᱱᱚᱜᱼᱚᱭ ᱡᱮ ᱯᱩᱛᱷᱤ ᱠᱚ ᱮᱭ ᱠᱟᱨᱚᱱ ᱛᱮ ᱥᱟᱵ ᱨᱟᱠᱟᱵ ᱨᱮᱱᱟᱜ ᱪᱮᱥᱴᱟᱭᱮᱫᱟᱹᱧ ᱤᱧᱦᱚᱸ, ᱥᱟᱵ ᱨᱟᱠᱟᱵ ᱨᱮᱱᱟᱜ ᱪᱮᱥᱴᱟᱭᱮᱫᱟᱹᱧ᱾ ᱫᱤᱥᱚᱢ ᱫᱚ ᱚᱞ ᱵᱟᱢ ᱛᱚᱞ ᱞᱮᱠᱷᱟᱱ, ᱚᱞ ᱵᱟᱢ ᱚᱞ ᱞᱮᱠᱷᱟᱱ ᱵᱟᱝ ᱛᱚᱞᱚᱜᱼᱟ᱾ ᱱᱤᱛᱚᱝ ᱫᱚ ᱰᱚᱠᱩᱢᱮᱱᱴ ᱢᱚᱪᱟ ᱠᱟᱛᱷᱟ ᱫᱚ ᱵᱟᱝ, ᱱᱤᱛᱚᱜ ᱰᱚᱠᱩᱢᱮᱱᱴ ᱫᱚ ᱦᱩᱭᱩᱜ ᱠᱟᱱᱟ ᱯᱩᱛᱷᱤ᱾ ᱯᱩᱛᱷᱤ ᱮᱭ ᱠᱟᱨᱚᱱ ᱛᱤᱧ ᱢᱮᱱᱫᱟ, ᱱᱤᱛᱚᱝ ᱡᱟᱦᱟᱸ ᱪᱷᱚᱵᱤ ᱫᱤᱥᱟᱹᱭᱮᱫᱟ, ᱱᱤᱭᱟᱹ ᱫᱚ ᱦᱩᱭᱩᱜ ᱠᱟᱱᱟ ᱡᱚᱢᱥᱤᱢ ᱵᱤᱱᱛᱤ᱾ ᱱᱤᱭᱟᱹ ᱵᱟᱝᱞᱟ ᱵᱷᱟᱨᱥᱮᱱ ᱛᱮ ᱚᱞ ᱢᱮᱱᱟᱜᱼᱟ ᱵᱟᱝᱜᱟᱞᱤ ᱦᱚᱲ ᱠᱚ ᱞᱟᱹᱜᱤᱫ, ᱢᱟᱱᱮ ᱥᱟᱱᱛᱟᱞ ᱡᱟᱹᱛᱤᱨ ᱥᱟᱹᱨᱤ ᱫᱷᱚᱨᱚᱢ ᱜᱨᱚᱱᱛᱷᱚ ᱡᱚᱢᱥᱤᱢ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤᱨ ᱤᱛᱤᱠᱚᱛᱷᱟ ᱥᱚᱢᱯᱩᱨᱱᱚ ᱱᱤᱭᱟᱹ ᱫᱚ ᱵᱟᱝᱞᱟ ᱛᱮ ᱚᱞ ᱢᱮᱱᱟᱜᱼᱟ, ᱵᱟᱝᱞᱟ ᱵᱷᱟᱥᱟᱵᱷᱟᱥᱤ ᱦᱚᱲ ᱠᱚ ᱞᱟᱹᱜᱤᱫ᱾ ᱟᱨᱦᱚᱸ ᱱᱚᱰᱮ ᱧᱮᱞ ᱛᱟᱵᱚᱱ ᱯᱮ, ᱦᱮᱸ, ᱪᱷᱟᱹᱛᱤᱠ ᱠᱚ ᱞᱟᱹᱜᱤᱫ, ᱢᱟᱱᱮ ᱛᱤᱱ ᱢᱟᱨᱟᱝ ᱛᱤᱱᱟᱹᱜ ᱠᱟᱛᱷᱟ ᱞᱟᱹᱭ ᱜᱟᱱᱚᱜᱼᱟ ᱱᱚᱰᱮ, ᱡᱟᱦᱟᱸ ᱫᱚ ᱢᱤᱫᱴᱮᱱ ᱞᱟᱹᱭ ᱞᱮᱠᱷᱟᱱ ᱜᱮ ᱟᱹᱰᱤ ᱢᱟᱨᱟᱝ ᱠᱟᱛᱷᱟ, ᱵᱟᱠᱚ ᱞᱟᱹᱭᱟ ᱜᱮᱭᱟᱱ ᱛᱟᱦᱮᱸ ᱞᱮᱱᱠᱷᱟᱱ ᱵᱟᱝ ᱜᱟᱱᱚᱜᱼᱟ᱾ ᱡᱚᱠᱷᱚᱱ ᱚᱱᱟ ᱯᱩᱛᱷᱤ ᱚᱞᱟᱢ, ᱚᱱᱟ ᱦᱚᱸ ᱟᱵᱟᱨ ᱯᱨᱤᱱᱴ ᱠᱟᱛᱮ ᱥᱚᱫᱚᱨ ᱦᱩᱭᱩᱜ ᱛᱟᱢᱟ, ᱚᱱᱟ ᱢᱤᱫᱴᱮᱱ ᱟᱨᱛᱷᱤᱠ ᱢᱤᱫᱴᱮᱱ ᱟᱹᱰᱤ ᱟᱱᱟᱴ ᱟᱵᱚ ᱥᱟᱱᱛᱟᱲ ᱥᱚᱢᱟᱡᱽ ᱨᱮ᱾ ᱠᱤᱱᱛᱩ ᱱᱚᱝᱠᱟᱱᱟᱜ ᱫᱟᱲᱮ, ᱵᱟᱠᱚ ᱞᱟᱹᱭᱟ ᱵᱚᱸᱜᱟ ᱫᱟᱲᱮ ᱛᱟᱦᱮᱸ ᱞᱮᱱᱠᱷᱟᱱ ᱡᱷᱚᱛᱚ ᱥᱮᱫ ᱛᱮᱜᱮ ᱞᱟᱦᱟ ᱫᱚ᱾ ᱱᱤᱭᱟᱹ ᱫᱚ ᱟᱵᱚᱱᱟᱜ ᱢᱟᱱᱮ ᱥᱟᱱᱛᱟᱲ ᱡᱟᱹᱛᱤ ᱠᱚ ᱞᱟᱹᱜᱤᱫ ᱟᱹᱰᱤ ᱢᱟᱨᱟᱝ ᱜᱚᱨᱚᱵᱽ, ᱥᱮ ᱱᱚᱝᱠᱟᱱ ᱦᱚᱲ ᱵᱚᱱ ᱧᱟᱢ ᱠᱟᱫᱮᱭᱟ᱾ ᱡᱟᱦᱟᱸᱧ ᱞᱟᱹᱭᱮᱫ ᱛᱟᱦᱮᱸᱫ ᱱᱚᱜᱼᱚᱭ ᱱᱚᱰᱮ ᱛᱤᱱᱟᱹᱜ ᱯᱩᱛᱷᱤ, ᱢᱤᱫᱴᱮᱱ ᱯᱩᱛᱷᱤ ᱜᱮ ᱯᱮᱭᱟ ᱨᱮ ᱚᱞ ᱦᱩᱭ ᱠᱟᱱᱟ, ᱢᱤᱫᱴᱮᱱ ᱵᱟᱝᱞᱟ ᱛᱮ, ᱢᱤᱫᱴᱮᱱ ᱢᱟᱱᱮ ᱦᱤᱱᱫᱤ ᱛᱮ, ᱟᱨ ᱦᱚᱸ ᱟᱵᱚ ᱵᱟᱝᱞᱟ ᱵᱩᱡᱷᱟᱹᱣ ᱦᱚᱲ, ᱢᱟᱱᱮ ᱟᱵᱚ ᱡᱟᱦᱟᱸᱭ ᱵᱟᱝᱜᱟᱞ ᱨᱮ ᱢᱮᱱᱟᱜ ᱠᱚᱣᱟ ᱱᱩᱠᱩ ᱞᱟᱹᱜᱤᱫ᱾ ᱚᱱᱟ ᱫᱚ ᱦᱟᱱᱟ ᱦᱩᱞ ᱰᱚᱜᱚᱨ ᱠᱟᱱᱟ, ᱚᱱᱟ ᱫᱚ ᱢᱤᱫᱴᱮᱱ ᱢᱟᱱᱮ ᱵᱩᱡᱽ ᱛᱟᱵᱚᱱ ᱯᱮ, ᱢᱤᱫᱴᱮᱱ ᱵᱳᱭ ᱚᱞ ᱛᱮ ᱢᱟᱱᱮ ᱵᱟᱠᱚ ᱞᱟᱹᱭᱟ ᱱᱚᱰᱮ ᱫᱩᱲᱩᱵ ᱠᱟᱛᱮ ᱛᱤᱱᱟᱹᱜ ᱧᱤᱫᱟᱹ ᱥᱮ ᱛᱤᱱᱟᱹᱜ ᱫᱤᱱ ᱥᱮ ᱛᱤᱱᱟᱹᱜ ᱵᱚᱪᱷᱚᱨ ᱥᱟᱫᱷᱚᱱᱟ ᱞᱮᱱᱠᱷᱟᱱ ᱱᱚᱝᱠᱟᱱᱟᱜ ᱠᱟᱛᱷᱟ ᱟᱨᱛᱤᱜᱼᱟ᱾ ᱢᱤᱫᱴᱮᱱ ᱯᱩᱛᱷᱤ ᱫᱚ ᱵᱟᱝ ᱠᱟᱱᱟ, ᱱᱚᱰᱮ ᱟᱭᱢᱟ ᱯᱩᱛᱷᱤ ᱢᱮᱱᱟᱜᱼᱟ᱾ ᱠᱷᱟᱴᱚ ᱛᱮ ᱱᱚᱰᱮ ᱨᱟᱠᱟᱵ ᱨᱮᱱᱟᱜ ᱪᱮᱥᱴᱟ ᱤᱧᱤᱧ ᱢᱮᱛᱟᱫᱮ ᱛᱟᱦᱮᱸᱫ, ᱜᱩᱨᱩ ᱵᱟᱵᱟ, ᱡᱟᱦᱟᱸ ᱯᱩᱛᱷᱤ ᱠᱚᱢ ᱚᱞ ᱠᱟᱫᱟ ᱚᱱᱟ ᱠᱚ ᱠᱟᱹᱴᱤᱡ ᱥᱚᱫᱚᱨᱟᱹᱧ ᱠᱷᱟᱱᱮᱢ ᱫᱤᱥᱚᱢ ᱦᱚᱲ ᱠᱚ ᱵᱩᱡᱽ ᱛᱟᱵᱚᱱᱟ᱾ ᱡᱮ ᱫᱤᱥᱚᱢ ᱦᱚᱲ ᱱᱤᱛᱚᱜ ᱦᱚᱲ ᱛᱮ ᱞᱟᱹᱭ ᱠᱟᱱᱟ, ᱱᱤᱛᱚᱜ ᱦᱤᱱᱫᱤ ᱛᱮ ᱥᱮ ᱤᱝᱞᱤᱥ ᱛᱮ ᱥᱮ ᱵᱟᱝᱞᱟ ᱛᱮ ᱨᱚᱲ ᱫᱚᱨᱠᱟᱨ ᱛᱟᱦᱮᱸ ᱞᱮᱱ ᱛᱟᱵᱚᱱᱟ, ᱟᱵᱚ ᱫᱚ ᱵᱟᱵᱚ ᱛᱟᱭᱚᱢ ᱠᱟᱱᱟ, ᱛᱟᱭᱚᱢ ᱨᱮ ᱟᱵᱚ ᱢᱮᱱᱟᱜ ᱵᱚᱱᱟ᱾ ᱚᱞᱨᱮᱰᱤ ᱡᱟᱦᱟᱸ ᱠᱚ ᱤᱥᱤᱱ ᱟᱠᱟᱱᱟ, ᱥᱟᱹᱛ ᱠᱟᱱᱟ, ᱱᱤᱭᱟᱹ ᱫᱚ ᱠᱤᱱᱛᱩ ᱟᱵᱚᱱᱟᱜ, ᱢᱟᱱᱮ, ᱵᱟᱠᱚ ᱞᱟᱹᱭᱟ, ᱢᱤᱫᱴᱮᱱ ᱫᱚ ᱟᱵᱚ ᱠᱷᱟᱢᱛᱤ ᱢᱮᱱᱟᱜ ᱛᱟᱵᱚᱱᱟ᱾ ᱱᱤᱭᱟᱹ ᱯᱩᱛᱷᱤ ᱠᱚ ᱮᱢᱚᱱ ᱢᱤᱫᱴᱮᱱ ᱞᱟᱹᱠᱛᱤᱭᱟᱱ ᱯᱩᱛᱷᱤ ᱠᱟᱱᱟ, ᱢᱤᱫᱴᱮᱱ ᱥᱚᱢᱟᱡᱽ ᱡᱟᱹᱛᱤ ᱞᱟᱦᱟᱜᱼᱟᱭ᱾ ᱱᱚᱰᱮ ᱱᱚᱜᱼᱚᱭ ᱪᱤᱠᱤᱛᱮ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱛᱟᱵᱚᱱ ᱥᱚᱢᱟᱡᱽ ᱠᱤᱥᱠᱩ ᱚᱞ ᱠᱟᱫᱟ᱾ ᱟᱵᱟᱨ ᱚᱱᱟ ᱵᱟᱝ, ᱟᱵᱟᱨ ᱵᱟᱝᱞᱟ ᱵᱷᱟᱨᱥᱮᱱ ᱛᱮ ᱚᱞ ᱠᱟᱫᱟ᱾ ᱢᱤᱫᱴᱮᱱ ᱯᱩᱛᱷᱤ ᱚᱞ ᱞᱮᱠᱷᱟᱱ ᱛᱤᱱᱟᱹᱜ ᱠᱟᱹᱣᱰᱤ ᱜᱚᱲᱚ ᱢᱮᱱᱟᱜ ᱛᱟᱵᱚᱱᱟ᱾ ᱱᱚᱜᱼᱚᱭ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱫᱚ ᱵᱟᱝᱞᱟ ᱛᱮ ᱚᱞ ᱢᱮᱱᱟᱜᱼᱟ᱾ ᱟᱵᱟᱨ ᱱᱚᱰᱮ ᱡᱟᱦᱟᱸ ᱫᱚ ᱤᱝᱞᱤᱥ ᱛᱮ ᱢᱮᱱᱟᱜ ᱛᱟᱵᱚᱱᱟ, ᱥᱟᱹᱨᱤ ᱫᱷᱚᱨᱚᱢ ᱥᱠᱨᱤᱯᱪᱟᱨ ᱚᱯᱷ ᱥᱟᱱᱛᱟᱞ ᱨᱮᱥ ᱡᱚᱢᱥᱤᱢ ᱵᱤᱱᱛᱤ ᱥᱚᱢᱟᱡᱽ ᱠᱤᱥᱠᱩ᱾ ᱟᱵᱟᱨ ᱱᱚᱰᱮ ᱚᱱᱟ ᱯᱩᱛᱷᱤ ᱠᱚᱫᱚ ᱱᱟᱢᱟᱞᱤᱭᱟᱹ, ᱚᱱᱟ ᱠᱚᱫᱚ ᱟᱵᱟᱨ ᱵᱤᱥᱥᱚ ᱤᱭᱩᱱᱤᱵᱷᱟᱨᱥᱤᱴᱤ ᱨᱮ ᱥᱤᱞᱮᱵᱟᱥ ᱨᱮ ᱢᱮᱱᱟᱜ ᱛᱟᱵᱚᱱᱟ᱾ ᱱᱟᱢᱟᱞᱤᱭᱟᱹ ᱢᱮᱱᱟᱜᱼᱟ, ᱨᱚᱛᱚᱱ ᱢᱮᱱᱟᱜᱼᱟ, ᱛᱟᱭ ᱛᱚ? ᱚᱱᱟ ᱫᱚ ᱨᱚᱛᱚᱱ ᱢᱮᱱᱟᱜᱼᱟ ᱟᱨ ᱚᱱᱟ ᱱᱚᱰᱮᱱ᱾ ᱟᱪᱪᱷᱟ, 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 ᱦᱚᱸᱜᱼᱚ ᱱᱤᱭᱟᱹ ᱠᱚ, ᱢᱟᱱᱮ, ᱦᱚᱸᱜᱼᱚ ᱱᱤᱭᱟᱹ ᱥᱤᱞᱮᱵᱟᱥ ᱢᱮᱱᱟᱜᱼᱟ᱾ ᱢᱟᱱᱮ, ᱱᱚᱝᱠᱟᱱ ᱢᱚᱱ ᱢᱟᱱᱚᱛᱟᱱ ᱚᱲᱟᱜ ᱨᱮ ᱦᱮᱡ ᱠᱟᱹᱱᱟᱹᱧ, ᱤᱧ ᱦᱚᱸ ᱛᱮᱦᱮᱧ ᱫᱷᱚᱱᱱᱚᱧ ᱢᱚᱱᱮᱭᱮᱫᱟ, ᱥᱮ ᱥᱟᱱᱛᱟᱞᱤ ᱴᱩᱰᱮ ᱥᱚᱨᱮᱱ ᱥᱤᱯᱟᱹᱦᱤ ᱫᱷᱚᱱᱱᱚ ᱢᱚᱱᱮᱜ ᱠᱟᱱᱟᱭ ᱡᱮ ᱱᱩᱱ ᱢᱟᱨᱟᱝ ᱢᱚᱱ ᱢᱟᱱᱚᱛᱟᱱ ᱦᱚᱲᱟᱜ ᱢᱤᱫᱴᱮᱱ ᱤᱱᱴᱟᱨᱵᱷᱤᱭᱩᱧ ᱮᱢ ᱤᱫᱤ ᱠᱟᱫᱟ, ᱱᱤᱭᱟᱹ ᱚᱲᱟᱜ ᱤᱧ ᱥᱟᱵ ᱨᱟᱠᱟᱵ ᱨᱮᱱᱟᱜ ᱪᱮᱥᱴᱟᱭᱮᱫ ᱛᱟᱹᱧ᱾ ᱱᱤᱛᱚᱜ ᱢᱟᱱᱮ ᱟᱹᱰᱤ ᱜᱚᱨᱚᱵᱽ ᱨᱮᱱᱟᱜ ᱜᱮ ᱠᱟᱛᱷᱟ ᱠᱟᱱᱟ᱾ ᱤᱧ ᱫᱚ ᱱᱚᱰᱮ ᱟᱭᱢᱟ ᱯᱩᱛᱷᱤ ᱟᱨᱦᱚᱸ ᱠᱟᱹᱴᱤᱡ ᱪᱩᱞᱩᱝ ᱮᱛᱚᱢ ᱠᱮᱫᱟ, ᱡᱟᱦᱟᱸ ᱫᱚ ᱚᱱᱟ ᱫᱚ ᱦᱟᱱᱛᱮ ᱫᱚ ᱢᱤᱫᱴᱮᱱ ᱜᱟᱢᱟᱢ ᱯᱩᱛᱷᱤ ᱠᱚ ᱢᱮᱱᱟᱜᱼᱟ, ᱱᱚᱛᱮ ᱫᱚ ᱟᱵᱚ ᱥᱚᱢᱟᱡᱽ ᱠᱚ ᱞᱟᱹᱜᱤᱫ᱾ ᱱᱚᱰᱮ ᱱᱚᱜᱼᱚᱭ ᱥᱟᱹᱨᱤ ᱫᱷᱚᱨᱚᱢ ᱵᱚᱸᱜᱟ ᱵᱩᱨᱩ, ᱱᱤᱭᱟᱹ ᱵᱚᱸᱜᱟ ᱵᱩᱨᱩ ᱟᱢ ᱯᱩᱛᱷᱤ ᱫᱚᱦᱚ ᱫᱟᱲᱮᱭᱟᱜ ᱠᱷᱟᱱ ᱟᱢᱟᱜ ᱜᱮ ᱞᱟᱜᱟᱜᱼᱟ, ᱤᱧᱟᱹᱜ ᱫᱚ ᱵᱟᱝ ᱦᱩᱭᱩᱜᱼᱟ ᱥᱮ ᱜᱩᱨᱩ ᱵᱟᱵᱟᱣᱟᱜ ᱩᱯᱚᱠᱟᱨ ᱵᱟᱝ ᱦᱩᱭᱩᱜᱼᱟ᱾ ᱩᱱᱤ ᱫᱚ ᱚᱞ ᱟᱠᱟᱫᱟᱭ, ᱢᱟᱱᱮ ᱡᱟᱦᱟᱸᱭ ᱠᱚ ᱞᱟᱹᱭᱟ ᱚᱱᱚᱞᱤᱭᱟᱹ, ᱚᱱᱚᱞᱤᱭᱟᱹ ᱠᱚᱫᱚ ᱚᱞ ᱦᱚᱴᱚ ᱠᱟᱜᱼᱟ, ᱡᱩᱫᱤ ᱯᱩᱛᱷᱤ ᱡᱩᱫᱤ ᱵᱟᱢ ᱯᱟᱲᱦᱟᱣ ᱛᱟᱭ ᱠᱷᱟᱱ ᱚᱱᱟ ᱫᱚ ᱟᱢᱟᱜ ᱵᱮᱨᱛᱷᱚᱛᱟ᱾ ᱱᱤᱛᱚᱝ ᱦᱚᱸ ᱱᱤᱭᱟᱹ ᱦᱚᱸ ᱵᱮᱨᱛᱷᱚᱛᱟ᱾ ᱱᱤᱭᱟᱹ ᱜᱤᱧ ᱞᱟᱹᱭᱟ, ᱥᱟᱹᱨᱤ ᱫᱷᱚᱨᱚᱢ ᱵᱚᱸᱜᱟ ᱵᱩᱨᱩ ᱱᱚᱰᱮ ᱠᱚ ᱦᱤᱡᱩᱜ ᱠᱟᱱ ᱛᱟᱦᱮᱸ, ᱦᱩᱰᱤᱧ ᱦᱩᱰᱤᱧ ᱚᱱᱩᱥᱴᱷᱟᱱ ᱦᱩᱭᱩᱜ ᱠᱟᱱᱟ ᱛᱚ, ᱱᱚᱰᱮ, ᱟᱪᱪᱷᱟ, ᱡᱟᱦᱟᱸᱧ ᱞᱟᱹᱭᱮᱫ ᱛᱟᱦᱮᱸᱫ, ᱥᱟᱹᱨᱤ ᱫᱷᱚᱨᱚᱢ ᱵᱚᱸᱜᱟ ᱵᱩᱨᱩ ᱱᱮᱢᱟᱪᱟᱨ ᱟᱨ ᱵᱟᱠᱷᱮᱨ, ᱱᱤᱭᱟᱹ ᱯᱩᱛᱷᱤᱢ ᱫᱚᱦᱚ ᱞᱮᱠᱷᱟᱱ ᱚᱠᱟ ᱞᱮᱠᱟ ᱢᱤᱫᱴᱮᱱ ᱢᱟᱜᱽ ᱥᱤᱢ, ᱚᱠᱟ ᱥᱮ ᱵᱟᱦᱟ, ᱢᱟᱜ ᱢᱚᱬᱮ, ᱱᱤᱭᱟᱹ ᱵᱤᱱᱛᱤ ᱵᱟᱠᱷᱮᱨ ᱛᱮ ᱟᱢᱮᱢ ᱫᱟᱲᱮᱭᱟᱜᱼᱟ᱾ ᱵᱟᱝᱞᱟ ᱛᱮ ᱚᱞ ᱢᱮᱱᱟᱜᱼᱟ᱾ ᱟᱨᱚ ᱱᱚᱰᱮ ᱥᱟᱹᱨᱤ ᱫᱷᱚᱨᱚᱢ ᱜᱚᱡ ᱜᱩᱨ, ᱱᱤᱭᱟᱹ ᱯᱩᱛᱷᱤ ᱵᱷᱟᱸᱰᱟᱱ ᱚᱠᱟ ᱞᱮᱠᱟ ᱵᱟᱠᱷᱮᱨᱚᱜᱼᱟ, ᱚᱠᱟ ᱞᱮᱠᱟ ᱡᱮᱞᱮᱧ ᱰᱟᱦᱟᱨ ᱠᱟᱹᱢᱤ ᱦᱚᱨᱟ, ᱱᱤᱭᱟᱹ ᱢᱤᱫᱴᱮᱱ ᱵᱟᱠᱚ ᱞᱟᱹᱭᱟ ᱰᱚᱠᱩᱢᱮᱱᱴ, ᱱᱤᱭᱟᱹ ᱫᱚ ᱟᱹᱰᱤ ᱢᱟᱨᱟᱝ ᱫᱚᱨᱠᱟᱨ ᱠᱟᱱᱟ᱾ ᱟᱵᱚ ᱵᱟᱯᱞᱟ, ᱥᱟᱹᱨᱤ ᱫᱷᱚᱨᱚᱢ ᱨᱮ ᱥᱮᱣᱨᱟ, ᱪᱷᱟᱹᱴᱭᱟᱹᱨ ᱟᱨ ᱥᱟᱹᱜᱩᱱ ᱵᱟᱯᱞᱟ, ᱥᱟᱹᱨᱤ ᱫᱷᱚᱨᱚᱢ ᱜᱩᱨᱩ ᱥᱚᱢᱟᱡᱽ ᱠᱤᱥᱠᱩ, ᱱᱤᱭᱟᱹ ᱟᱹᱰᱤ ᱢᱟᱨᱟᱝ ᱰᱚᱠᱩᱢᱮᱱᱴ ᱯᱩᱛᱷᱤ ᱠᱟᱱ ᱛᱟᱵᱚᱱᱟ᱾ ᱱᱤᱛᱚᱝ ᱟᱹᱰᱤ ᱠᱟᱛᱮ ᱮᱛᱚᱢ ᱠᱚᱭᱮᱜ ᱠᱟᱱᱟ, ᱚᱠᱚᱭ ᱡᱚᱡᱚᱢ ᱥᱮᱫ ᱛᱮᱠᱚ ᱟᱹᱪᱩᱨᱚᱜ ᱠᱟᱱᱟ, ᱚᱠᱚᱭ ᱞᱮᱸᱜᱟ ᱥᱮᱫ ᱛᱮ᱾ ᱡᱟᱦᱟᱸᱭ ᱠᱚ ᱰᱟᱺᱜᱩᱣᱟᱹ ᱰᱤᱸᱜᱤᱭᱟᱹ, ᱩᱱᱠᱩ ᱦᱚᱸ ᱫᱟᱹᱨᱦᱩ ᱠᱚ ᱧᱟᱢ ᱮᱫᱟ, ᱡᱟᱦᱟᱸᱭ ᱟᱠᱚ ᱛᱮᱠᱚ ᱧᱟᱯᱟᱢ ᱠᱟᱱᱟ, ᱯᱮᱭᱟ ᱯᱩᱱᱭᱟᱹ ᱜᱤᱫᱽᱨᱟᱹ ᱟᱯᱟᱛ ᱠᱟᱱᱟ ᱠᱚ, ᱜᱤᱫᱽᱨᱟᱹ ᱢᱮᱱᱟᱜ ᱛᱟᱠᱚ, ᱱᱩᱠᱩ ᱦᱚᱸᱠᱚ ᱤᱭᱟᱹᱭᱮᱫ ᱠᱚᱣᱟ ᱠᱚ, ᱫᱟᱹᱨᱦᱩ ᱠᱚ ᱫᱮᱡᱚᱜ ᱠᱟᱱᱟ᱾ ᱟᱭᱢᱟ ᱯᱩᱛᱷᱤ ᱱᱚᱰᱮ ᱰᱚᱠᱩᱢᱮᱱᱴᱥ ᱦᱚᱸ ᱛᱚ ᱚᱞ ᱢᱮᱱᱟᱜᱼᱟ᱾ ᱟᱨᱦᱚᱸ ᱱᱚᱰᱮ ᱱᱤᱭᱟᱹ ᱯᱩᱛᱷᱤ ᱠᱚᱫᱚ ᱟᱫᱚ ᱵᱟᱹᱧ ᱞᱟᱹᱭ ᱫᱟ ᱠᱷᱟᱡ, ᱛᱚᱵᱩ ᱮᱱᱛᱮ ᱨᱮᱦᱚᱸ ᱧᱮᱞ ᱠᱮᱫᱟ ᱵᱚᱱ ᱠᱷᱟᱡ ᱱᱤᱭᱟᱹ ᱯᱩᱛᱷᱤ ᱟᱭᱢᱟ ᱦᱟᱸᱰᱮ ᱥᱴᱚᱠ ᱥᱴᱚᱠ ᱯᱩᱛᱷᱤ ᱢᱮᱱᱟᱜᱼᱟ, ᱠᱚᱭᱮᱠ ᱞᱟᱠᱷ ᱞᱟᱠᱷ ᱴᱟᱠᱟ ᱨᱮᱱᱟᱜ ᱱᱚᱰᱮ ᱯᱩᱛᱷᱤ ᱚᱞ ᱛᱚᱞ ᱠᱟᱫᱟᱭ᱾ ᱦᱮᱸ, ᱡᱟᱦᱟᱸ ᱯᱩᱛᱷᱤ ᱠᱚ ᱱᱤᱛᱚᱝ ᱫᱚ ᱱᱤᱭᱟᱹ ᱠᱚᱫᱚ ᱟᱨ ᱢᱤᱫᱴᱮᱱ ᱠᱟᱛᱷᱟ ᱞᱟᱹᱭ ᱦᱤᱲᱤᱧ ᱠᱟᱫᱟ, ᱡᱟᱦᱟᱸ ᱫᱚ ᱢᱤᱫᱴᱮᱱ ᱦᱚᱭᱛᱳ ᱯᱮ ᱞᱟᱹᱭ ᱫᱟ ᱥᱟᱱᱛᱟᱲᱤ ᱴᱩᱰᱮ ᱥᱟᱵ ᱨᱟᱠᱟᱵ ᱫᱟᱭ, ᱵᱟᱝ ᱥᱟᱵ ᱨᱟᱠᱟᱵ ᱫᱚᱨᱠᱟᱨ ᱠᱟᱱᱟ᱾ ᱡᱟᱦᱟᱸ ᱥᱚᱛᱛᱚ ᱟᱵᱚᱱᱟᱜ ᱠᱟᱱᱟ, ᱥᱚᱢᱟᱡᱽ ᱞᱟᱹᱜᱤᱫ ᱚᱞᱚᱜᱼᱟ, ᱚᱱᱟ ᱫᱚ ᱢᱤᱫᱴᱮᱱ ᱵᱮᱠᱛᱤ, ᱢᱤᱫᱴᱮᱱ ᱥᱚᱝᱜᱚᱴᱷᱚᱱ ᱛᱟᱞᱟᱛᱮ ᱠᱟᱹᱢᱤ ᱠᱟᱱᱟ᱾ ᱡᱮᱢᱚᱱ ᱟᱵᱚ ᱵᱚᱱ, ᱪᱮᱫ ᱠᱚ ᱢᱮᱛᱟᱜᱼᱟ ᱚᱱᱟ ᱫᱚ, ᱪᱮᱫ ᱠᱚ ᱢᱮᱛᱟᱜᱼᱟ, ᱡᱷᱟᱲᱜᱨᱟᱢ ᱨᱮ ᱡᱟᱦᱟᱸ ᱢᱤᱫᱴᱮᱱ ᱯᱨᱳᱜᱨᱟᱢ ᱦᱩᱭᱩᱜ ᱫᱚ, ᱢᱟᱨᱟᱝ ᱯᱨᱳᱜᱨᱟᱢ, ᱪᱮᱫ ᱠᱚ ᱢᱮᱛᱟᱜ ᱠᱟᱱᱟ ᱚᱱᱟ ᱫᱚ? ᱯᱟᱴᱟᱵᱤᱸᱫᱟᱹ᱾ ᱯᱟᱴᱟᱵᱤᱸᱫᱟᱹ ᱨᱮ ᱡᱟᱦᱟᱸ ᱱᱤᱭᱟᱹ ᱯᱩᱛᱷᱤ, ᱟᱵᱚ ᱟᱭᱢᱟ ᱜᱮᱸᱫᱟᱜ ᱫᱚᱠᱟᱱ ᱦᱤᱡᱩᱜᱼᱟ, ᱡᱚᱢᱟᱜ ᱫᱚᱠᱟᱱ, ᱥᱟᱱᱟᱢᱟᱜ ᱮᱵᱮᱞᱮᱵᱮᱞ ᱛᱟᱦᱮᱱᱟ, ᱯᱩᱛᱷᱤ ᱫᱚᱠᱟᱱ ᱦᱚᱸ ᱛᱟᱦᱮᱱᱟ᱾ ᱠᱤᱱᱛᱩ ᱢᱤᱫ ᱦᱚᱲᱟᱜ ᱯᱩᱛᱷᱤ ᱡᱮ ᱱᱩᱱ ᱢᱟᱨᱟᱝ ᱥᱴᱚᱞ ᱦᱩᱭ ᱫᱟᱲᱮᱭᱟᱜᱼᱟ, ᱱᱤᱭᱟᱹ ᱫᱚ ᱠᱤᱱᱛᱩ ᱢᱟᱹᱱ ᱢᱟᱱᱚᱛᱟᱱ ᱥᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱥᱟᱹᱨᱤ ᱫᱷᱚᱨᱚᱢ ᱜᱩᱨᱩ ᱥᱚᱢᱟᱭ ᱠᱤᱥᱠᱩᱣᱟᱜ ᱜᱮ ᱢᱤᱫᱴᱮᱱ ᱥᱴᱚᱞ, ᱡᱟᱦᱟᱸ ᱫᱚ ᱯᱟᱴᱟᱵᱤᱸᱫᱟᱹ ᱨᱮ, ᱡᱟᱦᱟᱸ ᱵᱚᱱ ᱞᱟᱹᱭᱫᱟ ᱤᱱᱴᱟᱨᱱᱮᱥᱱᱟᱞ ᱯᱚᱨᱚᱵᱽ ᱯᱟᱛᱟ, ᱯᱚᱨᱚᱵᱽ ᱴᱷᱟᱶ ᱵᱚᱱ ᱞᱟᱹᱭᱮᱫ ᱠᱟᱱᱟ, ᱥᱟᱱᱛᱟᱲ ᱠᱚᱣᱟᱜ ᱜᱚᱨᱚᱵᱽ ᱯᱟᱴᱟᱵᱤᱸᱫᱟᱹ ᱯᱚᱨᱚᱵᱽ ᱠᱚ ᱢᱮᱛᱟᱜ ᱠᱟᱱᱟ᱾ ᱚᱸᱰᱮ ᱟᱹᱰᱤ ᱦᱚᱲ ᱠᱚ ᱞᱟᱹᱭᱟ ᱦᱟᱺᱰᱤ ᱧᱩᱭᱟᱠᱚ, ᱯᱟᱹᱣᱨᱟᱹ ᱧᱩᱭᱟᱠᱚ, ᱵᱩᱞ ᱢᱟᱛᱟᱞ ᱞᱟᱹᱜᱤᱫ, ᱮᱱᱮᱡ ᱥᱮᱨᱮᱧ ᱞᱟᱹᱜᱤᱫ ᱫᱚ ᱵᱟᱝ᱾ ᱚᱸᱰᱮ ᱱᱚᱰᱮ ᱮᱢᱚᱱ ᱱᱚᱰᱮ ᱫᱟᱢᱟᱱ ᱯᱩᱛᱷᱤ, ᱡᱟᱦᱟᱸ ᱫᱚ ᱟᱵᱚ ᱢᱟᱨᱮ ᱟᱹᱫᱤᱵᱟᱹᱥᱤ ᱦᱚᱲ ᱠᱟᱱᱟ ᱵᱚᱱ, ᱩᱱᱠᱩᱣᱟᱜ ᱯᱩᱛᱷᱤ ᱥᱮ ᱩᱱᱠᱩᱣᱟᱜ ᱠᱟᱛᱷᱟ, ᱩᱱᱠᱩᱣᱟᱜ ᱥᱟᱥᱛᱨᱚ ᱠᱟᱛᱷᱟ ᱱᱚᱰᱮ ᱢᱤᱫᱴᱮᱱ ᱥᱴᱚᱞ ᱨᱮ ᱢᱤᱫ ᱦᱚᱲᱟᱜ ᱚᱞ ᱯᱩᱛᱷᱤ ᱜᱮ ᱢᱚᱴᱟᱢᱩᱴᱤ 20-25, 20 ᱪᱮᱛᱟᱱ ᱥᱮ 22-25 ᱪᱮᱛᱟᱱ ᱱᱚᱝᱠᱟᱱᱟᱜ ᱚᱞ ᱯᱩᱛᱷᱤ ᱢᱤᱫᱴᱮᱱ ᱦᱚᱲᱟᱜ ᱦᱩᱭ ᱫᱟᱲᱮᱭᱟᱜᱼᱟ᱾ ᱱᱤᱭᱟᱹ ᱢᱤᱫᱴᱮᱱ ᱟᱹᱰᱤ ᱢᱤᱫᱴᱮᱱ ᱦᱟᱦᱟᱲᱟ ᱜᱮᱭᱟ᱾ ᱟᱭᱢᱟ ᱦᱚᱲᱟᱜ ᱯᱩᱛᱷᱤ ᱛᱟᱦᱮᱱᱟ, ᱠᱤᱱᱛᱩ ᱢᱤᱫᱴᱮᱱ ᱦᱚᱲᱟᱜ ᱯᱩᱛᱷᱤ ᱛᱟᱦᱮᱸ ᱟᱹᱰᱤ ᱢᱟᱱᱮ ᱵᱷᱟᱵᱽᱵᱟᱨ ᱵᱤᱥᱚᱭ ᱠᱟᱱ ᱛᱟᱵᱚᱱᱟ᱾ ᱚᱱᱠᱟᱱ ᱦᱚᱲ ᱥᱟᱞᱟᱜ ᱛᱮᱦᱮᱧ ᱤᱧ ᱫᱩᱲᱩᱵ ᱠᱟᱫᱟ, ᱧᱮᱞᱤᱧ ᱠᱟᱱᱟ, ᱧᱮᱞ ᱠᱟᱹᱱᱟᱹᱧ ᱥᱮ ᱩᱱᱤ ᱥᱟᱶ ᱫᱩᱲᱩᱵ ᱠᱟᱛᱮ ᱤᱧ ᱪᱷᱚᱵᱤᱭᱮᱫᱟ ᱥᱮ ᱨᱟᱠᱟᱵ ᱨᱮᱱᱟᱜ ᱪᱮᱥᱴᱟᱭᱮᱫᱟᱹᱧ᱾ ᱛᱚ ᱟᱵᱚ ᱦᱚᱲ ᱦᱚᱯᱚᱱ ᱱᱤᱭᱟᱹ ᱜᱮ ᱟᱨᱫᱟᱥ ᱤᱧ ᱫᱚᱦᱚᱭᱟ, ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱚᱠᱚᱭ ᱵᱟᱭ ᱧᱮᱞᱟ, ᱟᱢᱜᱮ ᱧᱮᱞᱟᱢ᱾ ᱱᱤᱛᱚᱝ ᱫᱚ ᱟᱢᱟᱜ ᱚᱲᱟᱜ ᱥᱮ ᱫᱩᱣᱟᱹᱨ, ᱡᱟᱦᱟᱸ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱦᱚᱴᱚ ᱞᱮᱫᱟᱭ, ᱱᱤᱭᱟᱹ ᱫᱚ ᱟᱢ ᱡᱩᱫᱤᱢ ᱫᱚᱦᱚᱭ ᱠᱷᱟᱱ ᱡᱚᱛᱚᱱ ᱡᱟᱭᱜᱟ ᱥᱟᱱᱛᱟᱲ ᱛᱟᱦᱮᱱᱟ, ᱡᱟᱹᱛᱤ ᱛᱟᱦᱮᱱᱟ, ᱡᱟᱹᱛᱤ ᱥᱚᱛᱛᱟ ᱛᱟᱦᱮᱱᱟ, ᱚᱱᱟ ᱫᱚ ᱟᱵᱚ ᱴᱷᱮᱱ᱾ ᱛᱮᱦᱮᱧ ᱫᱚ ᱢᱟᱹᱱ ᱢᱟᱱᱚᱛᱟᱱ, ᱤᱧ ᱫᱚ ᱵᱚᱸᱜᱟ ᱵᱟᱲᱟ ᱵᱟᱲᱟ ᱜᱤᱧ ᱞᱟᱹᱭᱟ, ᱱᱚᱝᱠᱟᱱᱟᱜ ᱠᱟᱹᱢᱤ ᱫᱚ ᱵᱟᱠᱚ ᱞᱟᱹᱭᱟ᱾ ᱛᱮᱦᱮᱧ ᱫᱚ ᱚᱲᱟᱜ ᱯᱮ ᱧᱮᱞ ᱠᱮᱫ ᱛᱟᱵᱚᱱᱟ ᱯᱮ, ᱦᱟᱱᱛᱮ ᱟᱵᱚ ᱵᱚᱠᱚᱛᱮᱭᱟᱜ ᱥᱩᱨᱪᱟᱸᱫᱽ ᱠᱤᱥᱠᱩ ᱵᱟᱝ, ᱵᱚᱠᱚᱛᱮᱭᱟᱜ ᱚᱲᱟᱜ ᱵᱚᱱ ᱧᱮᱞ ᱠᱮᱫᱟ ᱵᱚᱱ, ᱮᱵᱚᱝ ᱟᱵᱚ ᱜᱩᱨᱩ ᱵᱟᱵᱟ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱚᱲᱟᱜ ᱵᱚᱱ ᱧᱮᱞ ᱠᱮᱫᱟ᱾ ᱦᱟᱱᱛᱮ ᱞᱟᱹᱭ ᱵᱟᱝ ᱨᱮᱦᱚᱸ ᱵᱟᱨᱭᱟ ᱜᱟᱹᱲᱤ ᱥᱴᱮᱱᱰ ᱢᱮᱱᱟᱜᱼᱟ, ᱚᱱᱟ ᱦᱚᱸᱯᱮ ᱧᱮᱞ ᱠᱮᱫᱟ᱾ ᱢᱟᱱᱮ ᱪᱮᱫ ᱞᱟᱹᱠᱛᱤ ᱯᱟᱲᱟᱣ ᱠᱟᱱᱛᱮ ᱱᱩᱭ ᱦᱚᱲ ᱢᱟᱜᱽ ᱥᱤᱢ, ᱵᱟᱦᱟ, ᱢᱟᱜ ᱢᱚᱬᱮ, ᱫᱤᱱᱮᱨ ᱯᱚᱨ ᱫᱤᱱ, ᱵᱚᱪᱷᱚᱨᱮᱨ ᱯᱚᱨ ᱵᱚᱪᱷᱚᱨ ᱵᱟᱭᱨᱮ ᱠᱚ ᱪᱟᱞᱟᱜ ᱟᱠᱚ᱾ ᱱᱤᱛᱚᱝ ᱫᱚ ᱫᱟᱜ ᱡᱟᱹᱯᱩᱫ, ᱞᱚᱞᱚ ᱥᱤᱛᱩᱝ, ᱱᱤᱭᱟᱹ ᱠᱟᱛᱷᱟ ᱠᱚ ᱞᱟᱹᱭ ᱫᱚᱨᱠᱟᱨ ᱠᱟᱱ ᱛᱟᱵᱚᱱᱟ᱾ ᱡᱟᱦᱟᱸ ᱫᱚ ᱵᱟᱠᱚ ᱞᱟᱹᱭᱟ, ᱟᱢᱟᱜ ᱠᱟᱹᱢᱤ ᱟᱢᱟᱜ ᱩᱯᱨᱩᱢᱮ ᱵᱮᱱᱟᱣ ᱵᱮᱱᱟᱭ, ᱛᱮᱦᱮᱧ ᱫᱚ ᱚᱱᱠᱟᱱᱟᱜ ᱩᱯᱨᱩᱢ ᱜᱮ ᱛᱤᱭᱳᱜ ᱵᱮᱱᱟᱣ ᱟᱠᱟᱫ ᱛᱟᱵᱚᱱᱟᱭ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱥᱚᱢᱟᱭ ᱠᱤᱥᱠᱩ᱾ ᱛᱮᱦᱮᱧ ᱫᱚ ᱟᱨᱦᱚᱸ ᱱᱚᱰᱮ ᱥᱟᱯᱟᱵ ᱛᱤ ᱠᱚ, ᱪᱤᱛᱟᱹᱨ ᱠᱚᱧ ᱫᱤᱥᱟᱹᱭᱮᱫ ᱠᱚᱣᱟ ᱠᱷᱟᱡ, ᱱᱚᱰᱮ ᱜᱚᱢᱠᱮ ᱠᱚ ᱢᱮᱱᱟᱜ ᱠᱚ ᱛᱟᱵᱚᱱᱟ᱾ ᱟᱹᱰᱤ ᱟᱨᱦᱚᱸ ᱪᱮᱛᱟᱱ, ᱢᱟᱱᱮ ᱢᱤᱫ ᱛᱟᱞᱟ ᱵᱟᱨ ᱛᱟᱞᱟ ᱪᱮᱛᱟᱱ ᱵᱚᱱ ᱥᱮᱱᱚᱜᱼᱟ ᱠᱷᱟᱡ, ᱚᱸᱰᱮᱱᱟᱜ ᱠᱟᱹᱢᱤ ᱠᱟᱹᱴᱤᱡ ᱠᱟᱜᱚᱡᱽ ᱵᱚᱱ ᱧᱮᱞᱟ᱾ ᱪᱚᱞᱚ ᱱᱤᱛ ᱫᱚ ᱜᱩᱨᱩ ᱵᱟᱵᱟ ᱛᱷᱟᱱ ᱠᱟᱱᱟ, ᱡᱤ.ᱮᱥ. ᱜᱳᱯᱟᱞ ᱦᱟᱸᱥᱫᱟ ᱛᱟᱹᱠᱤᱱ ᱥᱮᱱᱚᱜ ᱠᱟᱱᱟ ᱠᱤᱱ᱾ ᱱᱤᱭᱩ ᱥᱤᱲᱤ ᱛᱮ ᱪᱟᱞᱟᱜ ᱦᱩᱭᱩᱜ ᱠᱟᱱᱟ ᱠᱷᱟᱡ᱾ ᱱᱤᱭᱟᱹ ᱫᱚ ᱟᱨᱚ ᱢᱤᱫᱴᱮᱱ ᱜᱮᱴ ᱠᱟᱱᱟ, ᱟᱨ ᱱᱩᱭ ᱥᱟᱭᱤᱰ ᱢᱤᱫᱴᱮᱱ, ᱱᱤᱭᱟᱹ ᱫᱚ ᱪᱮᱛᱟᱱ ᱫᱷᱟᱨᱮ᱾ ᱪᱚᱞᱚ, ᱪᱟᱞᱟᱜ ᱠᱟᱱᱟ ᱵᱚᱱ, ᱥᱤᱲᱤ ᱛᱮ ᱨᱟᱠᱟᱵ ᱦᱩᱭᱩᱜ ᱠᱟᱱᱟ ᱠᱷᱟᱡ᱾ ᱯᱚᱨᱮ ᱢᱤᱫᱴᱮᱱ ᱜᱩᱨᱩ ᱵᱟᱵᱟ ᱤᱫᱤ ᱠᱟᱛᱮ ᱡᱤᱵᱚᱱᱤ ᱥᱟᱵ ᱨᱟᱠᱟᱵ ᱫᱚᱧ ᱪᱟᱭ ᱠᱟᱱᱟ ᱠᱷᱟᱡ, ᱚᱠᱛᱚ ᱛᱤᱧ ᱨᱟᱠᱟᱵᱟ ᱠᱷᱟᱡ᱾ ᱛᱮᱦᱮᱧ ᱫᱚ ᱠᱷᱟᱴᱚ ᱛᱮ ᱢᱤᱫᱴᱮᱱ ᱨᱟᱠᱟᱵ ᱪᱮᱥᱴᱟᱭᱮᱫᱟ, ᱮᱱᱛᱮ ᱨᱮᱦᱚᱸ ᱞᱟᱹᱭ ᱫᱚᱨᱠᱟᱨ, ᱚᱱᱮ ᱵᱟᱠᱚ ᱞᱟᱹᱭᱟ, ᱱᱚᱝᱠᱟᱱ ᱦᱚᱲ ᱜᱮ ᱥᱚᱢᱟᱡᱽ ᱫᱚᱠᱚ ᱞᱟᱦᱟᱭ ᱛᱟᱵᱚᱱᱟ᱾ ᱤᱧ ᱫᱚᱧ ᱚᱞ ᱫᱟᱲᱮᱭᱟᱜ ᱨᱮᱦᱚᱸ, ᱠᱤᱱᱛᱩ ᱵᱳᱭ ᱵᱟᱹᱧ ᱯᱨᱤᱱᱴ ᱫᱟᱲᱮᱭᱟᱜᱼᱟ, ᱥᱮ ᱥᱚᱢᱚᱭ ᱵᱟᱹᱱᱩᱜ ᱛᱤᱧᱟᱹ᱾ ᱚᱲᱟᱜ ᱫᱩᱣᱟᱹᱨ ᱧᱮᱞ ᱮᱫᱟᱵᱚᱱ, ᱱᱤᱭᱟᱹ ᱫᱚ ᱱᱚᱰᱮ ᱠᱷᱚᱱ ᱜᱮ ᱵᱩᱡᱷᱟᱹᱜ ᱛᱟᱵᱚᱱᱟ ᱡᱮ ᱱᱚᱝᱠᱟᱱ ᱦᱚᱲ ᱚᱲᱟᱜ ᱫᱚᱠᱚ ᱥᱚᱢᱟᱡᱽ ᱞᱟᱹᱜᱤᱫ, ᱫᱤᱥᱚᱢ ᱞᱟᱹᱜᱤᱫ ᱫᱟᱜ ᱡᱟᱹᱯᱩᱫ ᱪᱮᱫ ᱥᱤᱛᱩᱝ ᱠᱚ ᱠᱟᱹᱢᱤ ᱛᱟᱵᱚᱱᱟ ᱠᱚ᱾ ᱮᱵᱟᱨ ᱱᱤᱭᱟᱹ ᱜᱮ ᱩᱭᱦᱟᱹᱨ ᱞᱟᱹᱠᱛᱤ ᱠᱟᱱ ᱛᱟᱵᱚᱱᱟ᱾ ᱟᱹᱰᱤ ᱦᱚᱲ ᱠᱚ ᱞᱟᱹᱭᱟ, ᱱᱤᱛᱚᱝ ᱢᱤᱫ ᱵᱟᱨ ᱯᱚᱭᱥᱟ, ᱟᱹᱰᱤ ᱦᱚᱲ ᱢᱟᱱᱮ ᱵᱟᱠᱚ ᱞᱟᱹᱭᱟ, ᱡᱮ ᱡᱮᱢᱚᱱ ᱩᱭᱦᱟᱹᱨ ᱵᱷᱟᱵᱽᱱᱟ ᱛᱟᱠᱚ, ᱥᱮᱨᱚᱠᱚᱢ ᱵᱷᱟᱵᱮ ᱠᱚ ᱨᱚᱲ ᱜᱮᱭᱟ ᱠᱚ, ᱡᱮ ᱴᱟᱠᱟ ᱯᱚᱭᱥᱟ ᱦᱟᱹᱵᱤᱡ ᱞᱟᱹᱜᱤᱫ ᱥᱮ ᱦᱟᱢᱮᱴ ᱞᱟᱹᱜᱤᱫ ᱠᱚ ᱠᱟᱹᱢᱤ ᱜᱮᱭᱟ ᱠᱚ᱾ ᱱᱚᱝᱠᱟ ᱫᱚ ᱵᱟᱝ, ᱱᱚᱝᱠᱟᱱ ᱚᱲᱟᱜ ᱫᱩᱣᱟᱹᱨ ᱛᱟᱦᱮᱱ ᱨᱮ ᱦᱚᱲ ᱠᱚ ᱢᱟᱱᱮ ᱥᱚᱢᱟᱡᱽ ᱞᱟᱹᱜᱤᱫ ᱟᱸᱥ ᱛᱮᱛᱟᱝ ᱵᱟᱝ ᱛᱟᱦᱮᱸ ᱞᱮᱱᱠᱷᱟᱱ, ᱱᱚᱝᱠᱟᱱᱟᱜ ᱠᱟᱹᱢᱤ ᱥᱮ ᱵᱚᱸᱜᱟ ᱫᱟᱲᱮ ᱵᱟᱝ ᱛᱟᱦᱮᱸ ᱞᱮᱱᱠᱷᱟᱱ, ᱱᱚᱝᱠᱟᱱᱟᱜ ᱠᱟᱹᱢᱤ ᱫᱚ ᱠᱚᱴᱷᱤᱱᱟ ᱠᱷᱟᱡ᱾ ᱟᱹᱰᱤ ᱜᱩᱨᱩ ᱵᱟᱵᱟ ᱦᱚᱯᱚᱱ ᱛᱮᱫ ᱫᱚ ᱵᱟᱵᱚ ᱧᱩᱛᱩᱢ ᱵᱟᱹᱧ ᱪᱤᱛᱟᱹᱨ ᱥᱟᱵ ᱫᱟᱲᱮᱭᱟᱜ ᱛᱟᱭᱟ ᱱᱚᱰᱮ, ᱠᱤᱱᱛᱩ ᱪᱤᱛᱟᱹᱨ ᱢᱮᱱᱟᱜ ᱛᱟᱭᱟ ᱠᱷᱟᱡ᱾ ᱱᱩᱭ ᱫᱚ ᱚᱨᱤᱡᱤᱛ ᱠᱤᱥᱠᱩ, ᱱᱩᱭ ᱫᱚ ᱚᱨᱤᱡᱤᱛ ᱠᱤᱥᱠᱩ ᱚᱲᱟᱜ ᱮᱨᱟ ᱠᱟᱱᱟᱭ, ᱱᱩᱭ ᱫᱚ ᱦᱚᱯᱚᱱ ᱠᱟᱱ ᱛᱟᱭᱟᱭ᱾ ᱪᱮᱫ ᱛᱟᱭ ᱧᱩᱛᱩᱢ ᱜᱩᱨᱩ ᱵᱟᱵᱟ ᱱᱩᱭ ᱫᱚ? ᱩᱱᱤ ᱫᱚ ᱥᱤᱨᱡᱚᱱ᱾ ᱥᱤᱨᱡᱚᱱ, ᱜᱩᱨᱩ ᱵᱟᱵᱟᱭ ᱜᱚᱲᱚᱢ ᱛᱮᱫ ᱠᱚᱲᱟ᱾ ᱟᱨ ᱜᱚᱲᱚᱢ ᱛᱮᱫ ᱠᱩᱲᱤ ᱫᱚ ᱪᱮᱫ ᱛᱟᱭ ᱧᱩᱛᱩᱢ? ᱨᱟᱦᱤ᱾ ᱨᱟᱦᱤ, ᱡᱟᱦᱟᱸᱭ ᱩᱱᱤ ᱜᱩᱨᱩ ᱵᱟᱵᱟ ᱦᱚᱯᱚᱱ ᱛᱮᱭᱟᱜ ᱠᱚᱞᱮ ᱨᱮ, ᱤᱭᱟᱹ ᱨᱮ ᱢᱮᱱᱟᱭᱟ, ᱮᱢ ᱨᱮ ᱢᱮᱱᱟᱭᱟ, ᱩᱱᱤ ᱫᱚ ᱨᱟᱦᱤ᱾ ᱟᱨ ᱜᱩᱨᱩ ᱵᱟᱵᱟᱣᱟᱜ ᱪᱷᱚᱵᱤ ᱦᱟᱱᱮ᱾ ᱟᱫᱚ ᱱᱤᱭᱟᱹ ᱠᱚᱫᱚ ᱥᱟᱵ ᱨᱟᱠᱟᱵ᱾ ᱟᱪᱪᱷᱟ, ᱟᱪᱪᱷᱟ᱾ International award. ᱚ, ᱟᱪᱪᱷᱟ, ᱦᱚᱸᱜᱼᱚ ᱚᱸᱰᱮ ᱡᱟᱦᱟᱸ ᱪᱤᱛᱟᱹᱨ, ᱚᱱᱟ ᱢᱟᱱᱮ ᱴᱮᱜᱳᱨ ᱞᱤᱴᱟᱨᱮᱪᱟᱨ ᱮᱣᱟᱨᱰ᱾ ᱟᱪᱪᱷᱟ, ᱴᱮᱜᱳᱨ ᱞᱤᱴᱟᱨᱮᱪᱟᱨ ᱮᱣᱟᱨᱰ ᱠᱟᱱᱟ ᱱᱤᱭᱟᱹ ᱫᱚ ᱠᱷᱟᱡ᱾ ᱨᱚᱵᱤᱱᱫᱨᱚᱱᱟᱛᱷ ᱴᱷᱟᱠᱩᱨ᱾ ᱠᱳᱨᱤᱭᱟ ᱠᱷᱚᱱ ᱦᱮᱡ ᱠᱟᱱᱟ᱾ ᱩᱲᱤᱭᱟ, ᱩᱲᱤᱭᱟ᱾ ᱠᱳᱨᱤᱭᱟ᱾ ᱠᱳᱨᱤᱭᱟ᱾ ᱩᱛᱛᱚᱨ ᱠᱳᱨᱤᱭᱟ᱾ ᱩᱛᱛᱚᱨ ᱠᱳᱨᱤᱭᱟ, ᱦᱚᱸ, ᱱᱤᱭᱟᱹᱴᱟᱜ ᱚᱸᱰᱮ ᱟᱵᱚ ᱵᱤᱥᱥᱚ ᱠᱚᱵᱤ ᱨᱚᱵᱤᱱᱫᱨᱚᱱᱟᱛᱷ ᱴᱷᱟᱠᱩᱨ ᱩᱱᱤᱭᱟᱜ ᱧᱩᱛᱩᱢ ᱛᱮ ᱮᱣᱟᱨᱰ᱾ ᱵᱟᱠᱚ ᱞᱟᱹᱭᱟ ᱢᱤᱫᱴᱮᱱ ᱨᱟᱡᱽᱡᱚ ᱨᱮᱱᱟᱜ ᱮᱣᱟᱨᱰ ᱧᱟᱢ ᱛᱮ ᱦᱤᱢᱥᱤᱢᱚᱜᱼᱟ, ᱱᱮᱥᱱᱟᱞ ᱢᱟᱱᱮ ᱵᱷᱟᱨᱚᱛ ᱫᱤᱥᱚᱢ ᱵᱟᱭᱨᱮ ᱨᱮᱱᱟᱜ ᱮᱣᱟᱨᱰ ᱮᱢ ᱧᱟᱢ ᱠᱟᱜᱼᱟ᱾ ᱛᱟᱨ ᱢᱟᱱᱮ ᱟᱹᱰᱤ ᱢᱟᱨᱟᱝ ᱪᱮᱫ ᱤᱧ ᱞᱟᱹᱭᱟ ᱠᱷᱟᱡ, ᱠᱟᱹᱢᱤ ᱨᱮᱜᱮ ᱢᱚᱱ, ᱢᱚᱱ ᱨᱮᱜᱮ ᱥᱤᱨᱯᱟᱹ ᱫᱚ, ᱦᱟᱱᱟ ᱥᱤᱨᱯᱟᱹ ᱜᱮ ᱞᱟᱹᱭᱟᱭ ᱠᱷᱟᱡ ᱟᱢᱟᱜ ᱩᱯᱨᱩᱢ, ᱟᱨ ᱥᱤᱨᱯᱟᱹ ᱜᱮ ᱞᱟᱹᱭ ᱫᱟᱭ ᱠᱷᱟᱡ ᱟᱪᱪᱷᱟ, ᱱᱚᱰᱮ ᱫᱚᱵᱚᱱ ᱦᱮᱡ ᱠᱟᱱᱟ ᱪᱮᱛᱟᱱ ᱚᱲᱟᱜ ᱠᱷᱟᱱ, ᱟᱨᱚ ᱱᱚᱱᱛᱮ ᱢᱮᱱᱟᱜ ᱠᱷᱟᱡ, ᱚᱱᱛᱮ ᱟᱭᱢᱟ ᱚᱲᱟᱜ ᱫᱩᱣᱟᱹᱨ ᱧᱮᱞ ᱞᱮᱠᱷᱟᱱ, ᱟᱵᱚ ᱥᱟᱨᱫᱟ ᱯᱨᱚᱥᱟᱫᱽ ᱮᱣᱟᱨᱰ ᱠᱟᱱᱟ ᱱᱤᱭᱟᱹᱴᱟᱜ ᱫᱚ ᱠᱟᱹᱴᱤᱡ ᱠᱷᱟᱡ᱾ ᱯᱚᱥᱪᱤᱢ ᱵᱚᱝᱜᱚ ᱥᱚᱨᱠᱟᱨ᱾ ᱯᱚᱥᱪᱤᱢ ᱵᱚᱝᱜᱚ ᱥᱚᱨᱠᱟᱨ᱾ ᱠᱟᱹᱴᱤᱡ ᱪᱩᱞᱩᱝ ᱱᱚᱰᱮ ᱠᱟᱹᱴᱤᱡ ᱞᱟᱭᱤᱴ ᱴᱷᱤᱠ ᱠᱟᱹᱴᱤᱡ ᱵᱟᱝ ᱵᱩᱡᱷᱟᱹᱜ ᱠᱟᱱᱟ ᱠᱷᱟᱡ, ᱡᱟᱭᱦᱳᱠ, ᱱᱤᱭᱟᱹ ᱮᱣᱟᱨᱰ ᱠᱟᱱᱟ, ᱥᱟᱨᱫᱟ ᱯᱨᱚᱥᱟᱫᱽ ᱠᱤᱥᱠᱩ ᱮᱣᱟᱨᱰ ᱠᱟᱱᱟ, ᱯᱚᱥᱪᱤᱢ ᱵᱚᱝᱜᱚ ᱥᱚᱨᱠᱟᱨ, ᱵᱟᱝ? ᱟᱪᱪᱷᱟ, ᱟᱪᱪᱷᱟ᱾ ᱱᱚᱱᱛᱮ ᱢᱮᱱᱟᱜᱼᱟ, ᱵᱮᱰᱨᱩᱢ ᱢᱮᱱᱟᱜ ᱛᱟᱠᱚᱣᱟ ᱪᱮᱛᱟᱱ ᱨᱮ᱾ ᱱᱤᱭᱟᱹ ᱠᱚ ᱚᱲᱟᱜ ᱧᱮᱞ ᱠᱟᱛᱮ ᱵᱟᱵᱚ ᱞᱟᱹᱭ ᱫᱟ ᱱᱚᱝᱠᱟᱱ ᱦᱚᱲ ᱱᱤᱭᱟᱹ ᱥᱚᱢᱟᱡᱽ ᱞᱟᱹᱜᱤᱫ᱾ ᱤᱧ ᱟᱸᱡᱚᱢ ᱠᱟᱹᱫᱟᱹᱧ ᱱᱚᱝᱠᱟ ᱦᱚᱸ ᱞᱟᱹᱭᱟ ᱠᱚ, ᱡᱚᱠᱷᱚᱱ ᱢᱟᱱᱮ ᱵᱟᱦᱟ ᱠᱟᱹᱢᱤ ᱠᱚ ᱪᱟᱞᱟᱜ ᱜᱮᱭᱟ ᱠᱚ, ᱱᱩᱝᱠᱩ ᱚᱲᱟᱜ ᱫᱩᱣᱟᱹᱨ ᱨᱮ ᱱᱚᱝᱠᱟᱱ ᱮᱢᱚᱱ ᱛᱟᱠᱚ, ᱢᱟᱱᱮ ᱱᱤᱭᱟᱹ ᱠᱷᱩᱞᱰᱟ ᱥᱮ ᱜᱩᱲᱟ ᱦᱚᱸᱜᱼᱚ ᱱᱚᱝᱠᱟ ᱴᱷᱟᱶ ᱨᱮᱠᱚ ᱫᱚᱦᱚ ᱠᱟᱜ ᱠᱚᱣᱟ᱾ ᱤᱧ ᱛᱚ ᱢᱟᱱᱮ ᱞᱟᱹᱭᱫᱟᱹᱧ ᱦᱚᱭᱛᱳ ᱞᱟᱸᱫᱟᱭᱮᱫᱟᱹᱧ ᱠᱟᱹᱴᱤᱡ ᱚᱱᱛᱚᱨ ᱨᱮᱦᱚᱸ ᱠᱟᱹᱴᱤᱡ, ᱠᱤᱱᱛᱩ ᱱᱚᱰᱮ ᱠᱟᱹᱴᱤᱡ ᱟᱵᱚ ᱱᱤᱭᱟᱹ ᱜᱮ ᱵᱩᱡᱽ ᱦᱩᱭᱩᱜ ᱛᱟᱵᱚᱱᱟ, ᱡᱟᱦᱟᱸ ᱫᱚ ᱵᱟᱠᱚ ᱞᱟᱹᱭᱟ, ᱫᱤᱞ ᱫᱟᱲᱮ ᱛᱟᱦᱮᱸ ᱞᱮᱱᱠᱷᱟᱱ ᱜᱮ ᱫᱤᱥᱚᱢ ᱫᱚᱢ ᱡᱚᱭ ᱫᱟᱲᱮᱭᱟᱜᱼᱟ᱾ ᱟᱨ ᱡᱚᱭ ᱩᱫᱽᱫᱮᱥᱥᱚ ᱜᱮ ᱱᱚᱝᱠᱟ ᱥᱟᱹᱨᱤ ᱫᱷᱚᱨᱚᱢ ᱜᱩᱨᱩ ᱥᱚᱢᱟᱡᱽ ᱠᱤᱥᱠᱩ ᱢᱟᱹᱱᱢᱤ ᱵᱷᱟᱵᱽ ᱨᱮ ᱟᱵᱚ ᱛᱟᱞᱟᱨᱮ ᱥᱮᱴᱮᱨ ᱢᱮᱱᱟᱭ᱾ ᱱᱤᱭᱟᱹ ᱫᱚ ᱟᱵᱚᱱᱟᱜ ᱜᱚᱨᱚᱵᱽ ᱥᱮ ᱱᱤᱭᱟᱹ ᱯᱟᱯᱚ ᱠᱟᱱ ᱛᱟᱵᱚᱱᱟ, ᱱᱤᱭᱟᱹ ᱡᱚᱛᱚ ᱦᱚᱲ ᱵᱟᱠᱚ ᱫᱟᱲᱮᱭᱟᱜᱼᱟ᱾ ᱦᱟᱸᱜ ᱡᱟᱦᱟᱸ ᱠᱷᱚᱱᱤᱧ ᱜᱮᱴ ᱨᱤᱧ ᱩᱫᱩᱜ ᱟᱯᱮ ᱠᱟᱱ ᱛᱟᱦᱮᱸᱫ, ᱱᱤᱛ ᱫᱚ ᱠᱟᱱᱟ ᱵᱟᱨ ᱛᱟᱞᱟ ᱪᱮᱛᱟᱱ ᱨᱮ ᱢᱤᱱᱟᱹᱧᱟ ᱠᱷᱟᱡ, ᱚᱱᱟ ᱱᱚᱰᱮ ᱜᱮᱴ ᱠᱷᱚᱱᱤᱧ ᱤᱭᱟᱹᱭᱮᱫ ᱛᱟᱦᱮᱸ ᱠᱷᱟᱡ᱾ ᱱᱚᱝᱠᱟ ᱫᱚ ᱱᱚᱰᱮ ᱠᱮᱢᱮᱨᱟ ᱫᱤᱥᱟᱹᱜᱼᱟ, ᱚᱱᱟ ᱫᱚ ᱦᱟᱸᱜ ᱯᱟᱹᱪᱤᱞ ᱫᱚ ᱜᱷᱮᱨᱟ ᱠᱟᱫᱟ, ᱱᱤᱭᱟᱹ ᱦᱚᱸ ᱟᱠᱚᱣᱟᱜ ᱠᱟᱱ ᱜᱮᱭᱟ, ᱜᱩᱨᱩ ᱵᱟᱵᱟ ᱛᱟᱠᱚᱣᱟᱜ ᱜᱮ ᱡᱚᱡᱚᱢ ᱯᱟᱦᱴᱟ ᱨᱮ᱾ ᱟᱨ ᱦᱟᱱᱛᱮ ᱫᱚ ᱨᱮᱞ ᱞᱟᱭᱤᱱ ᱢᱮᱱᱟᱜᱼᱟ, ᱜᱨᱟᱢ ᱵᱚᱭᱥᱤ, ᱦᱟᱱᱟ ᱦᱟᱸᱰᱮ ᱴᱷᱮᱱ ᱱᱚᱝᱠᱟ ᱫᱚ ᱫᱤᱥᱟᱹ ᱠᱚᱜᱼᱟ, ᱴᱨᱮᱱ ᱱᱤᱛᱚᱝ ᱵᱟᱝ ᱪᱟᱞᱟᱜ ᱠᱟᱱᱟ, ᱵᱟᱠᱷᱟᱡ ᱫᱚ ᱡᱟᱦᱟᱸ ᱟᱵᱚᱣᱟᱜ ᱵᱚᱨᱫᱷᱚᱢᱟᱱ ᱦᱟᱣᱲᱟ ᱢᱮᱱ ᱞᱟᱭᱤᱱ ᱠᱟᱱᱟ, ᱱᱚᱰᱮ ᱠᱷᱚᱱ ᱵᱮᱥᱤ ᱵᱟᱝ ᱦᱩᱭᱩᱜᱼᱟ, 2-3 ᱢᱤᱱᱤᱴ ᱠᱟᱹᱴᱤᱡ ᱪᱩᱞᱩᱝ ᱫᱟᱲᱮ ᱢᱮᱱᱟᱜᱼᱟ᱾ ᱴᱨᱮᱱ ᱪᱟᱞᱟᱣ ᱞᱮᱱᱠᱷᱟᱱ ᱜᱮ ᱥᱟᱰᱮ, ᱟᱵᱟᱨ ᱪᱷᱚᱵᱤ ᱫᱤᱥᱟᱹ ᱠᱚᱜᱼᱟ ᱠᱷᱟᱡ, ᱧᱮᱞ ᱠᱮᱭᱟ ᱯᱮ ᱠᱷᱟᱡ᱾ ᱚᱱᱟ ᱴᱷᱟᱶ ᱠᱟᱱ ᱛᱟᱠᱚ, ᱚᱱᱟ ᱯᱟᱹᱪᱤᱞ ᱛᱮᱠᱚ ᱜᱷᱮᱨᱟ ᱠᱟᱫᱟ ᱜᱩᱨᱩ ᱵᱟᱵᱟ ᱛᱟᱠᱚ ᱱᱤᱡᱮ, ᱚᱱᱟᱴᱟᱜ ᱠᱟᱱ ᱜᱮᱭᱟ᱾ ᱟᱹᱰᱤ ᱢᱟᱨᱟᱝ ᱮᱨᱤᱭᱟ ᱚᱱᱟᱴᱟᱜ ᱦᱚᱸ᱾ ᱦᱟᱱᱟ ᱞᱟᱹᱭ ᱛᱮᱫᱤ ᱦᱟᱱᱟ ᱫᱚ ᱯᱨᱳᱜᱨᱟᱢ ᱦᱩᱭᱩᱜ ᱠᱟᱱᱟ ᱠᱷᱟᱡ᱾ ᱚᱱᱟ ᱜᱟᱹᱰᱤ, ᱱᱟᱣᱟ ᱜᱟᱹᱰᱤ ᱠᱚ ᱦᱟᱛᱟᱣ ᱠᱟᱫᱟ ᱠᱷᱟᱡ᱾ ᱠᱟᱹᱴᱤᱡ ᱧᱮᱞ ᱛᱟᱵᱚᱱ ᱯᱮ ᱱᱤᱭᱟᱹ ᱠᱚ᱾ ᱱᱚᱝᱠᱟᱱ ᱚᱲᱟᱜ ᱫᱩᱣᱟᱹᱨ ᱨᱮ ᱜᱟᱹᱰᱤ ᱜᱷᱚᱲᱟ ᱡᱷᱚᱛᱚ ᱢᱮᱱᱟᱜ ᱨᱮᱦᱚᱸ, ᱮᱵᱟᱨ ᱞᱟᱹᱭ ᱛᱟᱵᱚᱱ ᱯᱮ, ᱱᱩᱝᱠᱩ ᱦᱚᱲ ᱢᱤᱫᱴᱮᱱ ᱠᱷᱩᱞᱰᱟ ᱨᱮ, ᱠᱷᱩᱞᱰᱟ ᱯᱟᱥᱟᱯᱟᱥᱤ ᱜᱮ ᱜᱚᱲᱟ ᱨᱮ ᱱᱚᱝᱠᱟ ᱠᱚ ᱫᱚᱦᱚ ᱠᱟᱜ, ᱴᱷᱟᱶ ᱠᱚ ᱮᱢ ᱠᱟᱜ ᱠᱚᱣᱟ ᱠᱚ᱾ ᱛᱚᱵᱩ ᱨᱮᱦᱚᱸ ᱥᱚᱢᱟᱡᱽ ᱫᱤᱥᱚᱢ ᱡᱟᱹᱛᱤ ᱵᱟᱧᱪᱟᱜ ᱢᱟ᱾ ᱟᱨ ᱢᱤᱫᱴᱮᱱ ᱚᱲᱟᱜ, ᱡᱟᱭᱦᱳᱠ, ᱥᱟᱵ ᱨᱟᱠᱟᱵ ᱦᱩᱭᱩᱜ ᱠᱟᱱᱟ ᱜᱩᱨᱩ ᱵᱟᱵᱟᱣᱟᱜ ᱚᱲᱟᱜ ᱨᱮᱱᱟᱜ ᱢᱤᱫᱴᱮᱱ ᱚᱝᱥᱚ ᱠᱟᱱ ᱜᱮᱭᱟ᱾ ᱱᱤᱭᱟᱹ ᱫᱚ ᱵᱟᱨ ᱛᱟᱞᱟ ᱪᱮᱛᱟᱱ ᱨᱮ ᱠᱷᱟᱡ᱾ ᱟᱪᱪᱷᱟ, ᱟᱪᱪᱷᱟ᱾ ᱱᱤᱭᱟᱹ ᱫᱚ ᱟᱡ ᱨᱮᱱ ᱦᱚᱯᱚᱱ ᱛᱤᱧ ᱛᱟᱠᱚ ᱚᱲᱟᱜ ᱠᱟᱱᱟ ᱠᱷᱟᱡ, ᱱᱤᱭᱟᱹ ᱨᱮᱠᱤᱱ ᱛᱟᱦᱮᱱᱟ ᱠᱤᱱ ᱱᱤᱭᱟᱹ ᱫᱷᱟᱨᱮ ᱫᱚ, ᱱᱤᱭᱟᱹ ᱥᱟᱭᱤᱰ ᱨᱮ᱾ ᱱᱤᱭᱟᱹ ᱫᱚᱵᱚᱱ ᱥᱮᱱᱚᱜᱼᱟ ᱠᱷᱟᱡ ᱦᱟᱱᱛᱮ ᱟᱨᱦᱚᱸ᱾ ᱱᱤᱛᱚᱝ ᱫᱚ ᱪᱷᱟᱸᱫᱽ ᱥᱮᱫ ᱪᱟᱞᱟᱜ ᱦᱩᱭᱩᱜᱼᱟ᱾ ᱦᱚᱸᱜᱼᱚᱭ ᱱᱚᱝᱠᱟᱱ ᱚᱲᱟᱜ ᱵᱟᱠᱚ ᱞᱟᱹᱭᱟ, ᱢᱟᱱᱮ ᱢᱤᱫᱴᱮᱱ ᱫᱚ ᱟᱵᱚ ᱫᱚ ᱢᱟᱱᱮ ᱥᱟᱱᱛᱟᱲ ᱫᱚ ᱦᱟᱥᱟ ᱚᱲᱟᱜ, ᱢᱟᱱᱮ ᱵᱩᱥᱩᱵ ᱨᱮᱱᱟᱜ ᱪᱟᱞ ᱛᱟᱵᱚᱱ, ᱠᱤᱱᱛᱩ ᱱᱤᱛᱚᱝ ᱫᱚ ᱱᱚᱝᱠᱟᱱᱟᱜ ᱚᱲᱟᱜ ᱨᱮ, ᱟᱪᱪᱷᱟ, ᱱᱚᱰᱮ ᱦᱮᱸ, ᱧᱮᱞ ᱫᱟᱵᱚᱱ ᱱᱩᱭ ᱪᱤᱛᱟᱹᱨ, ᱱᱚᱰᱮ ᱢᱤᱫᱴᱮᱱ ᱪᱮᱬᱮ ᱢᱮᱱᱟᱭ ᱠᱷᱟᱡ᱾ ᱪᱤᱞᱤ ᱪᱮᱬᱮ, ᱤᱧ ᱧᱩᱛᱩᱢ ᱵᱟᱹᱧ ᱵᱟᱰᱟᱭᱟ ᱠᱷᱟᱡ᱾ ᱟᱪᱪᱷᱟ, ᱢᱟᱱᱮ ᱫᱟᱨᱮ ᱪᱮᱬᱮ ᱢᱤᱫᱴᱮᱱ ᱟᱵ ᱢᱮᱱᱟᱭ ᱠᱷᱟᱡ, ᱱᱚᱰᱮ ᱧᱮᱞ ᱛᱟᱵᱚᱱ ᱯᱮ ᱠᱷᱟᱡ᱾ ᱠᱟᱹᱴᱤᱡ ᱤᱭᱟᱹ ᱠᱟᱱᱟᱭ᱾ ᱢᱤᱨᱩ ᱠᱟᱱᱟᱭ᱾ ᱢᱤᱨᱩ ᱠᱟᱱᱟ᱾ ᱟᱫᱚ ᱧᱩᱛᱩᱢ ᱫᱚ ᱤᱧ ᱦᱚᱸ ᱵᱟᱹᱧ ᱵᱟᱰᱟᱭᱟ, ᱟᱯᱮᱧ ᱩᱫᱩᱜ ᱟᱯᱮ ᱠᱟᱱᱟ, ᱠᱚᱢᱮᱱᱴ ᱨᱮ ᱢᱤᱛᱟᱹᱧ ᱯᱮ ᱠᱷᱟᱡ ᱪᱤᱞᱤ ᱪᱮᱬᱮ ᱠᱟᱱᱟ᱾ ᱟᱫᱚ ᱦᱚᱸᱜᱼᱚᱭ ᱡᱮ ᱱᱚᱝᱠᱟᱱᱟᱜ ᱚᱵᱚᱥᱛᱷᱟ ᱯᱩᱨᱱᱚ ᱦᱚᱲ ᱠᱟᱱ ᱛᱟᱵᱚᱱᱟ ᱠᱚ, ᱛᱮᱦᱮᱧ ᱫᱚ ᱤᱧᱤᱧ ᱞᱟᱹᱭ ᱫᱟ ᱠᱷᱟᱡ, ᱵᱩᱡᱷᱟᱹᱣᱮᱫ ᱛᱟᱵᱚᱱᱟ ᱱᱤᱭᱟᱹ ᱫᱚ ᱥᱟᱹᱨᱤᱜᱮ ᱱᱚᱝᱠᱟᱱ ᱦᱚᱲ ᱫᱮᱥ ᱫᱤᱥᱚᱢ᱾ ᱤᱧ ᱱᱤᱡᱮ ᱱᱩᱠᱩ ᱥᱟᱞᱟᱜ ᱠᱟᱹᱴᱤᱡ ᱪᱩᱞᱩᱝ ᱡᱚᱯᱲᱟᱣ ᱨᱤᱧ ᱧᱮᱞ ᱟᱠᱟᱫ ᱛᱟᱠᱚᱣᱟ, ᱢᱟᱱᱮ ᱚᱱᱮ ᱡᱮ ᱵᱟᱦᱟ ᱵᱚᱸᱜᱟ ᱥᱮ ᱢᱟᱜᱽ ᱥᱤᱢ ᱵᱚᱸᱜᱟᱭᱮᱱ ᱠᱷᱟᱱ ᱨᱮᱦᱚᱸ ᱢᱟᱜᱽ ᱯᱷᱟᱹᱜᱩᱱ, ᱱᱤᱛᱚᱝ ᱫᱚ ᱯᱟᱨᱛᱟᱞᱟ ᱨᱮᱜᱮ ᱢᱮᱱᱟᱜ ᱵᱚᱱ ᱜᱮᱭᱟ᱾ ᱟᱨ ᱢᱤᱫᱴᱮᱱ ᱪᱤᱛᱟᱹᱨ ᱡᱟᱦᱟᱸ ᱫᱚ ᱵᱟᱝ ᱞᱟᱹᱭ ᱞᱮᱠᱷᱟᱱ ᱜᱮ ᱵᱟᱝ, ᱱᱤᱭᱟᱹ ᱫᱚ ᱢᱤᱫᱴᱮᱱ ᱟᱹᱰᱤ ᱵᱟᱠᱚ ᱞᱟᱹᱭᱟ, ᱢᱤᱫᱴᱮᱱ ᱩᱱᱤ ᱡᱟᱱᱟᱢ ᱫᱟᱛᱟ ᱜᱩᱨᱩ ᱵᱟᱵᱟ ᱨᱮᱱ ᱟᱡ ᱵᱟᱵᱟ ᱡᱟᱱᱟᱢ ᱫᱟᱛᱟ ᱨᱚᱥᱤᱠ ᱠᱤᱥᱠᱩ᱾ ᱨᱚᱥᱤᱠ ᱠᱤᱥᱠᱩ ᱜᱚᱢᱠᱮ᱾ ᱨᱚᱥᱤᱠ᱾ ᱱᱚᱰᱮ ᱵᱟᱠᱚ ᱞᱟᱹᱭᱟ, ᱱᱤᱭᱟᱹ ᱫᱚ ᱟᱹᱰᱤ ᱢᱟᱨᱟᱝ ᱪᱤᱛᱟᱹᱨ ᱠᱟᱱᱟ᱾ ᱢᱟᱱᱮ ᱟᱡ ᱵᱟᱵᱟ, ᱜᱩᱨᱩ ᱵᱟᱵᱟ ᱨᱮᱱ ᱟᱡ ᱵᱟᱵᱟ ᱨᱚᱥᱤᱠ ᱠᱤᱥᱠᱩ ᱟᱵᱚ ᱛᱟᱞᱟᱨᱮ ᱫᱮᱥ ᱥᱮ ᱫᱷᱩᱲᱤ ᱫᱷᱟᱹᱨᱛᱤ ᱨᱮ ᱥᱚᱢᱟᱡᱽ ᱠᱤᱥᱠᱩᱣᱟᱜ ᱨᱮ ᱡᱟᱦᱟᱸ ᱫᱚ ᱢᱤᱫᱴᱮᱱ, ᱪᱮᱫ ᱤᱧ ᱞᱟᱹᱭᱟ ᱠᱷᱟᱡ, ᱱᱩᱱ ᱢᱟᱨᱟᱝ ᱟᱯᱟᱛ ᱨᱮᱱᱟᱜ ᱜᱚᱨᱚᱵᱽ ᱫᱚ ᱱᱚᱰᱮ ᱜᱮ, ᱡᱚᱠᱷᱚᱱ ᱱᱚᱝᱠᱟ ᱫᱤᱥᱚᱢ ᱞᱟᱹᱜᱤᱫ ᱠᱚ ᱠᱟᱹᱢᱤᱭᱟ, ᱛᱚᱠᱷᱚᱱ ᱜᱮ ᱟᱯᱟᱛᱟᱜ ᱢᱚᱱ ᱫᱚ ᱟᱨᱦᱚᱸ ᱢᱟᱱᱮ ᱵᱟᱹᱲᱛᱤᱜᱼᱟ ᱠᱷᱟᱡ᱾ ᱱᱤᱛᱚᱝ ᱦᱚᱭᱛᱳ ᱵᱚᱸᱜᱟ ᱛᱟᱞᱟ ᱟᱠᱟᱱᱟᱭ, ᱟᱹᱰᱤ ᱨᱮ ᱠᱟᱹᱴᱤᱡ ᱵᱚᱸᱜᱟ ᱛᱟᱞᱟ, ᱦᱮᱸ, ᱵᱚᱸᱜᱟ ᱛᱟᱞᱟ ᱟᱠᱟᱱᱟᱭ ᱠᱷᱟᱡ ᱫᱚ, ᱵᱚᱸᱜᱟ ᱨᱮᱱ ᱫᱚ ᱵᱚᱸᱜᱟ ᱜᱤᱧ ᱢᱮᱛᱟᱜᱼᱟ᱾ ᱪᱮᱫᱟᱜ ᱥᱮ ᱵᱟᱝ, ᱢᱤᱫᱴᱮᱱ ᱵᱚᱸᱜᱟ ᱦᱚᱯᱚᱱ ᱡᱟᱱᱟᱢ ᱫᱚ ᱵᱚᱸᱜᱟ ᱦᱚᱲ ᱜᱮ ᱵᱚᱸᱜᱟ ᱦᱚᱯᱚᱱ ᱫᱚ ᱮᱢ ᱡᱟᱱᱟᱢ ᱫᱟᱲᱮ, ᱡᱚᱛᱚ ᱜᱮ ᱵᱚᱸᱜᱟ ᱦᱚᱯᱚᱱ ᱠᱟᱱᱟ ᱵᱚᱱ, ᱮᱱᱛᱮ ᱨᱮᱦᱚᱸ ᱵᱚᱸᱜᱟᱣᱟᱜ ᱟᱹᱰᱤ ᱢᱟᱨᱟᱝ ᱫᱟᱲᱮ ᱢᱮᱱᱟᱜᱼᱟ᱾ ᱟᱫᱚ ᱱᱚᱰᱮ ᱵᱚᱱ ᱫᱤᱥᱟᱹᱭᱮᱫᱟ ᱠᱷᱟᱡ, ᱪᱮᱛᱟᱱ ᱨᱮ ᱚᱲᱟᱜ ᱯᱷᱮᱢᱮᱞᱤ ᱢᱮᱱᱟᱜᱼᱟ, ᱡᱚᱭᱮᱱᱴ ᱯᱷᱮᱢᱮᱞᱤ ᱢᱮᱱᱟᱜ ᱛᱟᱭᱟ, ᱟᱨ ᱱᱚᱰᱮ ᱢᱮᱱᱟᱜᱼᱟ ᱠᱷᱟᱡ, ᱟᱫᱚ ᱵᱟᱠᱚ ᱞᱟᱹᱭᱟ ᱜᱩᱨᱩ ᱟᱭᱳ ᱱᱚᱰᱮ ᱢᱮᱱᱟᱭᱟ ᱛᱟᱵᱚᱱᱟᱭ ᱠᱷᱟᱡ᱾ ᱱᱚᱜᱼᱚᱭ ᱡᱚᱡᱚᱢ ᱟᱨᱮ ᱨᱮ, ᱡᱚᱡᱚᱢ ᱫᱷᱟᱨᱮ ᱥᱮᱫ, ᱛᱟᱭ ᱛᱚ? ᱡᱚᱡᱚᱢ ᱫᱷᱟᱨᱮ ᱨᱮ ᱜᱩᱨᱩ ᱵᱟᱵᱟ ᱦᱮᱢ ᱠᱚᱞᱮ ᱨᱮ ᱢᱮᱱᱟᱭ ᱛᱟᱠᱚᱣᱟ, ᱨᱟᱹᱦᱤ ᱢᱮᱱᱟᱭᱟ᱾ ᱛᱟᱨᱯᱚᱨ ᱯᱟᱥ ᱨᱮ ᱟᱡ ᱦᱚᱯᱚᱱ ᱚᱨᱤᱡᱤᱛ ᱠᱤᱥᱠᱩ, ᱜᱚᱲᱚᱢ ᱛᱮᱫ ᱠᱚᱲᱟ, ᱪᱮᱫ ᱧᱩᱛᱩᱢ? ᱥᱤᱨᱡᱚᱱ ᱠᱤᱥᱠᱩ᱾ ᱥᱤᱨᱡᱚᱱ ᱠᱤᱥᱠᱩ, ᱩᱱᱤ ᱫᱚ ᱚᱲᱟᱜ ᱠᱤᱢᱤᱱ ᱠᱟᱱᱟᱭ, ᱩᱱᱤ ᱫᱚ ᱞᱚᱠᱠᱷᱤᱢᱚᱱᱤ ᱠᱤᱥᱠᱩ᱾ ᱞᱚᱠᱠᱷᱤᱢᱚᱱᱤ ᱠᱤᱥᱠᱩ᱾ ᱱᱚᱰᱮ ᱜᱩᱨᱩ ᱟᱭᱳᱣᱟᱜ ᱪᱤᱛᱟᱹᱨ ᱫᱚ ᱵᱟᱵᱚ ᱮᱢ ᱠᱟᱫᱟ, ᱴᱷᱤᱠ ᱜᱮᱭᱟ, ᱱᱤᱭᱟᱹ ᱢᱤᱫᱴᱮᱱ ᱥᱟᱱᱛᱟᱲᱤ ᱴᱩᱰᱮᱭᱟᱜ ᱢᱤᱫᱴᱮᱱ ᱠᱷᱟᱢᱛᱤ ᱢᱮᱱᱟᱜ ᱛᱟᱭᱟ᱾ ᱢᱤᱫ ᱫᱤᱱ ᱞᱟᱹᱜᱤᱫ ᱦᱚᱸ ᱱᱤᱭᱟᱹ ᱫᱤᱥᱚᱢ ᱞᱟᱹᱜᱤᱫ ᱱᱚᱝᱠᱟ ᱠᱟᱹᱢᱤ ᱠᱟᱱᱟᱭ, ᱵᱟᱠᱚ ᱞᱟᱹᱭᱟ ᱚᱲᱟᱜ ᱨᱮᱱ ᱦᱚᱲᱟᱜ ᱜᱚᱲᱚ ᱵᱟᱝ ᱛᱟᱦᱮᱸ ᱞᱮᱱᱠᱷᱟᱱ ᱱᱚᱝᱠᱟ ᱫᱤᱥᱚᱢ ᱞᱟᱹᱜᱤᱫ ᱠᱟᱹᱢᱤ ᱫᱚ ᱚᱦᱚ, ᱟᱹᱰᱤ ᱠᱚᱴᱷᱤᱱᱟ᱾ ᱛᱮᱦᱮᱧ ᱫᱚ ᱱᱤᱭᱟᱹ ᱜᱮ ᱞᱟᱹᱭ ᱜᱟᱱᱚᱜᱼᱟ, ᱚᱲᱟᱜ ᱵᱟᱠᱚ ᱞᱟᱹᱭᱟ ᱢᱤᱫᱴᱮᱱ ᱦᱚᱲ ᱥᱚᱯᱷᱚᱞᱚᱛᱟ ᱧᱟᱢᱟᱭ ᱚᱲᱟᱜ ᱮᱨᱟᱣᱟᱜ ᱫᱟᱲᱮ ᱛᱮ᱾ ᱛᱮᱦᱮᱧ ᱫᱚ ᱞᱟᱹᱭ ᱜᱟᱱᱚᱜᱼᱟ ᱜᱩᱨᱩ ᱟᱭᱳᱣᱟᱜ ᱫᱟᱲᱮ ᱛᱮᱜᱮ ᱜᱩᱨᱩ ᱵᱟᱵᱟ ᱫᱚ ᱫᱤᱥᱚᱢᱮ ᱡᱚᱭ ᱠᱟᱫ ᱛᱟᱵᱚᱱᱟ, ᱡᱚᱭᱮᱫ ᱛᱟᱵᱚᱱᱟᱭ ᱠᱷᱟᱡ᱾ ᱥᱚᱱᱫᱷᱟ ᱠᱤᱥᱠᱩ᱾ ᱥᱚᱱᱫᱷᱟ ᱠᱤᱥᱠᱩ᱾ ᱥᱟᱱᱛᱟᱞᱤ ᱴᱩᱰᱮ ᱠᱷᱚᱱ ᱫᱚ ᱥᱟᱹᱨᱤᱜᱮ ᱥᱟᱨᱦᱟᱣ ᱫᱚᱨᱠᱟᱨ ᱛᱟᱵᱚᱱ᱾ ᱱᱚᱰᱮ ᱫᱚ ᱡᱩᱲᱤ ᱡᱚᱛᱟ ᱞᱟᱹᱭ ᱜᱟᱱᱚᱜᱼᱟ ᱠᱷᱟᱡ, ᱜᱩᱨᱩ ᱵᱟᱵᱟ ᱟᱨ ᱜᱩᱨᱩ ᱟᱭᱳ ᱱᱚᱰᱮ ᱫᱚ ᱥᱚᱱᱫᱷᱟ ᱠᱤᱥᱠᱩ᱾ ᱟᱵᱚ ᱥᱟᱹᱨᱤᱜᱮ ᱚᱲᱟᱜ ᱮᱨᱟᱜ ᱜᱚᱲᱚᱢ ᱛᱮᱫ ᱠᱚᱲᱟ, ᱱᱩᱭ ᱫᱚ ᱜᱚᱲᱚᱢ ᱛᱮᱫ ᱠᱩᱲᱤ ᱠᱟᱱᱟ ᱠᱤᱱ ᱡᱟᱦᱟᱸᱭ ᱜᱮ᱾ ᱚᱱᱟ ᱪᱤᱛᱟᱹᱨ, ᱱᱮ ᱪᱤᱛᱟᱹᱨ ᱜᱮ ᱠᱟᱛᱷᱟᱭ ᱨᱚᱲᱟᱭ, ᱵᱟᱠᱚ ᱞᱟᱹᱭᱟ ᱢᱤᱫᱴᱮᱱ ᱩᱯᱨᱩᱢ ᱟᱹᱰᱤ ᱜᱮ᱾ ᱡᱟᱭᱦᱳᱠ, ᱟᱹᱰᱤ ᱜᱚᱨᱚᱵᱽ ᱨᱮᱱᱟᱜ ᱠᱟᱛᱷᱟ ᱠᱟᱱᱟ, ᱛᱮᱦᱮᱧ ᱤᱧᱤᱧ ᱨᱟᱠᱟᱵ ᱮᱫᱟ ᱥᱟᱱᱛᱟᱞᱤ ᱴᱩᱰᱮ᱾ ᱱᱤᱭᱟᱹ ᱫᱚ ᱢᱤᱫᱴᱮᱱ ᱟᱹᱰᱤ ᱜᱚᱨᱚᱵᱽ ᱨᱮᱱᱟᱜ ᱠᱟᱛᱷᱟ ᱠᱟᱱ ᱜᱮᱭᱟ᱾ ᱪᱚᱞᱚ, ᱥᱟᱢᱟᱝ ᱥᱮᱫ ᱟᱨᱦᱚᱸ ᱵᱚᱱ ᱥᱮᱱᱚᱜᱼᱟ ᱠᱷᱟᱡ᱾ ᱪᱮᱛᱟᱱ ᱨᱮᱦᱚᱸ ᱪᱤᱛᱟᱹᱨ ᱠᱚ ᱢᱮᱱᱟᱜᱼᱟ᱾ ᱱᱚᱜᱼᱚᱭ ᱯᱩᱨᱱᱚ ᱥᱚᱨᱵᱟ ᱱᱤᱜᱚᱢ ᱞᱤᱢᱤᱴᱮᱰ᱾ ᱟᱨ ᱱᱚᱰᱮ ᱪᱤᱛᱟᱹᱨ, ᱜᱩᱨᱩ ᱵᱟᱵᱟᱣᱟᱜ ᱪᱤᱛᱟᱹᱨ ᱮᱠᱫᱚᱢ ᱫᱤᱥᱟᱹᱜ ᱠᱟᱱ ᱛᱟᱭᱟ, ᱧᱮᱞ ᱞᱮᱯᱮ᱾ ᱟᱹᱰᱤ ᱞᱟᱦᱟᱱᱟᱜ ᱪᱤᱛᱟᱹᱨ ᱠᱚ, ᱮᱠᱫᱚᱢ ᱱᱤᱭᱟᱹ ᱪᱷᱚᱵᱤ ᱠᱚ᱾ ᱱᱚᱰᱮ ᱫᱚ ᱢᱟᱱᱯᱚᱛᱨᱚ ᱠᱚ ᱮᱢ ᱪᱟᱞ ᱢᱮᱱᱟᱜ ᱟᱠᱟᱫ ᱟᱭᱢᱟ᱾ ᱱᱤᱭᱟᱹ ᱜᱮᱠᱚ ᱞᱟᱹᱭᱟ, ᱟᱢᱟᱜ ᱩᱯᱨᱩᱢ ᱠᱟᱱᱟ, ᱢᱤᱫᱴᱮᱱ ᱦᱚᱲᱟᱜ ᱩᱯᱨᱩᱢ ᱫᱚ ᱱᱤᱭᱟᱹ ᱢᱟᱱᱯᱚᱛᱨᱚ ᱜᱮ ᱞᱟᱹᱭᱟᱭ ᱠᱷᱟᱡ᱾ ᱤᱧ ᱥᱟᱱᱛᱟᱲᱤ ᱴᱩᱰᱮ ᱛᱤᱱᱟᱹᱜ ᱠᱟᱛᱷᱟ ᱦᱚᱭᱛᱳ ᱵᱟᱹᱧ ᱞᱟᱹᱭ ᱫᱟᱲᱮᱭᱟᱜ ᱠᱟᱱᱟ, ᱵᱟᱹᱧ ᱨᱟᱠᱟᱵ ᱫᱟᱲᱮᱭᱟᱜ ᱠᱟᱱᱟ, ᱱᱤᱭᱟᱹ ᱢᱟᱱᱯᱚᱛᱨᱚ ᱜᱮ ᱞᱟᱹᱭ ᱫᱟᱭ ᱠᱷᱟᱡ᱾ ᱱᱚᱛᱮ ᱫᱚ ᱪᱮᱛᱟᱱ ᱥᱟᱭᱤᱰ ᱠᱟᱱᱟ ᱠᱷᱟᱡ, ᱱᱚᱛᱮ ᱫᱚ ᱰᱟᱭᱱᱤᱝ ᱴᱮᱵᱤᱞ, ᱟᱨ ᱱᱚᱰᱮ, ᱦᱮᱸ, ᱱᱚᱰᱮ, ᱱᱚᱰᱮ ᱢᱮᱱᱟᱭᱟ ᱡᱟᱦᱟᱸ ᱫᱚ ᱛᱚᱣᱟ ᱫᱟᱨᱮ, ᱜᱩᱨᱩ ᱵᱟᱵᱟ ᱨᱮᱱ ᱛᱚᱣᱟ ᱫᱟᱨᱮ᱾ ᱱᱚᱰᱮ ᱦᱚᱸ ᱪᱤᱛᱟᱹᱨ ᱢᱮᱱᱟᱜ ᱛᱟᱭᱟ ᱪᱮᱛᱟᱱ ᱨᱮ᱾ ᱟᱪᱪᱷᱟ, ᱟᱪᱪᱷᱟ᱾ ᱦᱮᱸ, ᱱᱚᱰᱮ ᱞᱟᱹᱭ ᱜᱟᱱᱚᱜᱼᱟ, ᱱᱚᱰᱮ ᱫᱚ ᱰᱟᱭᱱᱤᱝ ᱴᱮᱵᱤᱞ ᱥᱮ ᱡᱚᱢᱟᱜ ᱠᱟᱱᱟ, ᱴᱷᱟᱶ ᱠᱟᱱᱟ᱾ ᱱᱚᱰᱮ ᱫᱚ ᱟᱭᱳ ᱠᱚᱭᱚᱜ ᱠᱟᱠᱚᱣᱟᱭ, ᱵᱟᱠᱚ, ᱟᱭᱳ ᱫᱚ ᱡᱟᱦᱟᱸ ᱨᱮᱜᱮ ᱛᱟᱦᱮᱱᱟᱭ, ᱠᱚᱭᱚᱜ ᱠᱟᱛᱮ ᱜᱮ ᱛᱟᱦᱮᱱᱟᱭ᱾ ᱜᱤᱫᱽᱨᱟᱹ ᱫᱚ ᱡᱮᱱᱚ ᱠᱚ ᱛᱚᱣᱟ ᱫᱟᱠᱟ ᱨᱮᱠᱚ ᱦᱟᱲᱦᱟᱫ ᱛᱤᱧ ᱢᱟ, ᱵᱩᱨᱩᱜ ᱛᱟᱠᱚ ᱢᱟ᱾ ᱛᱮᱦᱮᱧ ᱴᱷᱤᱠ ᱚᱱᱠᱟᱱᱟᱜ ᱴᱷᱟᱶ ᱠᱟᱱᱟ ᱱᱤᱭᱟᱹ ᱦᱚᱸ᱾ ᱱᱚᱜᱼᱚᱭ ᱧᱮᱞ ᱛᱟᱵᱚᱱ ᱥᱮ, ᱱᱚᱰᱮ ᱟᱭᱳᱣᱟᱜ ᱪᱤᱛᱟᱹᱨ ᱱᱚᱰᱮ ᱥᱟᱵ ᱨᱟᱠᱟᱵ ᱮᱱᱟ, ᱱᱚᱰᱮ ᱠᱚ ᱡᱚᱢᱟ᱾ ᱠᱚᱭᱚᱜ ᱠᱟᱜ ᱜᱤᱫᱽᱨᱟᱹ ᱫᱚ ᱦᱚᱯᱚᱱ ᱛᱮ ᱥᱮ, ᱢᱟᱱᱮ, ᱦᱚᱯᱚᱱ ᱫᱚ ᱮᱸᱜᱟᱛ ᱛᱮ, ᱢᱟᱱᱮ, ᱢᱮᱫ ᱥᱟᱢᱟᱝ ᱨᱮᱜᱮ ᱠᱚ ᱛᱟᱦᱮᱱᱟ, ᱱᱚᱝᱠᱟᱱᱟᱜ ᱴᱷᱟᱶ ᱠᱟᱱᱟ ᱱᱚᱰᱮ ᱫᱚ ᱴᱷᱤᱠ᱾ ᱱᱤᱛᱚᱜ ᱫᱚ ᱥᱟᱢᱟᱝ ᱵᱚᱱ ᱪᱟᱞᱟᱜᱼᱟ ᱠᱷᱟᱱ ᱫᱚ ᱪᱮᱛᱟᱱ ᱥᱮᱫ ᱠᱟᱹᱴᱤᱡ ᱵᱚᱱ ᱪᱟᱞᱟᱜᱼᱟ᱾ ᱱᱤᱭᱟᱹ ᱫᱚ ᱢᱤᱫᱴᱮᱱ ᱪᱮᱫ ᱨᱟᱱᱱᱟ ᱚᱲᱟᱜ ᱥᱮ? ᱟᱪᱪᱷᱟ, ᱡᱟᱭᱦᱳᱠ, ᱱᱚᱰᱮ ᱢᱤᱫᱴᱮᱱ, ᱟᱪᱪᱷᱟ, ᱠᱤᱪᱮᱱ ᱱᱚᱰᱮ ᱡᱟᱦᱟᱸ ᱠᱚ ᱞᱟᱹᱭᱫᱟ ᱨᱟᱱᱱᱟ ᱚᱲᱟᱜ᱾ ᱛᱚ ᱱᱚᱰᱮ ᱠᱟᱹᱴᱤᱡ ᱤᱧ ᱨᱟᱠᱟᱵᱟ ᱠᱷᱟᱡ᱾ ᱱᱤᱭᱟᱹ ᱫᱚ ᱜᱩᱨᱩ ᱵᱟᱵᱟ ᱛᱟᱠᱚ ᱚᱲᱟᱜ ᱠᱟᱱᱟ ᱠᱷᱟᱡ᱾ ᱪᱚᱞᱚ, ᱱᱤᱛ ᱫᱚ ᱥᱟᱱᱟᱢᱟᱜ ᱵᱚᱱ ᱧᱮᱞ ᱮᱫᱟ, ᱦᱚᱭᱛᱳ ᱟᱹᱰᱤ ᱦᱚᱲ ᱟᱹᱰᱤ ᱞᱮᱠᱟ ᱯᱮ ᱵᱩᱡᱽ ᱮᱫᱟ, ᱤᱧ ᱫᱚ ᱤᱧ ᱞᱮᱠᱟᱧ ᱥᱟᱵ ᱨᱟᱠᱟᱵ ᱨᱮᱱᱟᱜ ᱪᱮᱥᱴᱟᱭᱮᱫᱟ ᱠᱷᱟᱡ᱾ ᱪᱮᱫᱟᱜ ᱥᱮ ᱟᱵᱚ ᱫᱚ ᱦᱚᱲ ᱦᱚᱯᱚᱱ ᱠᱟᱱᱟ ᱵᱚᱱ, ᱟᱵᱚᱱᱟᱜ ᱩᱯᱨᱩᱢ ᱫᱚ ᱟᱞᱟᱫᱟ ᱢᱮᱱᱟᱜ ᱛᱟᱵᱚᱱᱟ᱾ ᱛᱮᱦᱮᱧ ᱱᱚᱝᱠᱟᱱ ᱦᱚᱲ ᱥᱚᱢᱟᱡᱽ ᱞᱟᱹᱜᱤᱫ ᱡᱚᱠᱷᱚᱱ ᱜᱚᱲᱚ ᱠᱚ ᱮᱢᱟ, ᱢᱟᱱᱮ ᱵᱟᱠᱚ ᱞᱟᱹᱭᱟ, ᱱᱩᱠᱩ ᱫᱚ ᱥᱟᱨᱦᱟᱣ ᱥᱮ ᱢᱚᱪᱟ ᱠᱟᱛᱷᱟ ᱞᱟᱹᱭ ᱛᱮᱦᱚᱸ ᱠᱟᱹᱴᱤᱡ ᱫᱚ ᱠᱚᱢᱚᱜᱼᱟ, ᱣᱟᱨᱰ ᱠᱚᱢᱚᱜᱼᱟ, ᱥᱮ ᱠᱟᱛᱷᱟ ᱯᱚᱨᱤᱯᱩᱨᱱᱚᱛᱟ ᱵᱟᱝ ᱦᱤᱡᱩᱜ ᱠᱟᱱᱟ᱾ ᱠᱤᱱᱛᱩ ᱱᱩᱠᱩ ᱫᱚ ᱟᱹᱰᱤ ᱵᱚᱦᱚᱜ ᱨᱮ ᱛᱩᱞ ᱫᱚᱦᱚ ᱠᱟᱛᱮ, ᱥᱮᱯᱮᱧ ᱠᱟᱛᱮ ᱫᱚᱦᱚ ᱫᱚᱨᱠᱟᱨ ᱠᱟᱱ ᱛᱟᱵᱚᱱᱟ᱾ ᱥᱚᱢᱟᱡᱽ ᱞᱟᱹᱜᱤᱫ, ᱥᱟᱶᱛᱟ ᱞᱟᱹᱜᱤᱫ, ᱫᱮᱥ ᱞᱟᱹᱜᱤᱫ, ᱫᱤᱥᱚᱢ ᱞᱟᱹᱜᱤᱫ ᱥᱚᱢᱚᱭ ᱠᱚ ᱮᱢ ᱮᱫᱟ, ᱥᱚᱢᱚᱭ ᱠᱚ ᱮᱢ ᱮᱫᱟ, ᱯᱩᱛᱷᱤ ᱠᱚ ᱮᱢ ᱮᱫᱟ, ᱮᱵᱚᱝ ᱟᱨᱛᱷᱤᱠ ᱫᱟᱱ, ᱡᱟᱦᱟᱸ ᱫᱚ ᱯᱩᱛᱷᱤ ᱨᱮ ᱦᱟᱡᱟᱨ ᱦᱟᱡᱟᱨ ᱞᱟᱠᱷ ᱞᱟᱠᱷ ᱴᱟᱠᱟ ᱚᱱᱟ ᱮᱢ ᱦᱩᱭᱩᱜᱼᱟ, ᱛᱟᱨᱯᱚᱨ ᱢᱤᱫᱴᱮᱱ ᱯᱩᱛᱷᱤ ᱯᱨᱤᱱᱴᱚᱜᱼᱟ᱾ ᱱᱤᱭᱟᱹ ᱫᱚ ᱪᱮᱛᱟᱱ ᱪᱷᱟᱫᱽ ᱨᱮᱞᱮ ᱦᱮᱡ ᱠᱟᱱᱟ ᱠᱷᱟᱡ᱾ ᱱᱤᱭᱟᱹ ᱫᱚ ᱯᱮ ᱛᱟᱞᱟ ᱠᱟᱱᱟ ᱠᱷᱟᱡ᱾ ᱱᱚᱰᱮ ᱦᱚᱸ ᱯᱩᱛᱷᱤ ᱢᱮᱱᱟᱜ ᱛᱟᱭᱟ, ᱜᱩᱨᱩ ᱵᱟᱵᱟ ᱚᱞ ᱯᱩᱛᱷᱤ ᱢᱮᱱᱟᱜᱼᱟ, ᱟᱭᱢᱟ ᱯᱩᱛᱷᱤ ᱢᱮᱱᱟᱜᱼᱟ ᱱᱤᱭᱟᱹ ᱫᱷᱟᱨᱮ᱾ ᱱᱤᱭᱟᱹ ᱫᱚ ᱪᱮᱛᱟᱱ ᱯᱮ ᱛᱟᱞᱟ ᱪᱮᱛᱟᱱ ᱦᱮᱡ ᱦᱩᱭ ᱠᱟᱱᱟ, ᱯᱮ ᱛᱟᱞᱟ ᱨᱮ ᱚᱲᱟᱜ ᱢᱮᱱᱟᱜᱼᱟ ᱠᱷᱟᱡ᱾ ᱪᱚᱞᱚ, ᱱᱤᱛᱚᱜ ᱵᱚᱱ ᱧᱮᱞᱟ ᱠᱷᱟᱡ ᱟᱨᱦᱚᱸ ᱪᱷᱟᱫᱽ ᱨᱮᱵᱚᱱ ᱪᱟᱞᱟᱜᱼᱟ ᱱᱤᱛᱚᱝ ᱫᱚ ᱠᱷᱟᱡ᱾ ᱟᱪᱪᱷᱟ, ᱱᱚᱰᱮ ᱟᱨ ᱢᱤᱫᱴᱮᱱ ᱢᱟᱱᱮ ᱪᱮᱫ ᱠᱚ ᱞᱟᱹᱭᱟ, ᱛᱟᱨᱟ ᱢᱚᱨᱱᱤᱝ ᱳᱣᱟᱠ ᱡᱟᱦᱟᱸ ᱠᱚ ᱞᱟᱹᱭᱫᱟ, ᱱᱤᱭᱟᱹ ᱫᱚ ᱤᱧ ᱧᱩᱛᱩᱢ ᱵᱟᱹᱧ ᱵᱟᱰᱟᱭᱟ ᱠᱷᱟᱡ᱾ ᱟᱫᱚ ᱱᱚᱰᱮ ᱵᱚᱱ ᱧᱮᱞᱟ ᱠᱷᱟᱡ, ᱜᱩᱨᱩ ᱵᱟᱵᱟ ᱱᱚᱰᱮ ᱢᱚᱨᱱᱤᱝ ᱳᱣᱟᱠ ᱞᱮᱠᱟ ᱴᱨᱮᱰᱢᱤᱞ ᱥᱮ ᱴᱨᱮᱰᱢᱤᱞ ᱠᱚ ᱢᱮᱛᱟᱜᱼᱟ, ᱱᱚᱜᱼᱚᱭ ᱡᱮ ᱱᱚᱝᱠᱟ ᱨᱟᱱᱤᱝ ᱳᱣᱟᱠ, ᱛᱟᱲᱟᱢ ᱳᱣᱟᱠ ᱠᱷᱟᱡ ᱜᱩᱨᱩ ᱵᱟᱵᱟ ᱱᱚᱰᱮ ᱛᱟᱲᱟᱢ ᱫᱟᱭ ᱠᱷᱟᱡ᱾ ᱚᱱᱟ ᱥᱚᱨᱤᱨ ᱪᱚᱨᱪᱟ ᱞᱟᱹᱠᱛᱤ ᱠᱟᱱᱟ, ᱪᱮᱫᱟᱜ ᱥᱮ ᱟᱵᱚ ᱢᱟᱱᱮ ᱪᱟᱹᱠᱨᱤ ᱠᱷᱚᱡ ᱡᱟᱦᱟᱸ ᱫᱚ ᱢᱤᱫᱴᱮᱱ ᱟᱵᱚ ᱵᱚᱱ ᱵᱟᱰᱟᱭᱟ ᱵᱚᱱ, ᱟᱪᱪᱷᱟ, ᱠᱷᱟᱫᱽᱫᱚ ᱫᱚᱯᱛᱚᱨ ᱨᱮᱱ ᱚᱯᱷᱤᱥᱟᱨ ᱮ ᱛᱟᱦᱮᱸ ᱠᱟᱱᱟ, ᱱᱤᱛ ᱫᱚ ᱡᱤᱨᱟᱹᱣ ᱠᱟᱛᱮ ᱟᱭᱢᱟ ᱥᱮᱨᱢᱟ ᱜᱮ ᱦᱩᱭ ᱠᱟᱱᱟ, ᱮᱱᱛᱮ ᱨᱮᱦᱚᱸ ᱚᱲᱟᱜ ᱨᱮᱦᱚᱸ ᱥᱚᱨᱤᱨ ᱪᱚᱨᱪᱟ ᱫᱚ ᱵᱟᱭ ᱵᱟᱹᱜᱤ ᱠᱟᱫᱟ᱾ ᱢᱤᱫᱴᱮᱱ ᱢᱟᱱᱮ ᱚᱞ ᱞᱮᱠᱟ ᱪᱚᱨᱪᱟ ᱟᱨ ᱱᱚᱛᱮ ᱥᱚᱨᱤᱨ ᱪᱚᱨᱪᱟ ᱵᱟᱱᱟᱨ ᱜᱮ ᱢᱮᱱᱟᱜ ᱛᱟᱭᱟ᱾ ᱱᱚᱰᱮ ᱡᱟᱦᱟᱸ ᱫᱤᱥᱟᱹᱜ ᱠᱟᱱᱟ ᱱᱤᱛᱚᱝ, ᱜᱩᱨᱩ ᱵᱟᱵᱟ ᱛᱟᱲᱟᱢ ᱫᱟᱭ, ᱡᱟᱦᱟᱸ ᱫᱚ ᱢᱚᱨᱱᱤᱝ ᱨᱮ ᱛᱟᱲᱟᱢ ᱫᱟᱭ, ᱱᱚᱰᱮ ᱟᱹᱰᱤ ᱱᱚᱰᱮ ᱜᱳᱯᱟᱞ ᱫᱟ ᱫᱩᱲᱩᱵ ᱠᱟᱱᱟ, ᱡᱮ ᱥᱚᱸᱜᱮ ᱨᱮ ᱢᱮᱱᱟᱭ ᱠᱷᱟᱡ᱾ ᱥᱟᱢᱟᱝ ᱥᱮᱫ ᱛᱮ ᱪᱤᱛᱟᱹᱨ ᱵᱚ ᱨᱟᱠᱟᱵᱟ ᱠᱟᱹᱴᱤᱡ ᱪᱩᱞᱩᱝ ᱠᱷᱟᱡ᱾ ᱱᱚᱜᱼᱚᱭ ᱛᱟᱲᱟᱢ ᱫᱟᱭ ᱠᱷᱟᱡ ᱠᱟᱹᱴᱤᱡ ᱥᱟᱵ ᱨᱟᱠᱟᱵ ᱨᱮᱱᱟᱜ ᱪᱮᱥᱴᱟᱭ ᱫᱟᱹᱧ ᱠᱷᱟᱡ᱾ ᱥᱟᱹᱨᱤᱜᱮ ᱱᱤᱭᱟᱹ ᱫᱚ ᱟᱹᱰᱤ ᱥᱚᱨᱤᱨ ᱪᱚᱨᱪᱟ ᱞᱟᱹᱠᱛᱤ ᱠᱟᱱᱟ᱾ ᱥᱚᱨᱤᱨ ᱥᱚᱵ ᱥᱚᱢᱚᱭ ᱚᱞ, ᱫᱤᱥᱚᱢ ᱦᱚᱲᱟᱜ ᱠᱟᱛᱷᱟ ᱩᱭᱦᱟᱹᱨ, ᱥᱟᱹᱨᱤᱜᱮ ᱱᱤᱭᱟᱹ ᱫᱚ ᱟᱹᱰᱤ ᱢᱟᱨᱟᱝ ᱚᱠᱛᱚ ᱦᱩᱭᱩᱜ ᱜᱮᱭᱟ᱾ ᱦᱚᱭᱛᱳ ᱥᱚᱨᱤᱨ ᱪᱚᱨᱪᱟ ᱠᱷᱩᱵ ᱠᱚᱢ ᱦᱩᱭᱩᱜ ᱜᱮᱭᱟ, ᱛᱟᱣ ᱨᱮᱦᱚᱸ ᱛᱟᱨ ᱢᱟᱡᱷᱠᱷᱟᱱᱮ ᱱᱚᱰᱮ ᱥᱚᱢᱚᱭ ᱫᱤᱥᱚᱢ ᱦᱚᱲᱟᱜ ᱠᱟᱛᱷᱟ ᱞᱟᱹᱭ ᱞᱟᱹᱭᱛᱮ, ᱩᱭᱦᱟᱹᱨ ᱩᱭᱦᱟᱹᱨ ᱛᱮ, ᱚᱞ ᱚᱞ ᱛᱮ, ᱚᱱᱛᱮ ᱨᱮᱦᱚᱸ ᱱᱚᱰᱮ ᱥᱚᱨᱤᱨ ᱪᱚᱨᱪᱟ ᱞᱟᱹᱠᱛᱤ ᱠᱟᱱ ᱛᱟᱵᱚᱱᱟ᱾ ᱱᱚᱰᱮ ᱚᱱᱟ ᱨᱮᱱᱟᱜ ᱢᱤᱫ ᱚᱝᱥᱚ ᱠᱟᱱ ᱛᱟᱭᱟ, ᱱᱚᱰᱮ ᱵᱚᱱ ᱧᱟᱢ ᱠᱟᱜ ᱛᱟᱭᱟ ᱱᱚᱰᱮ᱾ ᱛᱟᱦᱚᱞᱮᱧ ᱢᱮᱛᱟ ᱫᱮᱭᱟ, "ᱢᱟ ᱜᱩᱨᱩ ᱵᱟᱵᱟ ᱠᱟᱹᱴᱤᱡ ᱩᱫᱩᱜ ᱟᱹᱧ ᱢᱮ ᱪᱤᱠᱟ ᱠᱚ ᱪᱟᱞᱟᱜ ᱜᱮᱭᱟ?" ᱚᱱᱟ ᱫᱚ ᱵᱟᱹᱧ ᱧᱮᱞ ᱠᱟᱫᱟ, ᱤᱧ ᱫᱚ ᱢᱟᱴᱷ ᱨᱮᱜᱮ ᱮᱥᱮ ᱜᱮ ᱤᱧ ᱦᱚᱸ ᱠᱷᱟᱡ᱾ ᱟᱫᱚ ᱦᱟᱱᱛᱮ GS ᱫᱩᱲᱩᱵ ᱢᱮᱱᱟᱭᱟ ᱥᱟᱯᱟᱵ ᱛᱤ ᱦᱤᱥᱟᱹᱵ ᱛᱮ, ᱯᱨᱚᱛᱤᱴᱟ ᱢᱩᱦᱩᱨᱛᱮ ᱟᱵᱚᱱᱤᱡ GS ᱥᱟᱭᱫᱚᱢ ᱵᱟᱥᱱᱤ ᱜᱩᱨᱩ ᱵᱟᱵᱟ ᱜᱚᱲᱚ ᱨᱮ ᱛᱟᱦᱮᱱ ᱜᱮᱭᱟᱭ᱾ ᱫᱮᱥ ᱵᱚᱞᱚ, ᱫᱤᱥᱚᱢ ᱵᱚᱞᱚ, ᱵᱷᱟᱨᱚᱛ ᱫᱤᱥᱚᱢ ᱵᱚᱞᱚ, ᱵᱷᱟᱨᱚᱛ ᱫᱤᱥᱚᱢ ᱵᱟᱭᱨᱮ ᱨᱮᱦᱚᱸ ᱜᱚᱲᱚ ᱨᱮ ᱛᱟᱦᱮᱱ ᱜᱮᱭᱟᱭ᱾ ᱮᱠᱫᱚᱢ ᱵᱚᱱ ᱫᱤᱥᱟᱹᱭᱮᱫᱟ ᱱᱚᱜᱼᱚᱭ᱾ ᱱᱤᱭᱟᱹ ᱫᱚ ᱤᱞᱮᱠᱴᱨᱤᱠ ᱛᱮ ᱪᱟᱞᱟᱜ ᱠᱟᱱᱟ ᱠᱷᱟᱡ, ᱴᱷᱤᱠ, ᱮᱠᱫᱚᱢ᱾ ᱳ, ᱦᱮᱸ, ᱱᱤᱛᱚᱜ, ᱟᱪᱪᱷᱟ, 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 ᱟᱪᱪᱷᱟ᱾ ᱱᱤᱛᱚᱜ ᱵᱟᱹᱧ ᱵᱟᱰᱟᱭᱟ, ᱫᱚᱢᱮᱧ ᱫᱮᱡ ᱠᱟᱱᱟ ᱞᱟᱛᱟᱨ ᱥᱮᱫ, ᱠᱟᱹᱴᱤᱡ ᱪᱩᱞᱩᱝ ᱞᱟᱦᱟᱭ ᱛᱟᱵᱚᱱ ᱢᱮ᱾ ᱠᱮᱢᱮᱨᱟᱢᱮᱱ ᱜᱩᱨᱩ ᱯᱟᱥᱮ ᱨᱮ ᱫᱚᱦᱚᱭ ᱴᱨᱮᱱᱤᱝ ᱠᱟᱱᱟᱭ ᱠᱷᱟᱡ᱾ ᱛᱟᱨ ᱥᱮᱫ ᱪᱤᱠᱟᱹ ᱛᱟᱲᱟᱢᱟᱠᱚ, ᱱᱤᱭᱟᱹ ᱫᱚ ᱟᱵᱚ ᱡᱤᱢ ᱠᱚᱨᱮ ᱢᱮᱱᱟᱜᱼᱟ, ᱟᱛᱳ ᱫᱚ ᱪᱟᱞᱟᱣ ᱨᱮᱱᱟᱜ ᱚᱵᱷᱟᱵᱽ ᱵᱟᱝ ᱦᱩᱭᱩᱜᱼᱟ, ᱟᱵᱚ ᱥᱟᱫᱷᱟᱨᱚᱱ ᱚᱲᱟᱜ ᱨᱮᱱ ᱛᱚ᱾ ᱛᱚ, ᱟᱹᱰᱤ ᱟᱹᱰᱤ ᱥᱟᱨᱦᱟᱣ᱾ ᱜᱩᱨᱩ ᱵᱟᱵᱟ ᱩᱫᱩᱜ ᱟᱹᱫᱤᱧᱟ ᱪᱮᱫ ᱞᱮᱠᱟᱛᱮ ᱥᱴᱟᱰᱤᱭᱟᱠᱚ ᱚᱱᱟ ᱛᱟᱲᱟᱢ ᱟᱠᱚ ᱠᱷᱟᱡ᱾ ᱛᱚ ᱴᱷᱤᱠ ᱜᱮᱭᱟ ᱠᱷᱟᱡ, ᱜᱩᱨᱩ ᱵᱟᱵᱟᱧ ᱢᱮᱛᱟᱭᱟ ᱵᱚᱱᱫᱚᱭ ᱢᱮ ᱠᱷᱟᱡ, ᱪᱮᱫᱟᱜ ᱥᱮ ᱵᱟᱝ ᱱᱤᱭᱟᱹ ᱵᱟᱝ ᱫᱮᱡ ᱦᱩᱭ ᱠᱟᱱᱟ ᱠᱷᱟᱡ᱾ ᱟᱪᱪᱷᱟ, ᱟᱪᱪᱷᱟ, ᱱᱤᱛᱚᱝ ᱫᱚ ᱵᱚᱱᱫᱚᱭᱮᱱᱟ ᱠᱷᱟᱡ, ᱴᱷᱤᱠ᱾ ᱪᱚ, ᱱᱤᱛᱚᱜ ᱫᱚ ᱪᱷᱟᱸᱫᱽ ᱨᱮ ᱠᱟᱹᱴᱤᱡ ᱪᱩᱞᱩᱝ ᱠᱷᱟᱛᱟ ᱠᱟᱹᱴᱤᱡ ᱧᱮᱞᱟᱵᱚᱱ ᱠᱷᱟᱡ, ᱟᱨ ᱚᱱᱛᱮ ᱯᱨᱳᱜᱨᱟᱢ ᱮᱦᱚᱵᱚᱜᱼᱟ ᱠᱷᱟᱡ᱾ ᱱᱤᱛᱚᱝ ᱫᱚ ᱪᱷᱟᱸᱫᱽ ᱠᱟᱱᱟ ᱠᱷᱟᱡ, ᱚᱱᱟ ᱥᱟᱭᱤᱰ ᱨᱮ ᱜᱚᱴᱟ ᱫᱷᱟᱨᱮ ᱚᱱᱛᱮ ᱫᱤᱥᱟᱹᱭᱟᱵᱚᱱ᱾ ᱚᱱᱟ ᱚᱸᱰᱮ ᱠᱷᱚᱱ, ᱚᱸᱰᱮ ᱡᱟᱦᱟᱸ ᱤᱧ ᱪᱤᱛᱟᱹᱨ ᱠᱟᱫᱟ, ᱦᱟᱱᱟ ᱚᱸᱰᱮ ᱡᱟᱭᱜᱟ ᱠᱷᱚᱱ ᱚᱲᱟᱜ ᱯᱟᱥ ᱨᱮᱜᱮ ᱦᱟᱱᱟ ᱩᱱᱟᱹᱜ ᱫᱷᱟᱹᱵᱤᱡ ᱛᱟᱠᱚ ᱤᱭᱟᱹ ᱢᱮᱱᱟᱜᱼᱟ, ᱡᱟᱭᱜᱟ ᱠᱷᱮᱛ ᱢᱮᱱᱟᱜᱼᱟ, ᱜᱮᱨᱟ, ᱟᱹᱰᱤ ᱢᱟᱨᱟᱝ ᱜᱮᱨᱟ ᱢᱮᱱᱟᱜᱼᱟ ᱯᱟᱥ ᱨᱮᱜᱮ ᱠᱷᱟᱡ᱾ ᱚᱱᱟ ᱯᱟᱥ ᱨᱮ ᱢᱟᱛᱠᱚᱢ ᱫᱟᱨᱮ, ᱚᱱᱟ ᱪᱷᱟᱫᱽ ᱨᱮ ᱢᱟᱡᱷᱮ ᱢᱟᱡᱷᱮ ᱯᱨᱳᱜᱨᱟᱢ, ᱥᱟᱹᱨᱤ ᱫᱷᱚᱨᱚᱢ ᱨᱮᱱᱟᱜ ᱜᱟᱞᱚᱪ, ᱟᱨ ᱥᱟᱯᱟᱵ ᱛᱮ ᱠᱚ ᱦᱮᱡ ᱞᱮᱱᱠᱷᱟᱱ ᱠᱚ ᱫᱮᱥ ᱫᱤᱥᱚᱢ ᱦᱚᱲ ᱠᱚ ᱱᱚᱣᱟ ᱪᱷᱟᱫᱽ ᱪᱮᱛᱟᱱ ᱨᱮᱦᱚᱸ ᱜᱚᱞᱯᱚ ᱦᱩᱭᱩᱜ ᱜᱮᱭᱟ ᱠᱷᱟᱡ᱾ ᱚᱸᱰᱮ ᱛᱚ ᱱᱤᱛᱚᱜ ᱪᱮᱛᱟᱱᱤᱧ ᱦᱮᱡ ᱠᱟᱱᱟ, ᱪᱷᱟᱫᱽ ᱪᱮᱛᱟᱱᱤᱧ ᱦᱮᱡ ᱠᱟᱱᱟ ᱠᱷᱟᱡ, ᱡᱚᱛᱚ ᱜᱮ ᱴᱤᱱ ᱥᱮᱰ ᱫᱤᱭᱮ ᱜᱷᱮᱨᱟ ᱢᱮᱱᱟᱜᱼᱟ᱾ ᱱᱚᱜᱼᱚᱭ ᱮᱠᱫᱚᱢ ᱚᱱᱟ ᱨᱮ ᱨᱩᱪᱟᱥ ᱠᱤᱥᱠᱩᱣᱟᱜ ᱚᱲᱟᱜ, ᱜᱚᱢᱠᱮ, ᱮᱭ ᱚᱲᱟᱜ ᱵᱚᱠᱚᱛ ᱛᱮᱭᱟᱜ᱾ ᱱᱤᱭᱟᱹ ᱫᱚ ᱚᱱᱟ ᱠᱷᱟᱱᱴᱟᱲ ᱫᱟᱨᱮ, ᱢᱟᱱᱮ ᱱᱤᱭᱟᱹ ᱚᱲᱟᱜ ᱥᱚᱢᱮᱱ ᱥᱚᱢᱮᱱ ᱜᱮ ᱢᱮᱱᱟᱜᱼᱟ ᱠᱷᱟᱡ᱾ ᱱᱤᱭᱟᱹ ᱚᱲᱟᱜ ᱫᱟᱨᱮ ᱛᱮᱦᱮᱧ ᱦᱤᱡᱩᱜ ᱠᱟᱱᱟ, ᱞᱟᱹᱭᱫᱟᱹᱧ ᱜᱩᱨᱩ ᱵᱟᱵᱟ ᱴᱷᱮᱱᱤᱧ ᱥᱮᱱᱚᱜ ᱠᱟᱱᱟ ᱠᱷᱟᱡ, ᱯᱨᱳᱜᱨᱟᱢ ᱢᱮᱱᱟᱜᱼᱟ᱾ ᱚᱲᱟᱜ ᱨᱮ ᱠᱚ ᱢᱤᱛᱟᱹᱧ ᱠᱟᱱᱟ, ᱤᱪᱚᱲ ᱤᱫᱤ ᱠᱚ ᱢᱮᱛᱟᱫᱤᱧ ᱛᱟᱦᱮᱸᱫ, ᱦᱚᱭᱛᱳ ᱞᱟᱸᱫᱟᱭᱮᱫᱤᱧ᱾ ᱡᱩᱫᱤ ᱥᱟᱵ ᱨᱟᱠᱟᱵ ᱮᱱᱟ, ᱤᱫᱤ ᱞᱤᱫᱤᱧ ᱱᱤᱭᱟᱹ ᱵᱚᱪᱷᱚᱨ ᱞᱟᱦᱟ ᱨᱮᱱᱟᱜ ᱵᱚᱪᱷᱚᱨ ᱨᱮ᱾ ᱟᱫᱚ ᱜᱚ ᱮᱢᱟᱫᱤᱧ ᱛᱟᱦᱮᱸᱫ, ᱤᱫᱤ ᱞᱤᱫᱤᱧ ᱜᱩᱨᱩ ᱵᱟᱵᱟ ᱱᱚᱰᱮ ᱠᱷᱚᱱ᱾ ᱢᱤᱛᱟᱹᱧ ᱠᱟᱱᱟ, "ᱤᱫᱤᱭᱟᱢ ᱠᱷᱟᱡ?" ᱟᱫᱚ ᱤᱧ ᱫᱚ ᱦᱟᱯᱮ ᱪᱟᱞᱟᱜ ᱠᱟᱹᱱᱟᱹᱧ ᱠᱷᱟᱡ, ᱠᱟᱛᱷᱟ ᱞᱮᱠᱟᱛᱮ ᱠᱟᱛᱷᱟ ᱨᱟᱠᱟᱵ ᱦᱩᱭᱩᱜ ᱠᱟᱱᱟ ᱠᱷᱟᱡ᱾ ᱟᱭᱢᱟ ᱤᱪᱚᱲ ᱦᱩᱭ ᱞᱮᱱᱟ, ᱱᱤᱛᱚᱜ ᱠᱟᱹᱴᱤᱡ ᱠᱚᱢ ᱠᱟᱱᱟ ᱠᱷᱟᱡ᱾ ᱦᱟᱱᱮ ᱫᱤᱥᱟᱹᱜ ᱠᱟᱱᱟ ᱵᱚᱠᱚᱛ ᱛᱮᱭᱟᱜ ᱨᱩᱪᱟᱸᱫᱽ ᱠᱤᱥᱠᱩ, ᱡᱟᱦᱟᱸ ᱫᱚ RBI ᱨᱮ ᱠᱟᱹᱢᱤ ᱜᱮ ᱵᱟᱝ? ᱨᱤᱡᱟᱨᱵᱷ ᱵᱮᱝᱠ ᱚᱯᱷ ᱤᱱᱰᱤᱭᱟ, ᱛᱟᱭ ᱛᱚ? ᱡᱤᱨᱟᱹᱣ ᱠᱟᱱᱟᱭ ᱨᱤᱡᱟᱨᱵᱷ ᱵᱮᱝᱠ ᱚᱯᱷ ᱤᱱᱰᱤᱭᱟ ᱨᱮ᱾ ᱛᱚ ᱡᱤᱨᱟᱹᱣ ᱠᱟᱱᱟᱭ ᱛᱮᱦᱮᱧ, ᱚᱱᱟ ᱡᱤᱨᱟᱹᱣ ᱵᱟᱠᱷᱨᱟ ᱢᱤᱫᱴᱮᱱ ᱚᱱᱩᱥᱴᱷᱟᱱ ᱥᱚ ᱛᱟᱦᱮᱸ ᱠᱟᱱᱟ ᱠᱷᱟᱡ᱾ ᱟᱪᱪᱷᱟ, ᱩᱱᱤ ᱧᱩᱛᱩᱢᱤᱧ ᱧᱮᱞ ᱠᱮᱫᱟ ᱠᱷᱟᱡ, ᱩᱱᱤ ᱞᱟᱹᱭ ᱠᱮᱫᱟ ᱠᱷᱟᱡ᱾ ᱪᱚᱞᱚ ᱠᱷᱟᱡ, ᱱᱤᱛ ᱫᱚ ᱞᱟᱛᱟᱨ ᱨᱮᱵᱚᱱ ᱥᱮᱱᱚᱜᱼᱟ ᱠᱷᱟᱡ᱾ ᱱᱤᱛᱚᱝ ᱫᱚ ᱪᱮᱛᱟᱱ ᱠᱷᱚᱡ ᱞᱟᱛᱟᱨ ᱛᱮ ᱟᱬᱜᱚᱱ ᱠᱟᱱᱟᱞᱮ᱾ ᱟᱫᱚ ᱵᱷᱤᱰᱤᱭᱳ ᱵᱟᱹᱧ ᱵᱟᱹᱲᱛᱤᱭᱟ ᱠᱷᱟᱡ, ᱠᱟᱹᱴᱤᱡ ᱴᱟᱭᱤᱢ ᱤᱭᱟᱹ ᱵᱮᱥᱤ ᱠᱟᱱᱟ, ᱜᱩᱨᱩ ᱵᱟᱵᱟ ᱛᱮᱞᱤᱧ ᱟᱬᱜᱚᱱ ᱠᱟᱱᱟᱞᱤᱧ ᱠᱷᱟᱡ, ᱯᱮ ᱛᱟᱞᱟ ᱪᱮᱛᱟᱱ ᱠᱷᱚᱡ ᱞᱮ ᱟᱬᱜᱚ ᱦᱩᱭᱩᱜ ᱠᱟᱱᱟ ᱠᱷᱟᱡ᱾ ᱟᱫᱚᱧ ᱢᱩᱪᱟᱹᱫᱟ ᱠᱷᱟᱡ, ᱟᱭᱢᱟ ᱦᱩᱭ ᱠᱟᱱᱟ, ᱴᱟᱭᱤᱢ ᱴᱟᱜ ᱵᱮᱥᱤ ᱠᱟᱱᱟ ᱠᱷᱟᱡ᱾ ᱛᱚ ᱱᱤᱛᱚᱝ ᱫᱚ ᱜᱨᱟᱣᱩᱱᱰ ᱯᱷᱞᱳᱨ ᱨᱮ ᱱᱤᱛᱚᱝ ᱫᱚ ᱟᱬᱜᱚ ᱦᱮᱡ ᱦᱤᱡᱩᱜ ᱠᱟᱱᱟᱞᱮ᱾ ᱦᱟᱸᱰᱮ ᱥᱟᱯᱟᱵ ᱛᱤ ᱠᱚ ᱱᱚᱰᱮ ᱠᱚ ᱫᱩᱲᱩᱵ ᱠᱟᱱ ᱛᱟᱵᱚᱱᱟ ᱠᱷᱟᱡ ᱥᱟᱱᱟᱢ ᱠᱚᱜᱮ᱾ ᱢᱟ ᱮᱱᱠᱷᱟᱱ ᱧᱮᱞ ᱠᱮᱫᱟ ᱵᱚᱱ ᱟᱭᱢᱟ ᱠᱟᱛᱷᱟ ᱜᱮ ᱜᱩᱨᱩ ᱵᱟᱵᱟᱣᱟᱜ A to Z᱾ ᱛᱮᱦᱮᱧ ᱫᱚ ᱠᱟᱛᱷᱟ ᱢᱟᱱᱮ ᱪᱷᱳᱴᱳ ᱟᱠᱟᱨ ᱛᱮ ᱥᱟᱵ ᱨᱟᱠᱟᱵ ᱠᱤᱫᱤᱧ ᱠᱷᱟᱡ, ᱡᱟᱦᱟᱸ ᱫᱚ ᱟᱵᱚ ᱵᱚᱱ ᱧᱮᱞ ᱠᱟᱫᱟ ᱟᱭᱢᱟ ᱴᱚᱴᱷᱟ ᱨᱮᱱᱟᱜ ᱪᱤᱛᱟᱹᱨ, ᱛᱮᱦᱮᱧ ᱫᱚ ᱚᱲᱟᱜ ᱪᱤᱛᱟᱹᱨ ᱦᱟᱞᱠᱟ ᱵᱚᱱ ᱥᱟᱵ ᱨᱟᱠᱟᱵ ᱠᱮᱫᱟ ᱵᱚᱱ, ᱩᱱᱤᱭᱟᱜ ᱚᱲᱟᱜ ᱫᱩᱣᱟᱹᱨ ᱚᱵᱚᱥᱛᱷᱟᱱ ᱚᱠᱟ ᱞᱮᱠᱟ, ᱚᱱᱟ ᱵᱚᱱ ᱥᱟᱵ ᱨᱟᱠᱟᱵ ᱠᱮᱫᱟ ᱠᱷᱟᱡ᱾ ᱱᱤᱛᱚᱝ ᱫᱚ ᱱᱚᱝᱠᱟ ᱜᱮ ᱠᱷᱟᱡ, ᱟᱨᱦᱚᱸ ᱮᱴᱟᱜ ᱵᱷᱤᱰᱤᱭᱳ ᱨᱤᱧ ᱛᱟᱦᱮᱱᱟ ᱠᱷᱟᱡ᱾ ᱪᱚᱞᱚ, ᱱᱤᱛᱚᱜ ᱠᱟᱹᱴᱤᱡ ᱮᱱᱮᱡ ᱥᱮᱨᱮᱧ ᱦᱩᱭᱩᱜᱼᱟ ᱠᱷᱟᱡ, ᱟᱸᱡᱚᱢᱟᱵᱚᱱ, ᱧᱮᱞᱟᱵᱚᱱ ᱠᱷᱟᱡ᱾ ᱪᱚᱞᱚ ᱛᱟᱦᱚᱞᱮ, ᱢᱟ ᱛᱟᱦᱚᱞᱮ ᱥᱟᱱᱟᱢ ᱠᱚᱜᱮ ᱥᱟᱱᱛᱟᱲᱤ ᱴᱩᱰᱮ ᱠᱷᱚᱱ ᱡᱚᱦᱟᱨ ᱜᱮ, ᱟᱨ ᱤᱧ ᱥᱚᱨᱮᱱ ᱥᱤᱯᱟᱹᱦᱤ ᱠᱷᱟᱡ᱾